ᱡᱚᱦᱟᱨ, ᱤᱧ ᱥᱩᱨᱮᱱᱫᱩ ᱥᱚᱨᱮᱱ᱾ ᱟᱯᱮ ᱯᱮ ᱧᱮᱞ ᱠᱟᱱᱟ ᱴᱨᱟᱭᱤᱵᱽ ᱴᱤᱵᱷᱤ, ᱟᱨ ᱴᱨᱟᱭᱤᱵᱽ ᱴᱤᱵᱷᱤ ᱨᱮᱭᱟᱜ ᱚᱱᱟ ᱫᱟ ᱥᱚᱨᱮᱱ ᱥᱳ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱱᱚᱣᱟ ᱥᱳ ᱨᱮ ᱛᱮᱦᱮᱧ ᱤᱧ ᱥᱚᱸᱜᱮ ᱢᱮᱱᱟᱭᱟ ᱢᱟᱨᱟᱝ ᱯᱮᱲᱟ ᱢᱟᱹᱡᱷᱤ ᱭᱩᱵᱨᱟᱡᱽ ᱴᱩᱰᱩ᱾ ᱢᱟᱹᱡᱷᱤ ᱭᱩᱵᱨᱟᱡᱽ ᱴᱩᱰᱩ ᱫᱚ SBI ᱨᱮ, ᱥᱴᱮᱴ ᱵᱮᱝᱠ ᱚᱯᱷ ᱤᱱᱰᱤᱭᱟ ᱨᱮ ᱥᱤᱱᱤᱭᱟᱨ ᱢᱮᱱᱮᱡᱟᱨ ᱠᱷᱚᱱᱮ ᱨᱤᱴᱟᱭᱟᱨ ᱠᱟᱱᱟ, ᱟᱨ ᱨᱤᱴᱟᱭᱟᱨ ᱠᱟᱛᱮ ᱥᱟᱢᱟᱡᱤᱠ ᱠᱟᱹᱢᱤ ᱨᱮ ᱟᱭᱟᱜ ᱚᱠᱛᱮ, ᱥᱚᱢᱚᱭ ᱱᱤᱛᱮ ᱮᱢᱚᱜ ᱠᱟᱱᱟ᱾ ᱟᱨ ᱥᱳᱥᱟᱭᱴᱤ ᱛᱟᱞᱟᱨᱮ ᱥᱚᱝᱵᱤᱫᱷᱟᱱ ᱨᱮᱭᱟᱜ, ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱠᱟᱛᱷᱟ ᱠᱚᱭ ᱤᱫᱤ ᱥᱮᱴᱮᱨ ᱮᱫᱟ᱾ ᱤᱧ ᱥᱚᱸᱜᱮ ᱱᱚᱣᱟ ᱥᱳ ᱨᱮ ᱢᱮᱱᱟᱭᱟ, ᱫᱮᱞᱟ ᱵᱚᱱ ᱵᱟᱲᱟᱭᱮᱭᱟ ᱟᱨ ᱫᱮᱞᱟ ᱵᱚᱱ ᱟᱸᱡᱚᱢᱮᱭᱟ ᱡᱮ ᱪᱮᱫ ᱠᱚ ᱩᱱᱤ ᱴᱷᱮᱱ ᱜᱟᱹᱠᱷᱩᱲ ᱠᱟᱛᱷᱟ ᱢᱮᱱᱟᱜᱼᱟ᱾ ᱛᱚ, ᱟᱢᱟᱜ ᱟᱛᱟᱝ ᱫᱟᱨᱟᱢ ᱢᱮᱱᱟᱜᱼᱟ ᱴᱨᱟᱭᱤᱵᱽ ᱴᱤᱵᱷᱤ ᱨᱮ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱥᱩᱨᱮᱱᱫᱨᱚ ᱵᱟᱹᱵᱩ᱾ ᱤᱧᱟᱹᱜ ᱧᱩᱛᱩᱢ ᱫᱚ ᱢᱟᱹᱡᱷᱤ ᱡᱩᱵᱽᱨᱟᱡᱽ ᱴᱩᱰᱩ᱾ ᱤᱧ ᱫᱚ ᱨᱟᱡᱽᱫᱟ ᱟᱹᱛᱩ ᱨᱤᱱᱤᱡ ᱢᱟᱹᱡᱷᱤ ᱵᱟᱵᱟ ᱠᱟᱹᱱᱟᱹᱧ᱾ ᱟᱪᱪᱷᱟ, ᱛᱮᱦᱮᱧ ᱟᱵᱚ ᱴᱨᱟᱭᱤᱵᱽ ᱴᱤᱵᱷᱤ ᱨᱮᱭᱟᱜ ᱯᱨᱳᱜᱨᱟᱢ ᱨᱮᱵᱚᱱ ᱜᱟᱞᱢᱟᱨᱟᱣᱟ᱾ ᱛᱚ, ᱤᱧᱟᱹᱜ ᱡᱟᱦᱟᱸ ᱡᱳᱜᱽᱫᱟᱱ, ᱵᱤᱥᱮᱥ ᱠᱟᱛᱮ ᱫᱚ ᱥᱟᱢᱟᱡᱤᱠ ᱪᱷᱮᱛᱨᱚ ᱨᱮ ᱢᱮᱱᱟᱜᱼᱟ, ᱪᱮᱫᱟᱜ ᱢᱟᱹᱡᱷᱤ ᱦᱤᱥᱟᱹᱵ ᱛᱮ ᱟᱹᱛᱩ ᱨᱮᱢᱟ ᱢᱮᱱᱟᱜ ᱜᱮᱭᱟ, ᱥᱟᱶᱛᱮ ᱟᱵᱚ ᱢᱟᱹᱡᱷᱤ ᱯᱟᱨᱜᱟᱱᱟ ᱢᱟᱦᱟᱞ ᱨᱮ ᱪᱮᱫ ᱞᱮᱠᱟ ᱵᱚᱱ ᱢᱚᱡᱽᱵᱩᱛᱟ, ᱥᱟᱢᱟᱡᱤᱠ ᱵᱮᱵᱚᱥᱛᱷᱟ ᱪᱮᱫ ᱞᱮᱠᱟ ᱵᱚᱱ ᱠᱮᱴᱮᱡᱟ, ᱚᱱᱟ ᱤᱫᱤ ᱠᱟᱛᱮ ᱦᱚᱸ ᱜᱚᱲᱚ ᱥᱚᱯᱚᱦᱚᱫ ᱢᱮᱱᱟᱜᱼᱟ᱾ ᱟᱨ ᱥᱟᱶᱛᱮ ᱫᱤᱥᱚᱢ ᱡᱟᱦᱮᱨ ᱠᱚᱨᱚᱱᱰᱤ, ᱚᱸᱰᱮ ᱨᱤᱱᱤᱡ ᱦᱚᱸ ᱪᱮᱭᱟᱨᱢᱮᱱ ᱠᱟᱹᱱᱟᱹᱧ᱾ ᱚᱱᱟ ᱠᱚ ᱤᱫᱤ ᱠᱟᱛᱮ ᱠᱟᱹᱢᱤ ᱠᱚ ᱪᱟᱞᱟᱜ ᱠᱟᱱᱟ᱾ ᱛᱟᱨᱯᱚᱨᱮ ᱞᱤᱴᱟᱨᱮᱪᱟᱨ ᱪᱷᱮᱛᱨᱚ ᱨᱮᱦᱚᱸ ᱠᱤᱪᱷᱩ ᱫᱚ ᱠᱟᱹᱢᱤ ᱪᱟᱞᱟᱜ ᱠᱟᱱ ᱜᱮᱭᱟ᱾ ᱟᱨ ᱱᱚᱜᱼᱚ ᱱᱚᱣᱟ ᱠᱚ ᱤᱫᱤ ᱠᱟᱛᱮ ᱜᱮ, ᱟᱨ ᱵᱤᱥᱮᱥ ᱠᱟᱛᱮ ᱱᱟᱦᱟᱜ ᱠᱤᱪᱷᱩ ᱜᱟᱱ ᱥᱴᱩᱰᱮᱱᱴᱥ ᱢᱮᱱᱟᱜ ᱠᱚᱣᱟ, ᱩᱱᱠᱩ ᱫᱚ ᱥᱚᱝᱵᱤᱫᱷᱟᱱ ᱵᱟᱨᱮᱛᱤᱧ ᱞᱟᱹᱭ ᱟᱠᱚ ᱠᱟᱱᱟ ᱡᱮ ᱟᱵᱚᱣᱟᱜ ᱥᱚᱝᱵᱤᱫᱷᱟᱱ ᱨᱮ ᱪᱮᱫ ᱪᱮᱫ ᱠᱚ ᱢᱮᱱᱟᱜᱼᱟ, ᱥᱚᱝᱵᱤᱫᱷᱟᱱ ᱛᱤᱥ ᱵᱮᱱᱟᱣ ᱟᱠᱟᱱᱟ, ᱛᱤᱱᱟᱹᱜ ᱜᱟᱱ ᱟᱨᱴᱤᱠᱮᱞ ᱢᱮᱱᱟᱜᱼᱟ, ᱪᱮᱫ ᱠᱚ, ᱚᱱᱟ ᱠᱚ ᱤᱫᱤ ᱠᱟᱛᱮ, ᱟᱨ ᱥᱟᱶᱛᱮ ᱥᱚᱝᱵᱤᱫᱷᱟᱱ ᱨᱮ ᱟᱵᱚᱣᱟᱜ ᱪᱮᱫ ᱪᱮᱫ ᱨᱟᱭᱤᱴᱥ ᱮᱱᱰ ᱰᱤᱭᱩᱴᱤᱥ ᱠᱚ ᱢᱮᱱᱟᱜᱼᱟ, ᱚᱱᱟ ᱠᱚᱦᱚᱸᱧ ᱞᱟᱹᱭ ᱟᱠᱚ ᱠᱟᱱᱟ᱾ ᱪᱚᱞᱚ, ᱚᱱᱟ ᱢᱟᱹᱡᱷᱤ ᱯᱟᱨᱜᱟᱱᱟ ᱨᱮᱭᱟᱜ ᱢᱟᱦᱟᱞ ᱨᱮᱭᱟᱜ ᱚᱱᱟ ᱥᱚᱝᱜᱚᱴᱷᱚᱱ ᱨᱮᱭᱟᱜ ᱠᱟᱛᱷᱟ ᱠᱷᱚᱱ ᱜᱮᱞᱟᱝ ᱮᱦᱚᱵᱟ᱾ ᱱᱚᱣᱟ ᱥᱚᱝᱜᱚᱴᱷᱚᱱ ᱪᱮᱫ ᱠᱚ ᱪᱤᱠᱟᱹᱭᱟ? ᱢᱟᱹᱡᱷᱤ ᱯᱟᱨᱜᱟᱱᱟ ᱢᱟᱦᱟᱞ ᱫᱚ ᱮᱠᱪᱩᱭᱮᱞᱤ ᱱᱚᱣᱟ ᱫᱚ ᱥᱟᱢᱟᱡᱤᱠ ᱥᱚᱝᱜᱚᱴᱷᱚᱱ ᱠᱟᱱᱟ, ᱠᱳᱱᱳ NGO ᱫᱚ ᱵᱟᱝ ᱠᱟᱱᱟ, ᱥᱮ ᱠᱳᱱᱳ ᱠᱞᱟᱵᱽ ᱫᱚ ᱵᱟᱝ ᱠᱟᱱᱟ, ᱥᱟᱢᱟᱡᱤᱠ ᱵᱮᱵᱚᱥᱛᱷᱟ ᱠᱟᱱᱟ᱾ ᱟᱵᱚᱣᱟᱜ ᱥᱟᱢᱟᱡᱤᱠ ᱵᱮᱵᱚᱥᱛᱷᱟ ᱪᱮᱫ ᱞᱮᱠᱟ ᱢᱮᱱᱟᱜᱼᱟ? ᱟᱛᱳ ᱨᱮ ᱢᱟᱹᱡᱷᱤ ᱢᱚᱬᱮ ᱦᱚᱲ, ᱢᱟᱱᱮ ᱟᱹᱛᱩ ᱢᱟᱹᱡᱷᱤ ᱥᱟᱶᱛᱮ ᱢᱚᱬᱮ ᱦᱚᱲ ᱠᱚ ᱢᱮᱱᱟᱜ ᱠᱚ ᱛᱟᱭᱟ᱾ ᱚᱱᱟ ᱠᱷᱚᱱᱟᱜ ᱪᱮᱛᱟᱱ ᱫᱷᱟᱯ ᱨᱮᱫᱚ ᱢᱮᱱᱟᱜᱼᱟ ᱯᱩᱲᱥᱤ ᱯᱤᱸᱰᱟᱹ, ᱢᱟᱱᱮ 15-16ᱴᱤ ᱟᱹᱛᱩ ᱢᱮᱥᱟ ᱠᱟᱛᱮ ᱢᱤᱫᱴᱤᱡ ᱯᱩᱲᱥᱤ ᱯᱤᱸᱰᱟᱹ ᱢᱮᱱᱟᱜᱼᱟ᱾ ᱡᱟᱦᱟᱱᱟᱜ ᱥᱚᱢᱚᱥᱥᱟ ᱜᱮ ᱡᱩᱫᱤ ᱟᱹᱛᱩ ᱨᱮ ᱵᱟᱝ ᱥᱚᱢᱟᱫᱷᱟᱱᱚᱜᱼᱟ, ᱮᱸᱰᱮᱠᱷᱟᱱ ᱚᱱᱟ ᱫᱚ ᱯᱩᱲᱥᱤ ᱯᱤᱸᱰᱟᱹ ᱨᱮ ᱪᱟᱞᱟᱜᱼᱟ᱾ ᱯᱩᱲᱥᱤ ᱯᱤᱸᱰᱟᱹ ᱨᱮᱱ ᱢᱟᱹᱡᱷᱤ ᱵᱟᱵᱟ ᱠᱚᱠᱚ ᱫᱩᱲᱩᱵᱼᱟ, ᱚᱸᱰᱮ ᱠᱚ ᱵᱤᱪᱟᱹᱨᱟ᱾ ᱚᱸᱰᱮ ᱦᱚᱸ ᱡᱩᱫᱤ ᱚᱱᱟ ᱰᱤᱥᱯᱩᱴ ᱨᱮᱭᱟᱜ ᱥᱚᱢᱟᱫᱷᱟᱱ ᱵᱟᱝ ᱦᱩᱭ ᱞᱮᱱᱟ, ᱥᱮ ᱡᱟᱦᱟᱸ ᱜᱮ ᱱᱮᱭᱟᱣ ᱠᱷᱟᱹᱯᱟᱹᱨᱤ ᱠᱚ ᱢᱮᱱᱟᱜ ᱠᱟᱱᱟ, ᱚᱱᱟ ᱨᱮᱭᱟᱜ ᱡᱩᱫᱤ ᱥᱚᱢᱟᱫᱷᱟᱱ ᱵᱟᱝ ᱦᱩᱭ ᱞᱮᱱᱟ, ᱮᱱᱠᱷᱟᱱ ᱚᱱᱟ ᱫᱚ ᱛᱚᱨᱚᱯ ᱨᱮ ᱪᱟᱞᱟᱜᱼᱟ᱾ ᱛᱚᱨᱚᱯ ᱯᱟᱨᱜᱟᱱᱟᱭ ᱵᱤᱪᱟᱹᱨᱟ, ᱟᱹᱰᱤᱜᱟᱱ ᱢᱟᱹᱡᱷᱤ ᱠᱚᱠᱚ ᱡᱟᱨᱣᱟᱜᱼᱟ ᱯᱩᱨᱟᱹ ᱛᱚᱨᱚᱯ ᱨᱤᱱ᱾ ᱚᱸᱰᱮ ᱦᱚᱸ ᱡᱩᱫᱤ ᱵᱟᱭ ᱥᱚᱢᱟᱫᱷᱟᱱᱚᱜᱼᱟ, ᱤᱱᱟᱹᱠᱷᱟᱱ ᱫᱮᱥ ᱯᱤᱸᱰᱟᱹ ᱨᱮ ᱪᱟᱞᱟᱜᱼᱟ, ᱡᱟᱦᱟᱸ ᱠᱚ ᱢᱮᱛᱟᱜᱟᱜᱼᱟ ᱫᱮᱥ ᱯᱟᱨᱜᱟᱱᱟ ᱵᱟᱵᱟᱣᱟᱜ ᱟᱠᱷᱲᱟ ᱨᱮ᱾ ᱫᱮᱥ ᱯᱟᱨᱜᱟᱱᱟ, ᱦᱮᱸ᱾ ᱫᱮᱥ ᱯᱟᱨᱜᱟᱱᱟ ᱵᱟᱵᱟᱣᱟᱜ ᱟᱠᱷᱲᱟ ᱨᱮᱦᱚᱸ ᱡᱩᱫᱤ ᱵᱟᱝ ᱥᱚᱢᱟᱫᱷᱟᱱᱚᱜᱼᱟ, ᱮᱱᱠᱷᱟᱱ ᱫᱚ ᱞᱚ ᱵᱤᱨ ᱨᱮ ᱪᱟᱞᱟᱜᱼᱟ᱾ ᱞᱚ ᱵᱤᱨ ᱫᱚ ᱡᱟᱦᱟᱸ ᱜᱮ ᱟᱵᱚ ᱵᱚᱸᱜᱟ ᱵᱩᱨᱩ ᱴᱷᱮᱱ ᱵᱚᱱ ᱥᱚᱯᱨᱚᱫ ᱠᱟᱜᱼᱟ, ᱵᱚᱸᱜᱟ ᱵᱩᱨᱩ ᱜᱮᱠᱚ ᱱᱤᱨᱱᱚᱭᱟ᱾ ᱱᱚᱜᱼᱚ ᱱᱚᱣᱟ ᱠᱟᱱᱟ ᱟᱵᱚᱣᱟᱜ ᱵᱮᱥᱤᱠ ᱥᱴᱨᱟᱠᱪᱟᱨ, ᱟᱵᱚᱣᱟᱜ ᱥᱟᱢᱟᱡᱤᱠ ᱵᱮᱵᱚᱥᱛᱷᱟ ᱨᱮᱭᱟᱜ᱾ ᱪᱮᱫ ᱥᱟᱢᱟᱡᱤᱠ ᱥᱚᱝᱨᱚᱪᱚᱱᱟ ᱟᱵᱚᱣᱟᱜ ᱵᱮᱱᱟᱣ ᱦᱩᱣᱟ ᱱᱤᱛ ᱦᱟᱹᱵᱤᱡ ᱢᱮᱱᱟᱜ ᱜᱮᱭᱟ, ᱥᱮ ᱛᱚ ᱚᱱᱟ ᱛᱷᱚᱲᱟ ᱪᱷᱤᱱ ᱵᱷᱤᱱᱟᱹᱜ ᱠᱟᱱᱟ ᱱᱤᱛ ᱨᱮᱭᱟᱜ ᱵᱮᱵᱚᱥᱛᱷᱟ ᱨᱮ, ᱱᱤᱛ ᱨᱮᱭᱟᱜ ᱚᱠᱛᱮ ᱨᱮ? ᱥᱟᱢᱟᱡᱤᱠ ᱵᱮᱵᱚᱥᱛᱷᱟ ᱛᱤᱱᱟᱹᱜ ᱢᱚᱡᱽᱵᱩᱛ ᱢᱮᱱᱟᱜᱼᱟ, ᱛᱤᱱᱟᱹᱜ ᱠᱮᱴᱮᱡ ᱢᱮᱱᱟᱜ ᱵᱚᱱᱟ? ᱫᱮᱠᱷᱚ, ᱥᱟᱢᱟᱡᱤᱠ ᱵᱮᱵᱚᱥᱛᱷᱟ ᱫᱚ ᱜᱚᱴᱟ ᱫᱚ ᱢᱮᱱᱟᱜ ᱜᱮᱭᱟ᱾ ᱡᱮᱢᱚᱱ ᱟᱹᱛᱩ ᱨᱮ, ᱟᱹᱛᱩ ᱢᱟᱹᱡᱷᱤ ᱫᱚ ᱜᱚᱴᱟ ᱜᱮ ᱠᱮᱴᱮᱡ ᱢᱮᱱᱟᱜ ᱠᱚᱣᱟ, ᱵᱷᱟᱹᱜᱤ ᱠᱚ ᱠᱟᱹᱢᱤ ᱠᱟᱱᱟ᱾ ᱪᱤᱠᱟᱹᱛᱮ ᱡᱮᱛᱮᱭᱟᱜ ᱠᱟᱹᱢᱤ ᱜᱮ ᱟᱵᱚᱣᱟᱜ ᱥᱟᱢᱟᱡᱤᱠ ᱵᱮᱵᱚᱥᱛᱷᱟ ᱨᱮᱭᱟᱜ ᱡᱟᱱᱟᱢ ᱠᱷᱚᱱᱟᱜ ᱜᱩᱡᱩᱜ ᱫᱷᱟᱹᱨᱤᱡ ᱡᱮᱛᱮ ᱜᱮ ᱢᱟᱹᱡᱷᱤ ᱢᱚᱬᱮ ᱦᱚᱲ ᱠᱚ ᱠᱟᱹᱢᱤᱭᱟ᱾ ᱛᱚ ᱚᱱᱟ ᱫᱚ ᱡᱮᱛᱮ ᱟᱹᱛᱩ ᱨᱮᱜᱮ ᱢᱮᱱᱟᱜᱼᱟ᱾ ᱡᱟᱱᱟᱢᱚᱜ ᱠᱟᱱ ᱜᱮᱭᱟ ᱠᱚ, ᱚᱱᱟ ᱨᱮᱦᱚᱸ ᱢᱟᱹᱡᱷᱤ ᱢᱚᱬᱮ ᱦᱚᱲ ᱜᱮ, ᱢᱟᱱᱮ ᱟᱹᱛᱩ ᱦᱚᱲ ᱢᱚᱬᱮ ᱦᱚᱲ, ᱥᱟᱶᱛᱮ ᱜᱩᱡᱩᱜ ᱨᱮᱦᱚᱸ ᱟᱹᱛᱩ ᱦᱚᱲ ᱢᱟᱹᱡᱷᱤ ᱢᱚᱬᱮ ᱦᱚᱲ ᱠᱚ ᱛᱟᱦᱮᱱ ᱜᱮᱭᱟ᱾ ᱥᱟᱶᱛᱮ ᱵᱤᱦᱟ ᱦᱩᱭᱩᱜ, ᱵᱟᱯᱞᱟ ᱦᱩᱭᱩᱜ, ᱵᱷᱟᱸᱰᱟᱱ ᱦᱩᱭᱩᱜ, ᱪᱷᱩᱛ ᱪᱷᱟᱹᱴᱭᱟᱹᱨ ᱦᱩᱭᱩᱜ, ᱡᱮᱛᱮᱭᱟᱜ ᱜᱮ ᱢᱟᱹᱡᱷᱤ ᱠᱚᱠᱚ ᱠᱟᱹᱢᱤᱭᱟ᱾ ᱢᱮᱱᱠᱷᱟᱱ ᱧᱮᱞᱚᱜ ᱠᱟᱱᱟ ᱡᱮ ᱥᱤᱨᱯ ᱡᱟᱱᱟᱢ ᱚᱠᱛᱮ ᱟᱨ ᱜᱩᱡᱩᱜ ᱚᱠᱛᱮ, ᱱᱚᱣᱟ ᱵᱟᱨ ᱚᱠᱛᱮ ᱜᱮ ᱥᱚᱢᱟᱡᱽ ᱨᱮᱭᱟᱜ ᱥᱟᱢᱟᱡᱤᱠ ᱥᱚᱢᱨᱚᱥᱛᱟ ᱨᱮᱭᱟᱜ ᱫᱚᱨᱠᱟᱨ ᱯᱟᱲᱟᱜ ᱠᱟᱱᱟ᱾ ᱵᱟᱠᱤ ᱵᱤᱪ ᱨᱮᱭᱟᱜ ᱚᱵᱚᱥᱛᱷᱟ ᱨᱮ ᱥᱚᱢᱟᱡᱽ ᱠᱷᱚᱱ ᱵᱚᱱ ᱵᱷᱮᱜᱟᱨᱚᱜ ᱠᱟᱱᱟ, ᱥᱚᱢᱟᱡᱽ ᱨᱮᱭᱟᱜ ᱤᱢᱯᱚᱨᱴᱮᱱᱥ ᱜᱷᱟᱴᱟᱣ ᱤᱫᱤᱜ ᱠᱟᱱᱟ, ᱠᱚᱢᱟᱣ ᱤᱫᱤᱜ ᱠᱟᱱᱟ᱾ ᱵᱟᱝᱜᱮ, ᱥᱚᱢᱟᱡᱽ ᱨᱮ ᱤᱢᱯᱚᱨᱴᱮᱱᱥ ᱫᱚ ᱵᱟᱭ ᱠᱚᱢᱚᱜ ᱠᱟᱱᱟ᱾ ᱥᱚᱢᱟᱡᱽ ᱨᱮ ᱤᱢᱯᱚᱨᱴᱮᱱᱥ ᱵᱚᱨᱚᱝ ᱱᱤᱛᱚᱜ ᱫᱚ ᱟᱨᱚ ᱰᱷᱮᱨ ᱤᱫᱤᱜ ᱠᱟᱱᱟ᱾ ᱪᱮᱫ ᱞᱮᱠᱟᱛᱮ ᱰᱷᱮᱨ ᱤᱫᱤᱜ ᱠᱟᱱᱟ? ᱡᱮ ᱥᱚᱢᱟᱡᱽ ᱨᱮ ᱢᱤᱫ ᱦᱚᱲ ᱵᱟᱦᱨᱮ ᱨᱮ ᱢᱮᱱᱟᱭᱟ, ᱥᱟᱯᱳᱡᱽ ᱥᱟᱨᱵᱷᱤᱥ ᱮᱜᱼᱟ, ᱵᱳᱢᱵᱮ ᱨᱮ, ᱫᱤᱞᱞᱤ ᱨᱮ ᱢᱮᱱᱟᱭᱟ, ᱩᱱᱤ ᱢᱟ ᱵᱤᱦᱟ, ᱵᱷᱟᱸᱰᱟᱱ ᱟᱨ ᱡᱟᱱᱟᱢᱚᱜ ᱫᱚ ᱟᱹᱛᱩ ᱨᱮ ᱦᱩᱭᱩᱜᱚᱜᱼᱟ᱾ ᱤᱠᱷᱟᱹᱡ ᱵᱤᱦᱟ ᱵᱟᱯᱞᱟ ᱢᱟ ᱦᱩᱭᱩᱜ ᱜᱮᱭᱟ, ᱟᱡᱟᱜ ᱦᱩᱭᱩᱜ, ᱪᱟᱦᱮ ᱟᱡ ᱨᱮᱱ ᱜᱤᱫᱽᱨᱟᱹ ᱯᱤᱫᱽᱨᱟᱹ ᱠᱚ ᱦᱩᱭᱩᱜ, ᱤᱠᱷᱟᱹᱱ ᱩᱱ ᱡᱚᱦᱚᱜ ᱢᱟ ᱢᱟᱹᱡᱷᱤ ᱢᱚᱬᱮ ᱦᱚᱲ ᱢᱟ ᱫᱚᱨᱠᱟᱨᱚᱜ ᱜᱮᱭᱟ᱾ ᱛᱚ ᱱᱤᱛᱚᱜ ᱡᱟᱦᱟᱸ ᱛᱤᱱᱟᱹᱜ ᱠᱚ ᱯᱟᱲᱦᱟᱣ ᱞᱮᱠᱷᱟᱜ ᱠᱟᱱᱟ ᱠᱚ, ᱟᱵᱚᱣᱟᱜ ᱥᱟᱢᱟᱡᱤᱠ ᱵᱮᱵᱚᱥᱛᱷᱟ ᱫᱚ ᱵᱟᱭ ᱠᱚᱢᱡᱳᱨᱚᱜ ᱠᱟᱱᱟ, ᱩᱯᱚᱨ ᱥᱮᱫ ᱠᱮᱴᱮᱡᱚᱜ ᱠᱟᱱᱟ᱾ ᱩᱱᱠᱩ ᱠᱚ ᱴᱷᱤᱠᱟᱹᱭᱟ ᱡᱮ ᱵᱟᱝ, ᱟᱵᱚᱣᱟᱜ ᱥᱟᱢᱟᱡᱤᱠ ᱵᱮᱵᱚᱥᱛᱷᱟ ᱫᱚ ᱪᱮᱫ ᱞᱮᱠᱟ ᱢᱮᱱᱟᱜᱼᱟ᱾ ᱮᱡᱩᱠᱮᱴᱮᱰ ᱦᱚᱲ ᱡᱟᱦᱟᱸ ᱛᱤᱱᱟᱹᱜ ᱠᱚ ᱵᱩᱡᱷᱟᱹᱣ ᱫᱟᱲᱮᱭᱟᱜᱼᱟ ᱥᱮ, ᱮᱴᱟᱜ ᱢᱩᱨᱩᱠᱷ ᱦᱚᱸ ᱩᱱᱟᱹᱜ ᱜᱮᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱟᱱᱮ ᱱᱚᱣᱟ ᱫᱚ ᱢᱮᱱ ᱫᱚ ᱵᱟᱝ ᱜᱟᱱᱚᱜᱼᱟ ᱡᱮ ᱮᱡᱩᱠᱮᱴᱮᱰ ᱞᱮᱱᱠᱷᱟᱱ ᱟᱵᱚᱣᱟᱜ ᱥᱟᱢᱟᱡᱤᱠ ᱵᱮᱵᱚᱥᱛᱷᱟ ᱠᱚᱢᱡᱳᱨᱚᱜ ᱠᱟᱱᱟ, ᱚᱱᱟ ᱫᱚ ᱵᱟᱝ ᱠᱟᱱᱟ᱾ ᱡᱮᱢᱚᱱ ᱡᱟᱦᱟᱸ ᱟᱹᱰᱤ ᱡᱟᱭᱜᱟ ᱨᱮ ᱧᱮᱞ, ᱡᱮᱢᱚᱱ ᱦᱟᱭᱫᱨᱟᱵᱟᱫᱽ ᱨᱮ, ᱵᱚᱢᱵᱮ ᱠᱚᱨᱮᱧ ᱟᱸᱡᱚᱢᱟᱹᱧ, ᱮᱢᱟᱱ ᱠᱚᱨᱮ, ᱚᱸᱰᱮ ᱦᱚᱸ ᱟᱠᱚ ᱥᱟᱢᱟᱡᱤᱠ ᱵᱮᱵᱚᱥᱛᱷᱟ ᱞᱮᱠᱟᱜᱮ ᱢᱤᱫᱴᱤᱡ ᱥᱤᱥᱴᱮᱢ ᱠᱚ ᱰᱮᱵᱷᱞᱚᱯ ᱟᱠᱟᱫᱼᱟ᱾ ᱵᱤᱦᱟᱜ ᱟᱠᱚ, ᱵᱟᱯᱞᱟᱜ ᱟᱠᱚ ᱟᱵᱚᱣᱟᱜ ᱥᱟᱱᱛᱟᱲᱤ ᱨᱤᱛᱤ ᱨᱮᱣᱟᱡᱽ ᱛᱮ᱾ ᱡᱩᱫᱤ ᱥᱟᱱᱛᱟᱲᱤ ᱨᱤᱛᱤ ᱨᱮᱣᱟᱡᱽ ᱦᱤᱥᱟᱹᱵ ᱛᱮᱠᱚ ᱵᱟᱯᱞᱟᱜ, ᱮᱱᱠᱷᱟᱱ ᱢᱟᱹᱡᱷᱤ ᱢᱚᱬᱮ ᱦᱚᱸ ᱫᱚᱨᱠᱟᱨᱚᱜ ᱜᱮᱭᱟ᱾ ᱮᱱᱠᱷᱟᱱ ᱥᱟᱢᱟᱡᱤᱠ ᱵᱮᱵᱚᱥᱛᱷᱟ ᱫᱚ ᱚᱠᱟ ᱨᱟᱹᱯᱩᱫᱚᱜ ᱠᱟᱱᱟ? ᱚᱱᱟ ᱥᱟᱢᱟᱡᱤᱠ ᱟᱨᱚ ᱠᱮᱴᱮᱡᱚᱜ ᱠᱟᱱᱟ᱾ ᱢᱟᱹᱡᱷᱤ ᱯᱟᱨᱜᱟᱱᱟ ᱢᱟᱦᱟᱞ, ᱟᱨ ᱢᱤᱫ ᱥᱮᱫ ᱪᱟᱞᱟᱜ ᱠᱟᱱᱟ ᱥᱮᱸᱜᱮᱞ ᱚᱵᱷᱤᱭᱟᱱ᱾ ᱥᱮᱸᱜᱮᱞ ᱚᱵᱷᱤᱭᱟᱱ ᱫᱚ ᱢᱟᱹᱡᱷᱤ ᱯᱟᱨᱜᱟᱱᱟ ᱢᱟᱦᱟᱞ ᱨᱮᱭᱟᱜ ᱢᱤᱫ ᱞᱮᱠᱟᱛᱮ ᱠᱚᱱᱴᱨᱟᱰᱤᱠᱥᱚᱱ ᱢᱮᱱᱟᱜᱼᱟ᱾ ᱥᱟᱢᱟᱡᱤᱠ ᱵᱮᱵᱚᱥᱛᱷᱟ ᱠᱮ ᱵᱚᱫᱞᱮ ᱥᱮᱸᱜᱮᱞ ᱚᱵᱷᱤᱭᱟᱱ ᱣᱟᱞᱟ ᱦᱚᱲ ᱫᱚᱠᱚ ᱢᱮᱱᱟ ᱵᱚᱞᱮ ᱱᱟᱭᱟ ᱵᱮᱵᱚᱥᱛᱷᱟ, ᱚᱞᱚᱜ ᱯᱟᱲᱦᱟᱜ ᱦᱚᱲ ᱵᱟᱪᱷᱱᱟᱣ ᱠᱟᱛᱮ ᱠᱚ ᱦᱤᱡᱩᱜ ᱞᱳᱠᱛᱟᱱᱛᱨᱤᱠ ᱛᱟᱹᱨᱤᱠᱮ ᱛᱮ᱾ ᱢᱮᱱᱠᱷᱟᱱ ᱢᱟᱹᱡᱷᱤ ᱯᱟᱨᱜᱟᱱᱟ ᱢᱟᱦᱟᱞ ᱭᱟ ᱢᱟᱨᱮ, ᱚᱠᱟ ᱫᱚ ᱯᱟᱨᱚᱢᱯᱚᱨᱤᱠ ᱛᱟᱹᱨᱤᱠᱮ ᱛᱮ ᱢᱟᱹᱡᱷᱤ ᱢᱮᱱᱟᱜ ᱠᱚ, ᱯᱟᱨᱜᱟᱱᱟ ᱢᱮᱱᱟᱜ ᱠᱚ, ᱜᱚᱰᱮᱛ ᱢᱮᱱᱟᱜ ᱠᱚ, ᱱᱩᱠᱩᱣᱟᱜ ᱫᱚ ᱯᱟᱨᱚᱢᱯᱚᱨᱤᱠ ᱜᱮ ᱪᱟᱞᱟᱜ ᱦᱤᱡᱩᱜ ᱠᱟᱱᱟ᱾ ᱪᱮᱫ ᱞᱮᱠᱟᱢ ᱢᱮᱱᱟ? ᱫᱮᱠᱷᱚ, ᱥᱮᱸᱜᱮᱞ ᱚᱵᱷᱤᱭᱟᱱ ᱡᱩᱫᱤᱢ ᱢᱮᱱᱟ, ᱩᱱ ᱫᱚ ᱟᱵᱚᱣᱟᱜ ᱥᱟᱢᱟᱡᱤᱠ ᱵᱮᱵᱚᱥᱛᱷᱟ ᱫᱚ ᱵᱟᱭ ᱵᱟᱛᱟᱣᱮᱜᱼᱟ᱾ ᱪᱮᱫ ᱞᱟᱹᱜᱤᱫ ᱵᱟᱭ ᱵᱟᱛᱟᱣᱮᱜᱼᱟ? ᱩᱱ ᱫᱚ ᱟᱞᱟᱜᱽ ᱛᱮ ᱢᱟᱹᱡᱷᱤ ᱵᱮᱱᱟᱣ ᱠᱚᱣᱟᱭ, ᱯᱟᱨᱜᱟᱱᱟ ᱵᱮᱱᱟᱣ ᱠᱚᱣᱟᱭ᱾ ᱠᱟᱹᱡ ᱟᱵᱚᱣᱟᱜ ᱥᱟᱢᱟᱡᱤᱠ ᱵᱮᱵᱚᱥᱛᱷᱟ ᱨᱮᱫᱚ ᱯᱟᱨᱚᱢᱯᱚᱨᱤᱠ ᱥᱤᱥᱴᱮᱢ ᱜᱮ ᱪᱟᱞᱟᱜᱼᱟ᱾ ᱢᱟᱹᱡᱷᱤ ᱥᱮᱫᱟᱭ ᱠᱷᱚᱱᱟᱜ ᱡᱟᱦᱟᱸ ᱯᱚᱨᱤᱵᱟᱨ ᱨᱮ ᱢᱮᱱᱟᱜᱼᱟ, ᱩᱱᱤ ᱫᱚ ᱢᱟᱹᱡᱷᱤ ᱜᱮ ᱦᱩᱭᱩᱜᱼᱟᱭ᱾ ᱢᱟᱹᱡᱷᱤ ᱫᱚ ᱩᱱᱤ ᱜᱮ ᱦᱩᱭᱩᱜᱚᱜᱼᱟᱭ ᱡᱚᱠᱷᱚᱱ ᱯᱨᱚᱛᱷᱚᱢ ᱯᱳᱭᱞᱳ ᱵᱟᱨ ᱟᱹᱛᱩ ᱠᱚ ᱛᱮᱸᱜᱮᱱᱟ, ᱢᱟᱱᱮ ᱡᱚᱠᱷᱚᱱ ᱠᱚ ᱟᱹᱛᱩ ᱨᱮᱠᱚ ᱵᱟᱥᱟᱜᱼᱟ, ᱯᱨᱚᱛᱷᱚᱢ ᱡᱟᱦᱟᱸᱭ ᱠᱚ ᱯᱨᱚᱛᱷᱚᱢ ᱟᱹᱛᱩ ᱠᱚ ᱵᱮᱨᱮᱫᱟ ᱟᱨ ᱥᱟᱶᱛᱮ ᱡᱟᱦᱮᱨ ᱦᱚᱸᱠᱚ ᱵᱮᱨᱮᱫ ᱛᱚᱨᱟᱭᱟ, ᱩᱱᱠᱩ ᱜᱮ ᱢᱟᱹᱡᱷᱤᱜ ᱟᱠᱚ ᱟᱨ ᱱᱟᱭᱠᱮᱜ ᱟᱠᱚ᱾ ᱚᱱᱟ ᱦᱤᱥᱟᱹᱵ ᱛᱮ ᱩᱱᱠᱩᱣᱟᱜ ᱫᱮᱱ ᱫᱚ ᱪᱮᱫ ᱠᱟᱱᱟ? ᱟᱹᱛᱩ ᱠᱚ ᱵᱮᱱᱟᱣ ᱟᱠᱟᱫᱼᱟ᱾ ᱮᱱᱠᱷᱟᱱ ᱩᱱᱠᱩᱣᱟᱜ ᱫᱚ ᱢᱤᱫᱴᱤᱡ ᱨᱟᱭᱤᱴᱥ ᱦᱚᱸ ᱠᱟᱱᱟ ᱡᱮ ᱵᱟᱝᱟ, ᱩᱱᱠᱩ ᱫᱚ ᱢᱟᱹᱡᱷᱤ ᱯᱟᱨᱟᱱᱤᱠ ᱥᱮ ᱢᱟᱹᱡᱷᱤ ᱱᱟᱭᱠᱮ ᱠᱚᱠᱚ ᱛᱟᱦᱮᱱᱟ᱾ ᱟᱨ ᱟᱵᱚ ᱡᱩᱫᱤ ᱢᱟᱱᱮ ᱥᱮᱸᱜᱮᱞ ᱚᱵᱷᱤᱭᱟᱱ ᱵᱚᱱ ᱧᱮᱞᱟ, ᱛᱚ ᱥᱮᱸᱜᱮᱞ ᱚᱵᱷᱤᱭᱟᱱ ᱨᱮ ᱡᱟᱦᱟᱸᱭ ᱠᱟᱹᱢᱤᱭᱮᱫᱼᱟ, ᱩᱱᱤ ᱫᱚ ᱟᱵᱚᱣᱟᱜ ᱥᱟᱢᱟᱡᱤᱠ ᱵᱮᱵᱚᱥᱛᱷᱟ ᱨᱮᱭᱟᱜ ᱵᱤᱨᱩᱫᱷ ᱛᱮ ᱠᱟᱹᱢᱤᱭᱮᱫᱼᱟ᱾ ᱩᱱᱤ ᱫᱚ ᱟᱡ ᱵᱮᱠᱛᱤᱜᱚᱛ ᱛᱚᱨ ᱯᱟᱨ, ᱱᱚᱣᱟ ᱫᱚ ᱠᱳᱱᱳ ᱵᱮᱠᱛᱤᱜᱚᱛ ᱛᱚᱨ ᱯᱟᱨ ᱫᱚ ᱵᱟᱭ ᱜᱟᱱᱚᱜᱼᱟ᱾ ᱛᱮᱦᱮᱧ ᱡᱩᱫᱤ ᱥᱟᱞᱠᱷᱟᱱ ᱢᱩᱨᱢᱩ ᱵᱮᱱᱟᱣᱮᱫ ᱠᱚᱣᱟᱭ ᱢᱟᱹᱡᱷᱤ ᱥᱮ ᱯᱟᱨᱜᱟᱱᱟ, ᱮᱱᱠᱷᱟᱱ ᱱᱚᱣᱟ ᱢᱟ ᱥᱟᱢᱟᱡᱤᱠ ᱵᱮᱵᱚᱥᱛᱷᱟ ᱢᱟ ᱵᱟᱝ ᱦᱩᱭᱱᱟ᱾ ᱚᱱᱟ ᱪᱮᱫ ᱦᱩᱭᱱᱟ? ᱟᱡ ᱨᱮᱱ ᱵᱮᱠᱛᱤᱜᱚᱛ, ᱯᱟᱨᱴᱤ ᱨᱮ ᱡᱟᱦᱟᱸ ᱞᱮᱠᱟ ᱵᱚᱱ ᱵᱮᱱᱟᱣ ᱠᱚᱣᱟ ᱡᱮ ᱵᱞᱚᱠ ᱨᱮᱱ ᱯᱨᱮᱥᱤᱰᱮᱱᱴ, ᱰᱤᱥᱴᱨᱤᱠᱴ ᱨᱮᱱ ᱯᱨᱮᱥᱤᱰᱮᱱᱴ, ᱯᱚᱧᱪᱟᱭᱮᱛ ᱨᱮᱱ ᱯᱨᱮᱥᱤᱰᱮᱱᱴ, ᱮᱱᱠᱷᱟᱱ ᱚᱱᱟ ᱵᱮᱠᱛᱤᱜᱚᱛᱚ ᱦᱩᱭᱱᱟ ᱪᱮ? ᱥᱚᱢᱟᱡᱽ ᱨᱮᱭᱟᱜ ᱵᱮᱵᱚᱥᱛᱷᱟ ᱢᱟ ᱵᱟᱝ ᱦᱩᱭ ᱞᱮᱱᱟ᱾ ᱯᱟᱨᱴᱤᱠᱩᱞᱟᱨ ᱢᱤᱫᱴᱤᱡ ᱵᱮᱠᱛᱤᱭᱟᱜ ᱱᱚᱣᱟ ᱫᱚ ᱚᱨᱜᱟᱱᱟᱭᱡᱮᱥᱚᱱ ᱠᱟᱱᱟ᱾ ᱛᱚ ᱚᱱᱟ ᱦᱤᱥᱟᱹᱵ ᱛᱮ ᱢᱮᱱ ᱜᱟᱱᱚᱜᱼᱟ ᱡᱮ ᱥᱮᱸᱜᱮᱞ ᱚᱵᱷᱤᱭᱟᱱ ᱡᱟᱦᱟᱸ ᱜᱮ ᱠᱟᱹᱢᱤᱭᱮᱫᱼᱟ, ᱚᱱᱟ ᱫᱚ ᱵᱮᱠᱛᱤᱜᱚᱛᱚ ᱚᱨᱜᱟᱱᱟᱭᱡᱮᱥᱚᱱ ᱠᱟᱹᱢᱤ ᱠᱟᱱᱟᱭ, ᱱᱟ ᱠᱤ ᱥᱟᱢᱟᱡᱤᱠ ᱵᱮᱵᱚᱥᱛᱷᱟ ᱞᱮᱠᱟ ᱠᱟᱹᱢᱤ ᱠᱟᱱᱟᱭ᱾ ᱪᱤᱠᱟᱹᱛᱮ ᱥᱟᱢᱟᱡᱤᱠ ᱵᱮᱵᱚᱥᱛᱷᱟ ᱟᱵᱚ ᱡᱟᱦᱟᱸ ᱢᱟᱱᱮ ᱫᱚ ᱢᱟᱱᱟᱣ ᱦᱩᱭᱩᱜᱼᱟ᱾ ᱡᱮᱢᱚᱱ ᱱᱟᱦᱟᱜ ᱟᱵᱚ ᱢᱟᱹᱡᱷᱤ ᱵᱚᱱ ᱢᱮᱱᱮᱫᱼᱟ ᱡᱮ ᱯᱟᱲᱦᱟᱣ ᱞᱮᱠᱷᱟ ᱵᱟᱝ ᱠᱟᱱᱟ ᱠᱚ, ᱴᱷᱤᱠ ᱜᱮᱭᱟ᱾ ᱛᱮᱦᱮᱧ ᱠᱷᱚᱱᱟᱜ ᱵᱟᱝ, ᱡᱟᱦᱟᱸ ᱛᱤᱥ ᱟᱵᱚᱣᱟᱜ ᱥᱚᱢᱟᱡᱽ ᱥᱨᱤᱥᱴᱤ ᱟᱠᱟᱱᱟ, ᱦᱮᱸ ᱪᱮ? ᱦᱩᱭ ᱫᱟᱲᱮᱭᱟᱜᱼᱟ ᱥᱤᱱᱫᱷᱩ ᱜᱷᱟᱹᱴᱤ ᱥᱚᱵᱷᱭᱚᱛᱟ ᱠᱷᱚᱱᱟᱜ ᱢᱟᱲᱟᱝ ᱠᱷᱚᱱᱟᱜ ᱟᱵᱚᱣᱟᱜ ᱥᱟᱢᱟᱡᱤᱠ ᱵᱮᱵᱚᱥᱛᱷᱟ ᱢᱮᱱᱟᱜᱼᱟ᱾ ᱮᱱᱠᱷᱟᱱ ᱱᱩᱠᱩ ᱢᱟᱹᱡᱷᱤ ᱠᱚᱫᱚ ᱟᱵᱚᱣᱟᱜ ᱥᱚᱢᱟᱡᱽ ᱢᱟ ᱥᱟᱢᱵᱲᱟᱣ ᱠᱟᱛᱮ ᱠᱚ ᱫᱚᱦᱚ ᱟᱠᱟᱫᱼᱟ᱾ ᱛᱮᱦᱮᱧ ᱩᱱᱠᱩ ᱵᱟᱧᱪᱟᱣ ᱠᱟᱛᱮ ᱠᱚ ᱫᱚᱦᱚ ᱟᱠᱟᱫ ᱢᱮᱱᱛᱮ ᱛᱮᱦᱮᱧ ᱟᱵᱚ ᱚᱱᱟ ᱪᱮᱛᱟᱱ ᱨᱮᱵᱚᱱ ᱨᱟᱡᱽᱱᱤᱛᱤᱭᱮᱫᱼᱟ᱾ ᱛᱮᱦᱮᱧ ᱡᱩᱫᱤ ᱢᱟᱹᱡᱷᱤ ᱯᱟᱨᱜᱟᱱᱟ ᱠᱚ ᱥᱟᱢᱟᱡᱤᱠ ᱵᱮᱵᱚᱥᱛᱷᱟ ᱡᱩᱫᱤ ᱵᱟᱧᱪᱟᱣ ᱠᱟᱛᱮ ᱵᱟᱠᱚ ᱫᱚᱦᱚ ᱠᱟᱜᱼᱟ ᱦᱩᱱᱟᱹᱝ, ᱤᱱᱟᱹᱠᱷᱟᱱ ᱠᱤ ᱟᱵᱚ ᱛᱮᱦᱮᱧ ᱥᱟᱱᱛᱟᱲ ᱵᱚᱱ ᱢᱮᱱᱚᱜᱚᱜᱼᱟ? ᱛᱮᱦᱮᱧ ᱟᱵᱚ ᱥᱟᱱᱛᱟᱲ ᱵᱚᱱ ᱢᱮᱱᱚᱜ ᱠᱟᱱᱟ᱾ ᱪᱮᱫ ᱞᱟᱹᱜᱤᱫ? ᱡᱮ ᱵᱟᱝᱟ ᱟᱵᱚᱨᱮᱱ ᱦᱟᱯᱲᱟᱢ ᱠᱚ, ᱢᱟᱹᱡᱷᱤ ᱯᱟᱨᱜᱟᱱᱟ ᱠᱚ ᱥᱟᱢᱟᱡᱤᱠ ᱵᱮᱵᱚᱥᱛᱷᱟ ᱵᱟᱧᱪᱟᱣ ᱠᱟᱛᱮ ᱠᱚ ᱫᱚᱦᱚ ᱟᱠᱟᱫᱼᱟ᱾ ᱛᱮᱦᱮᱧ ᱡᱩᱫᱤ ᱵᱟᱧᱪᱟᱣ ᱠᱟᱛᱮ ᱵᱟᱠᱚ ᱫᱚᱦᱚ ᱠᱮᱭᱟ ᱦᱩᱱᱟᱹᱝ, ᱮᱱᱠᱷᱟᱱ ᱟᱵᱚ ᱫᱚ ᱚᱱᱟ ᱵᱷᱟᱥᱟ ᱛᱟᱦᱮᱸ ᱠᱚᱜ ᱛᱟᱵᱚᱱᱟ ᱦᱩᱱᱟᱹᱝ ᱟᱨ ᱚᱱᱟ ᱫᱷᱚᱨᱚᱢ ᱛᱟᱦᱮᱸ ᱠᱚᱜ ᱛᱟᱵᱚᱱᱟ ᱦᱩᱱᱟᱹᱝ? ᱛᱚ ᱚᱱᱟ ᱦᱤᱥᱟᱹᱵ ᱛᱮ ᱢᱟᱹᱡᱷᱤ ᱠᱚ ᱡᱩᱫᱤ ᱢᱮᱱᱟ ᱠᱚ ᱢᱩᱨᱩᱠ ᱜᱮᱭᱟ, ᱚᱱᱟ ᱫᱚ ᱜᱟᱞᱟᱛ ᱠᱟᱱᱟ᱾ ᱢᱟᱹᱡᱷᱤ ᱠᱚ ᱫᱚ ᱡᱟᱦᱟᱸ ᱛᱤᱱᱟᱹᱜ ᱥᱚᱢᱟᱡᱽ ᱨᱮᱠᱚ, ᱟᱫᱚ ᱥᱟᱢᱟᱡᱤᱠ ᱵᱮᱵᱚᱥᱛᱷᱟ ᱨᱮᱭᱟᱜ ᱜᱮᱭᱟᱱ ᱫᱚ ᱠᱷᱩᱵ ᱵᱷᱟᱹᱜᱤ ᱜᱮ ᱢᱮᱱᱟᱜᱼᱟ᱾ ᱪᱮᱠᱟᱛᱮ ᱩᱱᱠᱩ ᱫᱚ ᱡᱟᱱᱟᱢ ᱠᱷᱚᱱᱟᱜ ᱜᱩᱡᱩᱜ ᱫᱷᱟᱹᱨᱤᱡ ᱡᱮᱛᱮᱭᱟᱜ ᱠᱚ ᱧᱮᱞᱮᱜᱼᱟ, ᱩᱱᱠᱩ ᱜᱮᱠᱚ ᱠᱟᱹᱢᱤᱭᱟ᱾ ᱟᱨ ᱚᱱᱟ ᱜᱮ ᱠᱟᱹᱢᱤᱭᱮᱫᱟ᱾ ᱚᱱᱟ ᱜᱮ ᱠᱟᱹᱢᱤ ᱠᱟᱱᱟ, ᱮᱱᱠᱷᱟᱱ ᱱᱚᱣᱟ ᱵᱷᱟᱹᱜᱤ ᱞᱮᱠᱟ ᱜᱮ ᱵᱟᱲᱟᱭᱟ᱾ ᱟᱢ ᱤᱧ ᱞᱮᱠᱟ ᱫᱚ ᱵᱟᱝ ᱡᱮ 30 ᱵᱚᱪᱷᱚᱨ, 40 ᱵᱚᱪᱷᱚᱨ ᱮ ᱱᱩᱠᱨᱤ ᱠᱮᱫᱟ ᱮᱴᱟᱜ ᱮᱴᱟᱜ ᱡᱟᱭᱜᱟ ᱨᱮ, ᱯᱟᱥᱴᱟ ᱨᱮ, ᱦᱟᱸᱰᱮ ᱫᱤᱞᱞᱤ ᱨᱮᱦᱚᱸ ᱴᱨᱟᱱᱥᱯᱷᱟᱨ ᱯᱳᱥᱴᱤᱝ ᱠᱟᱛᱮ ᱚᱸᱰᱮ ᱦᱚᱸ ᱛᱷᱚᱲᱟ ᱫᱤᱱᱮ ᱠᱟᱹᱢᱤ ᱠᱮᱫᱟ, ᱤᱱᱟᱹ ᱠᱟᱛᱮ ᱵᱤᱦᱟᱨ ᱨᱮᱦᱚᱸ ᱛᱟᱦᱮᱱᱟ, ᱵᱟᱝᱜᱟᱞ ᱨᱮᱦᱚᱸ ᱛᱟᱦᱮᱱᱟ᱾ ᱵᱚᱞᱮ ᱟᱠᱚᱣᱟᱜ ᱟᱹᱛᱩ ᱥᱚᱢᱟᱡᱽ ᱠᱷᱚᱱ ᱩᱱᱤ ᱫᱚ ᱟᱭᱟᱜ ᱥᱚᱵᱥᱮ ᱠᱤᱢᱛᱤ ᱣᱟᱠᱛ, ᱚᱱᱠᱟᱢ ᱢᱮᱱ ᱫᱟᱲᱮᱭᱟᱜᱼᱟ, ᱡᱟᱣᱟᱱᱤ ᱠᱷᱚᱱ ᱵᱩᱲᱦᱟᱯᱟ ᱛᱟᱞᱟ ᱨᱮᱭᱟᱜ, ᱚᱱᱟ ᱫᱚ ᱱᱚᱠᱨᱤ ᱨᱮᱢ ᱮᱢ ᱠᱮᱫᱟ, ᱤᱱᱟᱹ ᱠᱟᱛᱮ ᱟᱨᱦᱚᱸ ᱣᱟᱯᱟᱥ ᱮᱢ ᱥᱚᱢᱟᱡᱽ ᱨᱮᱢ ᱦᱮᱡ ᱮᱱᱟ᱾ ᱛᱚ ᱟᱜᱟᱨ ᱚᱱᱠᱟᱱ ᱵᱮᱵᱚᱥᱛᱷᱟ ᱨᱮ ᱧᱮᱞ ᱠᱷᱟᱱ ᱫᱚ ᱪᱮᱫ ᱥᱟᱢᱟᱡᱤᱠ ᱰᱷᱟᱸᱪᱟ, ᱥᱟᱢᱟᱡᱤᱠ ᱥᱚᱨᱩᱯ ᱠᱚᱢᱡᱳᱨᱚᱜ ᱠᱟᱱᱟ? ᱦᱳᱭ, ᱧᱮᱞ ᱠᱮᱫ ᱜᱮᱭᱟᱵᱚᱱ ᱡᱮ ᱡᱟᱦᱟᱸᱭ ᱜᱮ ᱥᱟᱨᱵᱷᱤᱥ ᱨᱮ ᱢᱮᱱᱟᱜ ᱠᱚᱣᱟ, ᱩᱱᱤ ᱢᱟ ᱥᱟᱨᱵᱷᱤᱥ ᱧᱟᱢ ᱠᱟᱛᱮ ᱢᱟ ᱟᱹᱛᱩ ᱢᱟ ᱵᱟᱭ ᱦᱤᱡᱩᱜᱼᱟ᱾ ᱯᱨᱟᱭᱳᱨᱤᱴᱤ ᱢᱟ ᱩᱱᱤᱭᱟᱜ ᱢᱟ ᱥᱟᱨᱵᱷᱤᱥ ᱜᱮ ᱵᱟᱦᱨᱮ ᱨᱮ ᱛᱟᱦᱮᱱᱟ᱾ ᱮᱱᱠᱷᱟᱱ ᱩᱱᱤ ᱫᱚ ᱥᱟᱢᱟᱡᱤᱠ ᱵᱮᱵᱚᱥᱛᱷᱟ ᱵᱟᱨᱮ ᱛᱮ ᱪᱮᱫ ᱮ ᱵᱟᱲᱟᱭᱟ? ᱟᱨ ᱩᱱᱤ ᱡᱩᱫᱤ ᱢᱮᱱᱟᱭ ᱡᱟᱦᱟᱸᱭ ᱡᱮ ᱵᱟᱝᱟ ᱥᱟᱢᱟᱡᱤᱠ ᱵᱮᱵᱚᱥᱛᱷᱟ ᱫᱚ ᱠᱩᱨᱤᱛᱤ ᱢᱮᱱᱟᱜᱼᱟ, ᱦᱟᱱᱠᱟ ᱢᱮᱱᱟᱜᱼᱟ, ᱱᱷᱟᱝᱠᱟ ᱢᱮᱱᱟᱜᱼᱟ, ᱮᱱᱠᱷᱟᱱ ᱚᱱᱟ ᱫᱚ ᱜᱟᱞᱟᱛ ᱠᱟᱱᱟ᱾ ᱦᱚᱸ, ᱠᱩᱨᱤᱛᱤ ᱦᱩᱭ ᱫᱟᱲᱮᱭᱟᱜᱼᱟ᱾ ᱠᱩᱨᱤᱛᱤ ᱦᱩᱭ ᱫᱟᱲᱮᱭᱟᱜᱼᱟ, ᱱᱚᱣᱟ ᱢᱟᱱᱮ ᱜᱮ ᱵᱟᱝᱟ ᱥᱟᱢᱟᱡᱤᱠ ᱵᱮᱵᱚᱥᱛᱷᱟ ᱠᱷᱟᱨᱟᱯᱟ᱾ ᱥᱟᱢᱟᱡᱤᱠ ᱵᱮᱵᱚᱥᱛᱷᱟ ᱨᱮ ᱠᱤᱪᱷᱩ, ᱡᱮᱛᱮ ᱥᱚᱢᱟᱡᱽ ᱨᱮ ᱠᱩᱨᱤᱛᱤ ᱫᱚ ᱢᱮᱱᱟᱜ ᱜᱮᱭᱟ᱾ ᱪᱟᱦᱮ ᱣᱟᱨᱞᱰ ᱨᱮ ᱡᱟᱦᱟᱸ ᱛᱤᱱᱟᱹᱜ ᱰᱮᱵᱷᱞᱚᱯ ᱥᱚᱢᱟᱡᱽ ᱜᱮᱵᱚᱱ ᱧᱮᱞᱟ, ᱠᱩᱨᱤᱛᱤ ᱢᱟ ᱢᱮᱱᱟᱜ ᱜᱮᱭᱟ, ᱛᱟᱦᱮᱱ ᱜᱮᱭᱟ᱾ ᱚᱱᱟ ᱫᱚ ᱪᱤᱠᱟᱹᱛᱮ ᱢᱟᱱᱚᱵ ᱢᱟᱛᱨᱚ ᱨᱮᱜᱮ ᱵᱟᱨ ᱨᱚᱠᱚᱢᱟᱜ ᱮᱴᱤᱪᱤᱭᱩᱰ ᱫᱚ ᱢᱮᱱᱟᱜ ᱜᱮᱭᱟ᱾ ᱢᱤᱫ ᱜᱷᱟᱨᱚᱸᱡᱽ ᱨᱮᱜᱮ ᱵᱟᱨ ᱞᱮᱠᱟᱱ ᱦᱚᱲ ᱠᱚ ᱛᱟᱦᱮᱱᱟ᱾ ᱦᱳᱭ, ᱛᱚ ᱥᱚᱢᱟᱡᱽ ᱨᱮ ᱡᱩᱫᱤ ᱦᱚᱲ ᱢᱮᱱᱟᱜ ᱵᱚᱱᱟ, ᱛᱚ ᱱᱮᱜᱮᱴᱤᱵᱷ ᱯᱚᱡᱤᱴᱤᱵᱷ ᱫᱚ ᱛᱟᱦᱮᱱ ᱜᱮᱭᱟ᱾ ᱛᱚ ᱚᱱᱟ ᱦᱤᱥᱟᱹᱵ ᱛᱮ ᱠᱩᱨᱤᱛᱤ ᱫᱚ ᱛᱟᱦᱮᱱ ᱜᱮᱭᱟ᱾ ᱱᱚᱣᱟ ᱢᱟᱱᱮ ᱫᱚ ᱵᱟᱝᱟ ᱡᱮ ᱥᱟᱢᱟᱡᱤᱠ ᱵᱮᱵᱚᱥᱛᱷᱟ ᱠᱷᱟᱨᱟᱯᱟ, ᱪᱮ ᱢᱟᱹᱡᱷᱤ ᱠᱚᱠᱚ ᱠᱷᱟᱨᱟᱯᱟ ᱠᱚ, ᱥᱮ ᱢᱟᱹᱡᱷᱤ ᱠᱚ ᱵᱚᱠᱟ ᱜᱮᱭᱟ ᱠᱚ, ᱚᱱᱟ ᱠᱟᱛᱷᱟ ᱵᱟᱝ ᱠᱟᱱᱟ᱾ ᱩᱱᱤ ᱡᱟᱦᱟᱸᱭ ᱢᱟᱹᱡᱷᱤ 24 ᱜᱷᱚᱱᱴᱟ ᱡᱟᱱᱟᱢ ᱠᱷᱚᱱᱟᱜ ᱜᱩᱡᱩᱜ ᱫᱷᱟᱹᱨᱤᱡ ᱡᱮᱛᱮ ᱮ ᱧᱮᱞᱮᱜᱼᱟᱭ, ᱮᱱᱠᱷᱟᱱ ᱪᱮᱠᱟᱢ ᱢᱮᱱ ᱫᱟᱲᱮᱭᱟᱜᱼᱟ ᱡᱮ ᱩᱱᱤ ᱫᱚ ᱵᱟᱭ ᱜᱟᱱᱮᱜᱼᱟ? ᱪᱮ ᱪᱮᱠᱟᱢ ᱢᱮᱱ ᱫᱟᱲᱮᱭᱟᱜᱼᱟ ᱡᱮ ᱩᱱᱤ ᱫᱚ ᱢᱩᱨᱩᱠ ᱜᱮᱭᱟ? ᱡᱮᱛᱮ ᱵᱟᱲᱟᱭᱟ, ᱥᱟᱢᱟᱡᱤᱠ ᱵᱮᱵᱚᱥᱛᱷᱟ ᱵᱟᱨᱮᱛᱮ ᱮᱦᱚᱵ ᱠᱷᱚᱱᱟᱜ ᱢᱩᱪᱟᱹᱫ ᱫᱷᱟᱹᱨᱤᱡ ᱡᱮᱛᱮ ᱟᱡ ᱜᱮ ᱠᱚᱨᱟᱣᱮᱜᱼᱟ᱾ ᱦᱮᱸ ᱪᱮ? ᱟᱨ ᱟᱢ ᱫᱚ ᱡᱟᱦᱟᱸᱭ ᱵᱚᱱ ᱥᱟᱨᱵᱷᱤᱥᱮᱜᱼᱟ ᱵᱚᱱ, ᱩᱱᱠᱩ ᱫᱚ ᱵᱟᱥ 30 ᱥᱟᱞ ᱨᱮ ᱢᱤᱫ ᱫᱷᱟᱣ ᱜᱟᱱᱮᱢ ᱦᱤᱡᱩᱜ ᱠᱟᱱᱟ, ᱜᱤᱫᱽᱨᱟᱹ ᱡᱟᱱᱟᱢᱮᱱᱟ ᱥᱮ ᱜᱤᱫᱽᱨᱟᱹ ᱡᱚᱠᱷᱚᱱᱮᱢ ᱵᱟᱯᱞᱟᱭᱮ ᱠᱟᱱᱟ, ᱩᱱ ᱡᱚᱠᱷᱚᱱ ᱟᱢ ᱟᱹᱛᱩᱢ ᱦᱤᱡᱩᱜ ᱠᱟᱱᱟ᱾ ᱟᱨ ᱩᱱ ᱡᱚᱠᱷᱚᱱ ᱫᱚᱢ ᱠᱷᱚᱡᱮ ᱠᱟᱱᱟ ᱢᱟᱹᱡᱷᱤ ᱥᱮ ᱢᱚᱬᱮ ᱦᱚᱲ ᱠᱚ, ᱟᱨᱮᱢ ᱢᱮᱱᱟ, "ᱵᱟᱝᱟ, ᱢᱟᱹᱡᱷᱤ ᱢᱚᱬᱮ ᱦᱚᱲ ᱫᱚ ᱵᱟᱠᱚ ᱜᱟᱱᱮᱜᱼᱟ᱾" ᱪᱮᱫ ᱞᱮᱠᱟᱛᱮ ᱵᱟᱠᱚ ᱜᱟᱱᱮᱜᱼᱟ? ᱩᱱᱠᱩ ᱢᱟ ᱥᱟᱢᱵᱲᱟᱣ ᱠᱟᱛᱮ ᱠᱚ ᱫᱚᱦᱚ ᱟᱠᱟᱫᱼᱟ ᱩᱱᱟᱹᱜ ᱫᱤᱱ ᱠᱷᱚᱱᱟᱜ᱾ ᱵᱤᱞᱠᱩᱞ, ᱢᱤᱫᱴᱮᱡ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ᱾ ᱵᱮᱵᱚᱥᱛᱷᱟ ᱵᱟᱨ ᱞᱮᱠᱟ ᱢᱮᱱᱟᱜᱼᱟ᱾ ᱢᱤᱫᱴᱮᱡ ᱵᱮᱵᱚᱥᱛᱷᱟ ᱚᱠᱟ ᱫᱚ ᱦᱚᱲ ᱛᱮ ᱟᱠᱚ ᱛᱮᱠᱚ ᱛᱮᱭᱟᱨ ᱠᱮᱫ, ᱢᱚᱰᱟᱨᱱ ᱵᱮᱵᱚᱥᱛᱷᱟ ᱦᱚᱸᱢ ᱢᱮᱱ ᱫᱟᱲᱮᱭᱟᱜᱼᱟ, ᱟᱨ ᱢᱤᱫᱴᱮᱡ ᱴᱨᱮᱰᱤᱥᱚᱱᱟᱞ ᱵᱮᱵᱚᱥᱛᱷᱟ ᱢᱮᱱᱟᱜᱼᱟ᱾ ᱱᱚᱣᱟ ᱵᱮᱵᱚᱥᱛᱷᱟ ᱛᱟᱞᱟ ᱨᱮᱦᱚᱸ ᱢᱤᱫ ᱞᱮᱠᱟᱱ ᱯᱷᱨᱤᱠᱥᱚᱱ, ᱢᱤᱫ ᱞᱮᱠᱟᱱ ᱡᱷᱟᱜᱽᱲᱟ ᱡᱟᱹᱨᱩᱲ ᱡᱟᱱᱟᱢ ᱠᱟᱱᱟ᱾ ᱢᱮᱱᱠᱷᱟᱱ ᱡᱷᱟᱜᱽᱲᱟ ᱢᱮᱱᱟᱜ ᱠᱷᱟᱱ ᱜᱮ ᱥᱚᱢᱟᱡᱽ ᱢᱮᱱᱟᱜᱼᱟ, ᱥᱚᱢᱟᱡᱽ ᱛᱟᱦᱮᱱ ᱠᱷᱟᱱ ᱜᱮ ᱡᱷᱟᱜᱽᱲᱟ ᱦᱚᱸ ᱦᱩᱭᱩᱜᱼᱟ ᱥᱮ ᱵᱤᱪᱟᱨ ᱨᱮᱭᱟᱜ ᱢᱚᱛᱵᱷᱮᱫ ᱦᱚᱸ ᱦᱩᱭᱩᱜᱼᱟ᱾ ᱢᱤᱫᱴᱮᱡ ᱦᱩᱰᱤᱧ ᱢᱟᱪᱷᱟ ᱵᱨᱮᱠ ᱦᱟᱛᱟᱣ ᱞᱟᱹᱜᱤᱫ᱾ ᱵᱨᱮᱠ ᱛᱟᱭᱚᱢ ᱟᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱢᱟᱹᱡᱷᱤ ᱭᱩᱵᱨᱟᱡᱽ ᱴᱩᱰᱩ, ᱚᱠᱚᱭ ᱫᱚ ᱢᱟᱹᱡᱷᱤ ᱯᱟᱨᱜᱟᱱᱟ ᱢᱟᱦᱟᱞ ᱠᱷᱚᱱᱮ ᱡᱚᱯᱲᱟᱣ ᱢᱮᱱᱟᱭᱟ᱾ ᱢᱟᱹᱡᱷᱤ ᱢᱟᱦᱟᱞ ᱯᱟᱨᱜᱟᱱᱟ ᱨᱮᱭᱟᱜ ᱞᱤᱧ ᱜᱟᱞᱢᱟᱨᱟᱣᱮᱫ ᱠᱟᱱ ᱛᱟᱦᱮᱱᱟ, ᱥᱟᱢᱟᱡᱤᱠ ᱵᱮᱵᱚᱥᱛᱷᱟ ᱨᱮᱭᱟᱜ ᱞᱤᱧ ᱪᱟᱨᱪᱟᱭᱮᱫ ᱠᱟᱱ ᱛᱟᱦᱮᱱᱟ᱾ ᱛᱚ ᱱᱚᱣᱟ ᱥᱟᱢᱟᱡᱤᱠ ᱵᱮᱵᱚᱥᱛᱷᱟ ᱪᱮᱫ ᱱᱚᱝᱠᱟᱱ ᱥᱟᱢᱟᱡᱤᱠ ᱥᱚᱝᱜᱚᱴᱷᱚᱱ ᱛᱮ ᱵᱟᱪᱞᱟᱣ ᱫᱟᱲᱮᱭᱟᱜᱼᱟ? ᱵᱟᱝᱜᱮ, ᱥᱟᱢᱟᱡᱤᱠ ᱵᱮᱵᱚᱥᱛᱷᱟ ᱥᱚᱝᱜᱚᱴᱷᱚᱱ ᱫᱚ ᱵᱟᱝ ᱠᱟᱱᱟ, ᱯᱟᱨᱚᱢᱯᱚᱨᱤᱠ ᱥᱤᱥᱴᱮᱢ ᱠᱟᱱᱟ ᱱᱚᱣᱟ ᱫᱚ᱾ ᱪᱮᱫ ᱞᱮᱠᱟ ᱯᱟᱨᱚᱢᱯᱚᱨᱤᱠ ᱥᱤᱥᱴᱮᱢ ᱠᱟᱱᱟ? ᱟᱵᱚᱣᱟᱜ ᱡᱟᱦᱟᱸ ᱜᱮ ᱥᱟᱢᱟᱡᱤᱠ, ᱡᱮᱢᱚᱱ ᱱᱟᱜ ᱢᱮᱱᱟᱜᱼᱟ ᱡᱟᱦᱮᱨ, ᱵᱚᱸᱜᱟᱜ ᱟᱵᱚᱱ᱾ ᱛᱮᱦᱮᱧ ᱵᱚᱸᱜᱟ ᱵᱩᱨᱩ ᱥᱤᱥᱴᱮᱢ ᱡᱟᱦᱟᱸ ᱵᱚᱱ, ᱛᱮᱦᱮᱧ ᱫᱚ ᱵᱟᱵᱚᱱ ᱥᱨᱤᱥᱴᱤ ᱠᱟᱜ ᱟᱵᱚ ᱫᱚ, ᱚᱠᱚᱭ ᱦᱚᱸ ᱵᱟᱠᱚ ᱵᱟᱲᱟᱭᱟ ᱛᱤᱥ ᱱᱚᱣᱟ ᱫᱚ ᱮᱦᱚᱵ ᱟᱠᱟᱱᱟ, ᱡᱟᱦᱟᱸ ᱛᱤᱥ ᱠᱷᱚᱱᱟᱜ ᱢᱟᱹᱱᱢᱤ ᱠᱚ ᱡᱟᱱᱟᱢ ᱟᱠᱟᱱᱟ, ᱢᱟᱱᱮ ᱥᱟᱱᱛᱟᱲᱟᱜ ᱥᱚᱵᱷᱭᱚᱛᱟ ᱡᱟᱦᱟᱸ ᱛᱤᱥ ᱠᱷᱚᱱᱟᱜ ᱡᱟᱱᱟᱢ ᱟᱠᱟᱱᱟ, ᱤᱱᱟᱹ ᱦᱤᱞᱳᱜ ᱠᱷᱚᱱᱟᱜ ᱜᱮ ᱢᱮᱱᱟᱜᱼᱟ ᱟᱵᱚᱣᱟᱜ ᱡᱟᱦᱮᱨ ᱵᱚᱸᱜᱟ ᱵᱩᱨᱩ ᱠᱚ᱾ ᱱᱚᱣᱟ ᱫᱚ ᱴᱨᱮᱰᱤᱥᱚᱱᱟᱞᱤ ᱪᱟᱞᱟᱜ ᱠᱟᱱᱟ᱾ ᱛᱚ ᱴᱨᱮᱰᱤᱥᱚᱱᱟᱞ ᱫᱚ ᱡᱮᱛᱮ ᱨᱮᱜᱮ ᱢᱮᱱᱟᱜᱼᱟ, ᱡᱟᱦᱟᱸ ᱥᱚᱢᱟᱡᱽ ᱜᱮ ᱦᱩᱭᱩᱜ, ᱴᱨᱮᱰᱤᱥᱚᱱ ᱫᱚ ᱢᱮᱱᱟᱜ ᱜᱮᱭᱟ᱾ ᱟᱵᱚᱣᱟᱜ ᱟᱵᱚ ᱞᱮᱠᱟ ᱴᱨᱮᱰᱤᱥᱚᱱ ᱢᱮᱱᱟᱜᱼᱟ, ᱮᱴᱟᱜ ᱦᱚᱲᱟᱜ ᱮᱴᱟᱜ ᱞᱮᱠᱟ ᱴᱨᱮᱰᱤᱥᱚᱱ ᱢᱮᱱᱟᱜᱼᱟ᱾ ᱛᱚ ᱟᱵᱚᱣᱟᱜ ᱡᱟᱦᱟᱸ ᱴᱨᱮᱰᱤᱥᱚᱱ ᱢᱮᱱᱟᱜᱼᱟ, ᱥᱮ ᱮᱴᱟᱜ ᱦᱚᱲᱟᱜ ᱴᱨᱮᱰᱤᱥᱚᱱ, ᱢᱩᱥᱞᱤᱢ ᱠᱚᱣᱟᱜ ᱟᱠᱚᱣᱟᱜ ᱴᱨᱮᱰᱤᱥᱚᱱ ᱢᱮᱱᱟᱜᱼᱟ, ᱦᱤᱱᱫᱩ ᱠᱚᱣᱟᱜ ᱟᱠᱚᱣᱟᱜ ᱴᱨᱮᱰᱤᱥᱚᱱ ᱢᱮᱱᱟᱜᱼᱟ, ᱠᱨᱤᱥᱪᱟᱱ ᱠᱚᱣᱟᱜ ᱟᱠᱚᱣᱟᱜ ᱴᱨᱮᱰᱤᱥᱚᱱ ᱢᱮᱱᱟᱜᱼᱟ, ᱡᱤᱣᱤᱥ ᱠᱚ, ᱵᱩᱫᱽᱫᱷᱤᱥᱴ ᱠᱚ, ᱡᱟᱭᱱᱤᱥ ᱠᱚ ᱟᱠᱚᱣᱟᱜ ᱴᱨᱮᱰᱤᱥᱚᱱ ᱢᱮᱱᱟᱜᱼᱟ᱾ ᱛᱚ ᱴᱨᱮᱰᱤᱥᱚᱱ ᱢᱟ ᱡᱚᱛᱚ ᱦᱚᱲᱟᱜ ᱜᱮ ᱢᱮᱱᱟᱜᱼᱟ᱾ ᱛᱚ ᱟᱵᱚᱣᱟᱜ ᱴᱨᱮᱰᱤᱥᱚᱱ ᱡᱟᱦᱟᱸ ᱞᱮᱠᱟ ᱢᱮᱱᱟᱜᱼᱟ, ᱟᱵᱚᱣᱟᱜ ᱴᱨᱮᱰᱤᱥᱚᱱ ᱠᱟᱱᱟ᱾ ᱢᱮᱱᱠᱷᱟᱱ ᱚᱱᱟ ᱴᱨᱮᱰᱤᱥᱚᱱ ᱨᱮ ᱡᱚ ᱠᱚᱱᱯᱷᱞᱤᱠᱥᱚᱱ ᱯᱮᱫᱟᱜ ᱠᱟᱱᱟ, ᱯᱷᱨᱤᱠᱥᱚᱱ ᱯᱮᱫᱟᱜ ᱠᱟᱱᱟ, ᱚᱱᱟ ᱜᱷᱚᱨᱥᱚᱱ ᱛᱮ ᱟᱞᱟᱜᱽ ᱟᱞᱟᱜᱽ ᱟᱭᱢᱟ ᱞᱮᱠᱟᱱ ᱥᱚᱝᱜᱚᱴᱷᱚᱱ ᱛᱮᱭᱟᱨ ᱮᱱᱟ᱾ ᱢᱤᱫᱴᱮᱡ ᱥᱚᱝᱜᱚᱴᱷᱚᱱ ᱢᱟᱹᱡᱷᱤ ᱯᱟᱨᱜᱟᱱᱟ ᱢᱟᱦᱟᱞ ᱦᱚᱸ ᱢᱮᱱᱟᱜᱼᱟ, ᱢᱤᱫᱴᱮᱡ ᱮᱴᱟᱜ ᱦᱚᱸ ᱢᱮᱱᱟᱜᱼᱟ᱾ ᱛᱚ ᱱᱚᱝᱠᱟᱱ ᱥᱚᱝᱜᱚᱴᱷᱚᱱ ᱵᱮᱱᱟᱣ ᱛᱮ ᱪᱮᱫ ᱥᱟᱢᱟᱡᱤᱠ ᱥᱚᱝᱜᱚᱴᱷᱚᱱ ᱭᱟ ᱥᱟᱢᱟᱡᱤᱠ ᱮᱠᱡᱩᱴᱛᱟ ᱵᱟᱲᱦᱟᱣ ᱠᱟᱱᱟ ᱥᱮ ᱜᱷᱟᱴᱟᱣ ᱠᱟᱱᱟ? ᱫᱮᱠᱷᱚ, ᱱᱚᱣᱟ ᱛᱮᱫᱚ ᱥᱟᱢᱟᱡᱤᱠ ᱮᱠᱡᱩᱴ ᱫᱚ ᱵᱟᱭ ᱠᱚᱢᱚᱜᱼᱟ᱾ ᱪᱤᱠᱟᱹᱛᱮ ᱥᱟᱢᱟᱡᱤᱠ, ᱛᱮᱦᱮᱧ ᱢᱤᱫᱴᱤᱡ ᱦᱚᱲ, ᱩᱫᱟᱦᱚᱨᱚᱱ ᱠᱟᱛᱮ ᱢᱤᱫᱴᱤᱡ ᱥᱚᱝᱜᱚᱴᱷᱚᱱ ᱨᱤᱱᱤᱡ ᱢᱮᱢᱵᱟᱨ ᱠᱟᱱᱟᱭ, ᱡᱟᱦᱟᱸ ᱜᱮ, ᱢᱚᱱᱮ ᱠᱚᱨᱚ ᱢᱤᱫᱴᱤᱡ ᱠᱞᱟᱵᱽ ᱮ ᱵᱮᱱᱟᱣ ᱠᱮᱫᱟ ᱥᱮ NGO ᱵᱮᱱᱟᱣ ᱠᱮᱫᱟ, ᱚᱸᱰᱮ ᱨᱤᱱᱤᱡ ᱢᱮᱢᱵᱟᱨ ᱠᱟᱱᱟᱭ᱾ ᱞᱮᱠᱤᱱ ᱟᱹᱠᱷᱤᱨ ᱞᱟᱥᱴ ᱨᱮᱫᱚ ᱪᱮᱫ ᱠᱟᱱᱟ? ᱩᱱᱤ ᱢᱟᱹᱡᱷᱤ ᱦᱚᱯᱚᱱ ᱠᱟᱱ ᱜᱮᱭᱟ, ᱡᱟᱦᱟᱱᱟᱜ ᱫᱚᱨᱠᱟᱨ ᱯᱟᱲᱟᱜ ᱚᱠᱚᱭ ᱴᱷᱮᱱ ᱪᱟᱞᱟᱜᱼᱟ? ᱢᱟᱹᱡᱷᱤ ᱴᱷᱮᱱ ᱜᱮ ᱪᱟᱞᱟᱜᱼᱟ᱾ ᱦᱚᱯᱚᱱ ᱠᱟᱱ ᱜᱮᱭᱟ᱾ ᱩᱱᱤ ᱢᱟᱹᱡᱷᱤ ᱢᱚᱬᱮ ᱦᱚᱲ ᱠᱚ ᱠᱟᱹᱢᱤᱭᱟ᱾ ᱮᱸᱰᱮᱠᱷᱟᱱ ᱥᱟᱢᱟᱡᱤᱠ ᱥᱚᱝᱜᱚᱴᱷᱚᱱ ᱵᱮᱱᱟᱣ ᱠᱟᱛᱮ ᱚᱱᱟ ᱢᱟ ᱢᱟᱹᱡᱷᱤ ᱯᱟᱨᱜᱟᱱᱟ ᱢᱟᱦᱟᱞ ᱢᱟ ᱵᱟᱭ ᱠᱚᱢᱡᱳᱨᱚᱜ ᱠᱟᱱ ᱫᱚ, ᱢᱟᱹᱡᱷᱤ ᱥᱤᱥᱴᱮᱢ ᱵᱟᱭ ᱠᱚᱢᱡᱳᱨᱚᱜ ᱠᱟᱱᱟ᱾ ᱪᱤᱠᱟᱹᱛᱮ? ᱟᱢ ᱡᱟᱦᱟᱱᱟᱜ ᱜᱮᱢ ᱵᱮᱱᱟᱣ ᱠᱮᱫ, ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱵᱚᱱ ᱵᱮᱱᱟᱣ ᱠᱮᱫ, ᱮᱠᱷᱟᱱ ᱟᱞᱴᱤᱢᱮᱴᱞᱤ ᱞᱟᱥᱴ ᱨᱮᱫᱚ ᱚᱠᱚᱭ ᱴᱷᱮᱱ ᱪᱟᱞᱟᱜ ᱦᱩᱭᱩᱜ ᱠᱟᱱ ᱛᱟᱢᱟ? ᱱᱚᱣᱟ ᱧᱮᱞᱚᱜ ᱠᱟᱱᱟ, ᱴᱷᱤᱠ ᱜᱮᱭᱟ, ᱚᱱᱟ ᱢᱟ ᱢᱟᱹᱡᱷᱤ ᱴᱷᱮᱱ ᱪᱟᱞᱟᱣ ᱮᱱᱟ, ᱢᱮᱱᱠᱷᱟᱱ ᱱᱚᱣᱟ ᱧᱮᱞᱚᱜ ᱠᱟᱱᱟ ᱡᱮ ᱥᱚᱝᱜᱚᱴᱷᱚᱱ ᱚᱠᱟᱛᱮ ᱛᱮᱭᱟᱨᱚᱜ ᱠᱟᱱᱟ, ᱥᱚᱝᱜᱚᱴᱷᱚᱱ ᱫᱚ ᱢᱚᱛᱵᱷᱮᱫ ᱛᱮᱜᱮ ᱡᱟᱱᱟᱢᱚᱜ ᱠᱟᱱᱟ, ᱵᱮᱪᱟᱨᱤᱠ ᱢᱚᱛᱵᱷᱮᱫ ᱛᱮᱜᱮ ᱡᱟᱱᱟᱢᱚᱜ ᱠᱟᱱᱟ᱾ ᱤᱧ ᱟᱢ, ᱟᱞᱟᱝᱟᱜ ᱦᱩᱫᱤᱥ ᱟᱜᱟᱨ ᱵᱷᱮᱜᱟᱨ ᱞᱮᱱᱠᱷᱟᱱ, ᱛᱚᱵᱮ ᱵᱟᱱᱟᱨ ᱫᱚ ᱢᱤᱫ ᱥᱚᱝᱜᱚᱴᱷᱚᱱ ᱨᱮᱫᱚ ᱵᱟᱞᱟᱝ ᱛᱟᱦᱮᱱᱟ᱾ ᱟᱢ ᱦᱚᱸ ᱢᱤᱫᱴᱮᱱ ᱥᱚᱝᱜᱚᱴᱷᱚᱱ ᱮᱢ ᱛᱤᱸᱜᱩᱭᱟ, ᱤᱧ ᱦᱚᱸ ᱢᱤᱫᱴᱮᱱ ᱥᱚᱝᱜᱚᱴᱷᱚᱱ ᱤᱧ ᱛᱤᱸᱜᱩᱭᱟ᱾ ᱟᱨ ᱱᱚᱝᱠᱟ ᱧᱮᱞ ᱟᱠᱟᱱᱟ ᱡᱮ ᱥᱟᱱᱛᱟᱞ ᱥᱚᱢᱟᱡᱽ ᱨᱮ ᱱᱩᱱᱟᱹᱜ ᱥᱚᱝᱜᱚᱴᱷᱚᱱ ᱢᱮᱱᱟᱜᱼᱟ, ᱡᱤᱱᱟᱹᱜ ᱟᱛᱳ ᱴᱚᱞᱟ ᱢᱮᱱᱟᱜᱼᱟ᱾ ᱫᱮᱠᱷᱚ, ᱥᱟᱢᱟᱡᱤᱠ ᱵᱮᱵᱚᱥᱛᱷᱟ ᱟᱨ ᱥᱚᱝᱜᱚᱴᱷᱚᱱ, ᱥᱚᱝᱜᱚᱴᱷᱚᱱ ᱫᱚ ᱵᱮᱪᱟᱨᱤᱠ ᱢᱚᱛᱵᱷᱮᱫ ᱦᱩᱭ ᱫᱟᱲᱮᱭᱟᱜᱼᱟ, ᱵᱮᱱᱟᱣ ᱫᱟᱲᱮᱭᱟᱜᱼᱟ, ᱠᱤᱱᱛᱩ ᱥᱟᱢᱟᱡᱤᱠ ᱥᱚᱝᱜᱚᱴᱷᱚᱱ ᱢᱟ ᱵᱟᱹᱱᱩᱜ᱾ ᱥᱟᱢᱟᱡᱤᱠ ᱥᱚᱝᱜᱚᱴᱷᱚᱱ ᱢᱤᱫᱴᱤᱡ ᱜᱮ, ᱚᱸᱰᱮ ᱢᱟ ᱵᱮᱪᱟᱨᱤᱠ ᱢᱚᱛᱵᱷᱮᱫ ᱨᱮ ᱠᱟᱛᱷᱟ ᱜᱮ ᱵᱟᱭ ᱨᱟᱠᱟᱵ ᱠᱟᱱᱟ᱾ ᱡᱟᱱᱟᱢ ᱠᱷᱚᱱᱟᱜ ᱜᱩᱡᱩᱜ ᱫᱷᱟᱹᱨᱤᱡ ᱟᱢ ᱫᱚ ᱚᱱᱠᱟ ᱜᱮ ᱠᱟᱹᱢᱤ ᱦᱩᱭᱩᱜᱼᱟ, ᱮᱱᱠᱷᱟᱱ ᱚᱠᱟᱨᱮ ᱚᱱᱟ ᱫᱚ ᱵᱮᱪᱟᱨᱤᱠ ᱢᱚᱛᱵᱷᱮᱫ ᱫᱚ ᱨᱟᱠᱟᱵᱼᱟ? ᱥᱚᱝᱜᱚᱴᱷᱚᱱ ᱫᱚ ᱨᱟᱠᱟᱵ ᱫᱟᱲᱮᱭᱟᱜᱼᱟ᱾ ᱡᱮᱢᱚᱱ ᱩᱫᱟᱦᱚᱨᱚᱱ ᱠᱮ ᱛᱚᱨ ᱯᱚᱨ ᱢᱮᱱᱟᱹᱧ ᱟᱥᱮᱠᱟ, ᱢᱤᱫᱴᱤᱡ ᱥᱚᱝᱜᱚᱴᱷᱚᱱ ᱠᱟᱱᱟ᱾ ᱚᱱᱟ ᱥᱚᱝᱜᱚᱴᱷᱚᱱ ᱨᱮ ᱵᱮᱪᱟᱨᱤᱠ ᱢᱚᱛᱵᱷᱮᱫ ᱛᱟᱦᱮᱸ ᱠᱟᱛᱮ ᱟᱹᱰᱤ ᱜᱟᱱ ᱥᱚᱝᱜᱚᱴᱷᱚᱱ ᱵᱮᱱᱟᱣ ᱮᱱᱟ, ᱚᱱᱟ ᱫᱚ ᱦᱩᱭ ᱫᱟᱲᱮᱭᱟᱜᱼᱟ᱾ ᱚᱱᱠᱟᱜᱮ ᱡᱟᱦᱟᱸ ᱜᱮ ᱚᱱᱠᱟᱜᱮ ᱥᱳᱥᱟᱞ ᱚᱨᱜᱟᱱᱟᱭᱡᱮᱥᱚᱱ ᱵᱚᱱ ᱢᱮᱱᱟ ᱥᱮ ᱯᱚᱞᱤᱴᱤᱠᱟᱞ ᱚᱨᱜᱟᱱᱟᱭᱡᱮᱥᱚᱱ ᱵᱚᱱ ᱢᱮᱱᱟ, ᱟᱹᱰᱤ ᱜᱟᱱ ᱵᱮᱪᱟᱨᱤᱠ ᱠᱤᱪᱷᱩ ᱜᱟᱱ ᱢᱮᱢᱵᱟᱨᱥ ᱚᱱᱟ ᱡᱟᱦᱟᱸ ᱠᱷᱟᱹᱛᱤᱨ ᱛᱮᱜᱮ ᱚᱱᱟ ᱢᱮᱱ ᱢᱩᱫᱽᱫᱟ ᱥᱟᱞᱟᱜ ᱟᱠᱚᱣᱟᱜ ᱵᱮᱪᱟᱨᱤᱠ ᱢᱚᱛᱵᱷᱮᱫ ᱦᱩᱭᱮᱱᱟ, ᱩᱱᱠᱩ ᱮᱴᱟᱜ ᱚᱨᱜᱟᱱᱟᱭᱡᱮᱥᱚᱱ ᱠᱚ ᱵᱮᱱᱟᱣ ᱠᱮᱜᱼᱟ ᱠᱚ, ᱯᱮᱨᱟᱞᱟᱞ ᱚᱨᱜᱟᱱᱟᱭᱡᱮᱥᱚᱱ ᱠᱚ ᱵᱮᱱᱟᱣ ᱠᱮᱜᱼᱟ᱾ ᱮᱠᱷᱟᱱ ᱢᱟᱹᱡᱷᱤ ᱯᱟᱨᱜᱟᱱᱟ ᱥᱤᱥᱴᱮᱢ ᱚᱱᱠᱟ ᱢᱟ ᱵᱟᱭ ᱜᱟᱱᱚᱜᱼᱟ ᱪᱮ? ᱦᱚᱸ, ᱦᱩᱭ ᱫᱟᱲᱮᱭᱟᱜᱼᱟ᱾ ᱟᱹᱰᱤ ᱢᱟᱨᱟᱝ ᱢᱤᱫᱴᱤᱡ ᱟᱹᱛᱩ ᱢᱮᱱᱟᱜᱼᱟ, ᱟᱹᱰᱤ ᱜᱟᱱ ᱴᱚᱞᱟ ᱦᱩᱭᱮᱱᱟ, ᱥᱮᱬᱟ ᱥᱮᱬᱟ ᱴᱚᱞᱟ, ᱡᱮᱢᱚᱱ ᱟᱞᱮ ᱟᱹᱛᱩ ᱨᱮ ᱯᱟᱸᱪᱴᱤ ᱴᱚᱞᱟ ᱢᱮᱱᱟᱜᱼᱟ, ᱦᱮᱸ ᱪᱮ? ᱛᱚ ᱯᱟᱸᱪᱴᱤ ᱴᱚᱞᱟ ᱫᱚ ᱵᱷᱮᱜᱟᱨ ᱵᱷᱮᱜᱟᱨ ᱴᱚᱞᱟ ᱢᱟᱹᱡᱷᱤ ᱢᱮᱱᱟᱜ ᱠᱚᱣᱟ᱾ ᱟᱪᱪᱷᱟ, ᱮᱠᱮᱱ ᱴᱚᱞᱟ ᱢᱟᱹᱡᱷᱤ ᱢᱮᱱᱟᱜ ᱠᱚᱣᱟ ᱢᱟᱱᱮ ᱫᱚ ᱵᱟᱝᱟ ᱡᱮ ᱥᱟᱢᱟᱡᱤᱠ ᱵᱮᱵᱚᱥᱛᱷᱟ ᱨᱮ, ᱩᱱᱠᱩ ᱫᱚ ᱥᱟᱢᱟᱡᱤᱠ ᱵᱮᱵᱚᱥᱛᱷᱟ ᱞᱮᱠᱟᱛᱮ ᱠᱚ ᱠᱟᱹᱢᱤᱭᱮᱫᱼᱟ᱾ ᱛᱮᱦᱮᱧ ᱢᱤᱫᱴᱤᱡ ᱟᱹᱛᱩ ᱵᱷᱮᱜᱟᱨ ᱮᱱᱟ, ᱮᱴᱟᱜ ᱟᱹᱛᱩ ᱠᱚ ᱵᱮᱱᱟᱣ ᱠᱮᱜᱼᱟ, ᱚᱱᱟ ᱨᱮ ᱟᱠᱚ ᱮᱴᱟᱜ ᱢᱟᱹᱡᱷᱤ ᱠᱚ ᱵᱮᱱᱟᱣ ᱠᱮᱫᱟ᱾ ᱤᱠᱷᱟᱹᱡ ᱥᱟᱢᱟᱡᱤᱠ ᱵᱮᱵᱚᱥᱛᱷᱟ ᱠᱤ, ᱥᱟᱢᱟᱡᱤᱠ ᱵᱮᱵᱚᱥᱛᱷᱟ ᱵᱟᱠᱚ ᱪᱮᱞᱮᱧᱡᱽ ᱞᱮᱫᱟ, ᱟᱹᱛᱩ ᱠᱚ ᱪᱮᱞᱮᱧᱡᱽ ᱠᱮᱜᱼᱟ᱾ ᱢᱤᱫᱴᱤᱡ ᱟᱹᱛᱩ ᱨᱮ ᱵᱟᱨᱭᱟ ᱢᱟᱹᱡᱷᱤ ᱦᱩᱭᱱᱟ, ᱢᱤᱫᱴᱤᱡ ᱟᱹᱰᱤ ᱢᱟᱨᱟᱝ ᱟᱹᱛᱩ ᱛᱮ ᱵᱟᱨᱭᱟ ᱯᱮᱭᱟ ᱴᱚᱞᱟ ᱦᱩᱭᱱᱟ, ᱵᱟᱨᱭᱟ ᱯᱮᱭᱟ ᱟᱹᱛᱩ ᱠᱚ ᱵᱮᱨᱮᱫ ᱠᱮᱜᱼᱟ, ᱢᱟᱹᱡᱷᱤ ᱠᱚ ᱵᱮᱱᱟᱣ, ᱞᱮᱠᱤᱱ ᱩᱱᱠᱩ ᱢᱟ ᱥᱟᱢᱟᱡᱤᱠ ᱵᱮᱵᱚᱥᱛᱷᱟ ᱞᱮᱠᱟ ᱛᱮᱜᱮ ᱠᱚ ᱠᱟᱹᱢᱤᱭᱮᱫᱼᱟ ᱪᱮ? ᱟᱢᱟᱜ ᱱᱩᱠᱨᱤ ᱛᱤᱨᱮ SBI ᱨᱮᱢ ᱛᱟᱦᱮᱸ ᱠᱟᱱᱟ, ᱮᱴᱟᱜ ᱮᱴᱟᱜ ᱡᱟᱭᱜᱟ ᱨᱮ ᱥᱟᱱᱛᱟᱞ ᱯᱟᱨᱜᱟᱱᱟ ᱨᱮᱦᱚᱸ ᱯᱳᱥᱴᱮᱰ ᱮᱢ ᱛᱟᱦᱮᱸ ᱠᱟᱱᱟ, ᱥᱟᱱᱛᱟᱞ ᱯᱟᱨᱜᱟᱱᱟ ᱨᱮᱭᱟᱜ ᱥᱟᱢᱟᱡᱤᱠ ᱵᱮᱵᱚᱥᱛᱷᱟ, ᱠᱚᱞᱦᱟᱱ ᱨᱮᱭᱟᱜ ᱥᱟᱢᱟᱡᱤᱠ ᱵᱮᱵᱚᱥᱛᱷᱟ, ᱪᱮᱫ ᱛᱩᱞᱱᱟᱛᱢᱚᱠ ᱰᱤᱯᱷᱟᱨᱮᱱᱥ ᱪᱮᱫ ᱧᱮᱞ, ᱪᱮᱫ? ᱦᱳᱭ, ᱥᱟᱢᱟᱡᱤᱠ ᱡᱮᱢᱚᱱ ᱥᱟᱱᱛᱟᱞ ᱯᱟᱨᱜᱟᱱᱟ ᱨᱮ ᱜᱚᱴᱟ ᱥᱩᱨ ᱤᱧ ᱪᱟᱞᱟᱣ, ᱚᱱᱟ ᱨᱮᱱ ᱦᱚᱲ ᱠᱚ ᱥᱟᱞᱟᱜ ᱤᱧ ᱜᱟᱞᱢᱟᱨᱟᱣ ᱟᱠᱟᱫ, ᱚᱸᱰᱮ ᱨᱮᱱ ᱦᱚᱲ ᱠᱚ ᱥᱟᱞᱟᱜ ᱦᱚᱸ ᱡᱟᱱ ᱯᱟᱦᱪᱟᱱ ᱛᱟᱦᱮᱸ ᱠᱟᱱᱟ᱾ ᱠᱤ ᱥᱟᱢᱟᱡᱤᱠ ᱵᱮᱵᱚᱥᱛᱷᱟ ᱵᱮᱥᱤᱠ ᱡᱟᱦᱟᱸ, ᱚᱱᱟ ᱫᱚ ᱠᱷᱩᱵ ᱰᱤᱯᱷᱟᱨᱮᱱᱥ ᱫᱚ ᱵᱟᱹᱱᱩᱜ ᱟᱹᱱᱤᱡ᱾ ᱡᱮᱢᱚᱱ ᱠᱩᱲᱤ ᱦᱚᱯᱚᱱ ᱢᱮᱲᱦᱮᱫ ᱥᱟᱠᱚᱢ ᱠᱚ ᱦᱚᱨᱚᱜᱚᱜᱼᱟ, ᱱᱚᱣᱟ ᱢᱟ ᱰᱤᱯᱷᱟᱨᱮᱱᱥ ᱢᱟ ᱵᱟᱹᱱᱩᱜ ᱟᱹᱱᱤᱡ᱾ ᱥᱤᱸᱫᱩᱨ ᱠᱚ ᱞᱟᱜᱟᱣᱟ, ᱱᱚᱣᱟ ᱢᱟ ᱰᱤᱯᱷᱟᱨᱮᱱᱥ ᱢᱟ ᱵᱟᱹᱱᱩᱜ ᱟᱹᱱᱤᱡ᱾ ᱤᱛᱩᱫ ᱥᱤᱸᱫᱩᱨᱚᱜᱼᱟ ᱠᱚ, ᱱᱚᱣᱟ ᱢᱟ ᱰᱤᱯᱷᱟᱨᱮᱱᱥ ᱢᱟ ᱵᱟᱹᱱᱩᱜ ᱟᱹᱱᱤᱡ᱾ ᱪᱷᱟᱹᱴᱭᱟᱹᱨᱚᱜᱼᱟ ᱠᱚ, ᱱᱚᱣᱟ ᱦᱚᱸ ᱤᱛᱩᱫ ᱥᱤᱸᱫᱩᱨ᱾ ᱡᱮᱢᱚᱱ ᱱᱟᱦᱟᱜ ᱜᱤᱫᱽᱨᱟᱹᱭ ᱡᱟᱱᱟᱢ ᱞᱮᱠᱷᱟᱱ ᱱᱤᱢ ᱫᱟᱠᱟᱭᱟᱠᱚ, ᱚᱱᱟ ᱨᱮᱦᱚᱸ ᱛᱚ ᱰᱤᱯᱷᱟᱨᱮᱱᱥ ᱤᱧ ᱧᱮᱞ ᱟᱠᱟᱫ ᱟᱹᱧ, ᱱᱤᱢ ᱫᱟᱠᱟ ᱥᱤᱥᱴᱮᱢ ᱱᱤᱛᱚᱜ ᱦᱚᱸ ᱢᱮᱱᱟᱜ ᱜᱮᱭᱟ᱾ ᱢᱮᱱᱠᱷᱟᱱ ᱜᱚᱴᱟ ᱜᱮ ᱢᱮᱱᱟᱜᱼᱟ᱾ ᱵᱮᱥᱤᱠ ᱡᱟᱦᱟᱸ ᱵᱟᱯᱞᱟ, ᱡᱟᱦᱟᱸ ᱵᱟᱹᱨᱭᱟᱹᱛ ᱠᱚ ᱦᱤᱡᱩᱜ ᱟᱠᱚ, ᱵᱟᱯᱞᱟᱜ ᱟᱠᱚ, ᱜᱚᱱᱯᱚᱱ ᱠᱚ ᱮᱢᱟ, ᱚᱱᱟ ᱢᱟ ᱱᱚᱰᱮ ᱰᱤᱯᱷᱟᱨᱮᱱᱥ ᱵᱟᱹᱱᱩᱜ ᱟᱹᱱᱤᱡ᱾ ᱦᱚᱸ, ᱠᱤᱪᱷᱩ ᱜᱟᱱ ᱰᱤᱯᱷᱟᱨᱮᱱᱥ ᱛᱟᱦᱮᱱ ᱜᱮᱭᱟ᱾ ᱢᱟᱱᱮ ᱟᱵᱚ ᱡᱩᱫᱤ ᱵᱚᱱ ᱢᱮᱱᱟ ᱥᱟᱱᱛᱟᱲ ᱯᱟᱨᱜᱟᱱᱟ, not only Santal ᱯᱟᱨᱜᱟᱱᱟ, ᱩᱲᱤᱥᱥᱟ ᱥᱮᱫ ᱵᱚᱱ ᱪᱟᱞᱟᱜᱼᱟ, ᱠᱤᱪᱷᱩ ᱠᱟᱹᱢᱤ ᱫᱚ ᱰᱤᱯᱷᱟᱨᱚᱜᱼᱟ᱾ ᱪᱮᱫ ᱞᱮᱠᱟ? ᱡᱮᱢᱚᱱ ᱩᱲᱤᱥᱥᱟ ᱥᱮᱫ ᱫᱚ ᱢᱟᱲᱟᱝ ᱠᱚ ᱵᱷᱟᱸᱰᱟᱱᱚᱜᱼᱟ, ᱛᱟᱭᱚᱢ ᱛᱮᱠᱚ ᱡᱤᱞᱤᱧ ᱰᱟᱦᱟᱨᱚᱜᱼᱟ᱾ ᱮᱱᱠᱷᱟᱱ ᱱᱚᱰᱮ ᱫᱚ ᱢᱟᱲᱟᱝ ᱠᱚ ᱡᱤᱞᱤᱧ ᱰᱟᱦᱟᱨᱚᱜ ᱠᱚ, ᱛᱟᱭᱚᱢ ᱛᱮᱠᱚ ᱵᱷᱟᱸᱰᱟᱱᱚᱜᱼᱟ, ᱢᱟᱱᱮ ᱜᱷᱟᱴᱚᱜ ᱟᱠᱚ᱾ ᱚᱱᱠᱟ ᱫᱚ ᱛᱟᱦᱮᱱ ᱜᱮᱭᱟ ᱰᱤᱯᱷᱟᱨᱮᱱᱥ ᱫᱚ ᱠᱤᱪᱷᱩ ᱜᱟᱱ᱾ ᱮᱱᱠᱷᱟᱱ ᱵᱮᱥᱤᱠ ᱥᱴᱨᱟᱠᱪᱟᱨ ᱫᱚ ᱛᱟᱦᱮᱱ ᱜᱮᱭᱟ ᱚᱱᱠᱟ ᱜᱮ᱾ ᱵᱷᱟᱸᱰᱟᱱ ᱛᱟᱦᱮᱱ ᱜᱮᱭᱟ, ᱡᱤᱞᱤᱧ ᱰᱟᱦᱟᱨ ᱛᱟᱦᱮᱱ ᱜᱮᱭᱟ᱾ ᱦᱚᱸ, ᱚᱠᱚᱭ ᱫᱚᱠᱚ ᱢᱟᱲᱟᱝ ᱮᱫ ᱠᱚ, ᱚᱠᱚᱭ ᱫᱚᱠᱚ ᱛᱟᱭᱚᱢᱮᱜᱼᱟ, ᱱᱚᱣᱟ ᱥᱟᱹᱨᱤ ᱠᱟᱛᱷᱟ ᱠᱟᱱᱟ᱾ ᱮᱱᱠᱷᱟᱱ ᱱᱚᱣᱟ ᱢᱟᱱᱮ ᱡᱮ ᱵᱟᱝᱟ ᱡᱤᱞᱤᱧ ᱰᱟᱦᱟᱨ ᱠᱚ ᱵᱟᱹᱜᱤ ᱠᱮᱜᱼᱟ, ᱱᱚᱣᱟ ᱢᱟᱱᱮ ᱫᱚ ᱵᱟᱝᱟ ᱡᱮ ᱵᱷᱟᱸᱰᱟᱱ ᱜᱮᱠᱚ ᱵᱟᱹᱜᱤ ᱠᱮᱜᱼᱟ᱾ ᱦᱩᱭ ᱫᱟᱲᱮᱭᱟᱜᱼᱟ ᱚᱱᱟ ᱨᱮᱭᱟᱜ ᱢᱤᱫᱴᱤᱡ ᱟᱜᱮ ᱯᱤᱪᱷᱮ᱾ ᱦᱳᱭ, ᱟᱨ ᱦᱩᱭ ᱫᱟᱲᱮᱭᱟᱜᱼᱟ ᱠᱤᱪᱷᱩ ᱜᱟᱱ ᱡᱤᱱᱤᱥ ᱵᱚᱫᱚᱞ ᱫᱟᱲᱮᱭᱟᱜᱼᱟ, ᱮᱱᱠᱷᱟᱱ ᱵᱮᱥᱤᱠ ᱡᱤᱱᱤᱥ ᱫᱚ ᱚᱱᱟ ᱜᱮ ᱢᱮᱱᱟᱜᱼᱟ᱾ ᱞᱩᱜᱩᱵᱩᱨᱩ ᱜᱷᱟᱱᱴᱟ ᱵᱟᱲᱤᱢ ᱥᱮᱱ ᱠᱟᱱᱟ? ᱞᱩᱜᱩᱵᱩᱨᱩ ᱜᱷᱟᱱᱴᱟ ᱵᱟᱲᱤᱢ ᱥᱮᱱ ᱛᱤᱭᱟᱹᱜ ᱠᱟᱫᱟ? ᱦᱚᱸ, ᱞᱩᱜᱩᱵᱩᱨᱩ ᱨᱮᱭᱟᱜ ᱵᱟᱨᱮ ᱛᱮᱫᱚ ᱠᱷᱩᱵ ᱵᱮᱥᱤ ᱠᱟᱛᱷᱟ ᱫᱚ ᱵᱟᱹᱧ ᱢᱮᱱ ᱠᱮᱭᱟ, ᱪᱤᱠᱟᱹᱛᱮ ᱪᱟᱞᱟᱣ ᱫᱩᱧ ᱪᱟᱞᱟᱣ ᱟᱠᱟᱱᱟ, ᱮᱱᱠᱷᱟᱱ ᱚᱸᱰᱮ ᱫᱚ ᱥᱴᱟᱰᱤ ᱞᱟᱹᱜᱤᱫ, ᱡᱟᱦᱟᱱᱟᱜ ᱚᱱᱟ ᱠᱷᱩᱵ ᱰᱤᱯᱞᱤ ᱵᱟᱝ ᱥᱴᱟᱰᱤ ᱵᱷᱳᱨ ᱫᱚ ᱡᱟᱦᱟᱱᱟᱜ ᱵᱟᱹᱧ ᱢᱮᱱ ᱠᱮ ᱠᱟᱱᱟ᱾ ᱠᱤ ᱱᱤᱭᱟᱹᱜᱤᱧ ᱢᱮᱱᱟ, ᱚᱱᱟ ᱤᱫᱤ ᱠᱟᱛᱮ ᱫᱚ ᱥᱟᱵᱨᱤᱢᱟᱞᱟ ᱡᱟᱡᱽᱢᱮᱱᱴ ᱦᱩᱭ ᱞᱮᱱᱟ ᱠᱮᱨᱟᱞ ᱨᱮ, ᱚᱱᱟ ᱡᱟᱡᱽᱢᱮᱱᱴ ᱟᱞᱚ ᱞᱟᱹᱜᱩᱜ ᱢᱟ ᱟᱵᱚ ᱱᱚᱣᱟ ᱞᱩᱜᱩᱵᱩᱨᱩ ᱨᱮ, ᱦᱮᱸ ᱪᱮ? ᱚᱸᱰᱮ ᱫᱚ ᱥᱟᱢᱵᱤᱫᱷᱟᱱᱤᱠ ᱢᱮᱴᱟᱨ ᱠᱟᱱᱟ, ᱠᱟᱹᱱᱩᱱ ᱢᱮᱴᱟᱨ ᱠᱟᱱᱟ, ᱥᱩᱯᱨᱤᱢ ᱠᱳᱨᱴ ᱡᱟᱡᱽᱢᱮᱱᱴ ᱤᱫᱤ ᱠᱟᱛᱮ ᱟᱫᱚ ᱟᱹᱰᱤ ᱵᱤᱥᱛᱟᱨ ᱛᱮ ᱟᱹᱰᱤ ᱜᱟᱞᱢᱟᱨᱟᱣ ᱦᱩᱭᱩᱜᱼᱟ᱾ ᱛᱚ ᱱᱤᱭᱟᱹᱜᱤᱧ ᱢᱮᱱᱟ ᱡᱮ ᱟᱵᱚ ᱡᱟᱦᱟᱸ ᱞᱩᱜᱩᱵᱩᱨᱩ ᱧᱮᱞ ᱠᱮᱜᱼᱟᱹᱧ, ᱚᱸᱰᱮ ᱡᱮᱢᱚᱱ ᱥᱟᱵᱨᱤᱢᱟᱞᱟ ᱡᱟᱡᱽᱢᱮᱱᱴ ᱟᱞᱚ ᱞᱟᱹᱜᱩᱜ ᱢᱟ᱾ ᱥᱟᱵᱨᱤ ᱡᱟᱡᱽᱢᱮᱱᱴ ᱡᱩᱫᱤ ᱞᱟᱹᱜᱩᱜᱼᱟ, ᱮᱱᱠᱷᱟᱱ ᱟᱵᱚᱣᱟᱜ ᱛᱤ ᱠᱷᱚᱱᱟᱜ ᱞᱩᱜᱩᱵᱩᱨᱩ ᱫᱚ ᱥᱟᱵᱨᱤ ᱡᱟᱡᱽᱢᱮᱱᱴ ᱫᱚ ᱪᱮᱫ ᱠᱟᱱᱟ? ᱦᱮᱸ? ᱥᱟᱵᱨᱤᱢᱟᱞᱟ ᱡᱟᱡᱽᱢᱮᱱᱴ ᱫᱚ ᱪᱮᱫ ᱠᱟᱱᱟ? ᱥᱟᱵᱨᱤᱢᱟᱞᱟ ᱡᱟᱡᱽᱢᱮᱱᱴ ᱫᱚ ᱱᱚᱣᱟᱭ ᱮᱢ ᱟᱠᱟᱫ ᱥᱩᱯᱨᱤᱢ ᱠᱳᱨᱴ ᱡᱮ ᱚᱸᱰᱮ ᱫᱚ ᱡᱟᱦᱟᱸ ᱱᱟᱦᱟᱜ ᱢᱤᱫᱴᱤᱡ ᱟᱠᱚᱭᱤᱡ ᱫᱮᱵᱛᱟ ᱢᱮᱱᱟᱭᱟ, ᱫᱚ ᱵᱨᱚᱦᱢᱚᱪᱟᱨᱤ ᱠᱟᱱᱟᱭ᱾ 10 ᱵᱚᱪᱷᱚᱨ ᱠᱷᱚᱱᱟᱜ ᱪᱮᱛᱟᱱ ᱠᱩᱲᱤ ᱦᱚᱯᱚᱱ ᱫᱚ ᱚᱸᱰᱮ ᱮᱱᱴᱨᱤ ᱫᱚ ᱢᱟᱱᱟ ᱜᱮᱭᱟ᱾ ᱚᱯᱳᱡᱽ ᱠᱮᱜᱼᱟ ᱠᱚ ᱡᱮ ᱱᱚᱣᱟ ᱫᱚ ᱵᱤᱯᱷᱳᱨ ᱤᱠᱩᱣᱮᱞᱤᱴᱤ ᱡᱟᱦᱟᱸ ᱢᱮᱱᱟᱜᱼᱟ, ᱦᱮᱸ ᱪᱮ, ᱤᱠᱩᱣᱮᱞᱤᱴᱤ ᱵᱤᱯᱷᱳᱨ ᱞᱚ, ᱚᱱᱟ ᱨᱮ ᱩᱞᱞᱚᱝᱜᱷᱚᱱ ᱠᱟᱱᱟ᱾ ᱥᱩᱯᱨᱤᱢ ᱠᱳᱨᱴ ᱱᱚᱣᱟ ᱡᱟᱡᱽᱢᱮᱱᱴ ᱮ ᱮᱢ ᱠᱮᱜᱼᱟ ᱡᱮ ᱱᱚᱣᱟ ᱫᱚ ᱦᱤᱱᱫᱩ ᱴᱨᱮᱰᱤᱥᱚᱱ ᱠᱟᱱᱟ᱾ ᱛᱚ ᱦᱤᱱᱫᱩ ᱴᱨᱮᱰᱤᱥᱚᱱ ᱞᱮᱠᱟ ᱛᱮᱫᱚ ᱡᱚᱛᱚ ᱦᱚᱲ ᱳᱢᱮᱱ ᱦᱚᱸ ᱟᱨ ᱢᱮᱞ ᱦᱚᱸ, ᱢᱮᱞ ᱯᱷᱤᱢᱮᱞ ᱵᱟᱱᱟᱨ ᱜᱮ ᱥᱚᱢᱟᱱ ᱚᱫᱷᱤᱠᱟᱨ ᱠᱚ ᱧᱟᱢᱟ᱾ ᱟᱫᱚ ᱚᱱᱟ ᱢᱮᱱᱛᱮ ᱢᱮᱱᱟᱜ ᱵᱟᱝᱟ, ᱱᱚᱣᱟ ᱫᱚ ᱢᱟᱱᱮ ᱯᱷᱤᱢᱮᱞ ᱠᱚᱣᱟᱜ ᱮᱱᱴᱨᱤ ᱫᱚ ᱵᱚᱱᱫᱚ ᱦᱩᱭᱩᱜᱼᱟ᱾ ᱵᱟᱝᱜᱮ, ᱧᱟᱢ ᱢᱟᱠᱚ᱾ ᱧᱟᱢ ᱢᱟ᱾ ᱱᱤᱛᱚᱜ ᱫᱷᱟᱹᱵᱤᱡ ᱴᱨᱮᱰᱤᱥᱚᱱ ᱢᱮᱱᱟᱜᱼᱟ ᱡᱮ ᱚᱸᱰᱮ ᱮᱱᱴᱨᱤ ᱵᱟᱠᱚ ᱧᱟᱢᱟ᱾ ᱥᱩᱯᱨᱤᱢ ᱠᱳᱨᱴ ᱱᱚᱣᱟ ᱡᱟᱡᱽᱢᱮᱱᱴ ᱠᱮᱫᱼᱟ ᱡᱮ ᱵᱟᱝ, ᱚᱸᱰᱮ ᱮᱱᱴᱨᱤ ᱠᱚ ᱧᱟᱢ ᱢᱟ᱾ ᱱᱚᱣᱟ ᱞᱟᱹᱜᱤᱫ ᱡᱟᱡᱽᱢᱮᱱᱴ ᱮ ᱮᱢ ᱠᱮᱫ ᱱᱩᱭ ᱫᱚ ᱡᱮ ᱚᱱᱟ ᱫᱚ ᱦᱤᱱᱫᱩ ᱫᱷᱚᱨᱚᱢ ᱨᱮᱭᱟᱜ ᱢᱤᱫᱴᱤᱡ ᱯᱟᱨᱴ ᱠᱟᱱᱟ᱾ ᱦᱤᱱᱫᱩ ᱫᱷᱚᱨᱚᱢ ᱠᱷᱚᱱ ᱟᱞᱟᱜᱽ ᱫᱚ ᱵᱟᱹᱱᱩᱜ ᱟᱹᱱᱤᱡ᱾ ᱠᱟᱹᱡ ᱟᱵᱚ ᱡᱩᱫᱤ ᱵᱚᱱ ᱢᱮᱱᱟ, ᱟᱵᱚᱣᱟᱜ ᱩᱯᱚᱨ ᱚᱱᱟ ᱫᱚ ᱵᱟᱭ ᱞᱟᱹᱜᱩᱜᱼᱟ᱾ ᱱᱤᱛᱚᱜ ᱫᱚ ᱪᱮᱫ ᱞᱟᱹᱜᱤᱫ ᱵᱟᱭ ᱞᱟᱹᱜᱩᱜᱼᱟ? ᱟᱵᱚ ᱫᱚ ᱥᱟᱨᱱᱟ ᱫᱷᱚᱨᱚᱢ ᱜᱮ, ᱡᱮᱢᱚᱱ ᱚᱱᱟ ᱡᱟᱦᱟᱸ ᱡᱟᱡᱽᱢᱮᱱᱴ ᱦᱩᱭᱮᱱᱟ, ᱚᱱᱟ ᱫᱚ ᱢᱚᱛᱞᱚᱵ, ᱴᱷᱤᱠ ᱴᱷᱤᱠ, ᱱᱚᱣᱟ ᱵᱟᱰᱟᱭ ᱤᱧ ᱢᱮᱱᱫᱟ, ᱵᱚᱞᱮ ᱞᱩᱜᱩ ᱵᱩᱨᱩ ᱨᱮ ᱯᱷᱤᱢᱮᱞᱟᱜ ᱮᱱᱴᱨᱤ, ᱟᱭᱳ ᱦᱚᱲ ᱠᱚᱣᱟᱜ ᱮᱱᱴᱨᱤ ᱦᱩᱭᱩᱜ ᱡᱟᱹᱨᱩᱲ ᱠᱟᱱᱟ ᱥᱮ ᱵᱟᱝ ᱠᱟᱱᱟ? ᱵᱟᱝ, ᱞᱩᱜᱩ ᱵᱩᱨᱩ ᱫᱚ ᱡᱮᱛᱮᱭᱟᱜ ᱜᱮ ᱢᱮᱱᱟᱜᱼᱟ ᱮᱱᱴᱨᱤ᱾ ᱡᱮᱛᱮᱭᱟᱜ ᱮᱱᱴᱨᱤ ᱜᱮ ᱢᱮᱱᱟᱜᱼᱟ᱾ ᱮᱱᱠᱷᱟᱱ ᱚᱱᱟ ᱫᱚ ᱪᱮᱫ ᱞᱮᱠᱟ ᱦᱩᱭᱩᱜ ᱠᱟᱱᱟ ᱡᱮ ᱟᱵᱚ ᱫᱚ ᱱᱚᱣᱟ ᱥᱳ ᱦᱩᱭᱩᱜᱼᱟ ᱡᱮ ᱚᱱᱟ ᱫᱚ ᱟᱵᱚ ᱥᱟᱨᱱᱟ ᱫᱷᱚᱨᱚᱢ ᱠᱚᱣᱟᱜ ᱠᱟᱱᱟ, ᱟᱵᱚᱣᱟᱜ ᱥᱟᱱᱛᱟᱲᱟᱜ ᱠᱟᱱᱟ᱾ ᱚᱱᱟ ᱥᱯᱮᱥᱤᱯᱷᱟᱭ ᱦᱩᱭᱩᱜᱼᱟ᱾ ᱟᱪᱪᱷᱟ, ᱚᱱᱟᱢ ᱢᱮᱱ ᱡᱚᱝ ᱠᱟᱱᱟ᱾ ᱦᱳᱭ, ᱚᱱᱟᱧ ᱢᱮᱱᱮᱫᱼᱟ᱾ ᱚᱸᱰᱮ ᱫᱚ ᱡᱮᱢᱚᱱ ᱦᱤᱱᱫᱩ ᱢᱮᱱᱛᱮ ᱢᱚᱱᱫᱤᱨ ᱫᱚ ᱟᱞᱚ ᱞᱮᱠᱷᱟᱜ ᱢᱟ᱾ ᱡᱩᱫᱤ ᱚᱸᱰᱮ ᱦᱤᱱᱫᱩ ᱢᱚᱱᱫᱤᱨ ᱢᱮᱱᱛᱮ ᱞᱮᱠᱷᱟᱭᱮᱱᱟ, ᱤᱱᱟᱹᱠᱷᱟᱱ ᱫᱚ ᱪᱮᱠᱟᱜᱼᱟ? ᱥᱟᱵᱨᱤᱢᱟᱞᱟ ᱡᱟᱡᱽᱢᱮᱱᱴ ᱞᱟᱹᱜᱩᱜᱼᱟ᱾ ᱤᱱᱟᱹᱠᱷᱟᱱ ᱫᱚ ᱚᱸᱰᱮ ᱫᱚ ᱦᱤᱱᱫᱩ ᱠᱚᱣᱟᱜ ᱦᱚᱸ ᱵᱷᱟᱜᱤᱫᱟᱨᱤ ᱛᱟᱦᱮᱱᱟ᱾ ᱱᱚᱣᱟ ᱢᱟ ᱞᱟᱹᱲᱦᱟᱹᱭ ᱪᱟᱞᱟᱜ ᱠᱟᱱ ᱜᱮᱭᱟ᱾ ᱩᱱᱠᱩᱣᱟᱜ ᱫᱟᱣᱟ ᱠᱟᱱᱟ ᱡᱮ ᱚᱱᱟ ᱫᱚ ᱥᱤᱵᱟᱜ ᱜᱟᱲ ᱠᱟᱱᱟ, ᱦᱳᱭ᱾ ᱢᱟᱦᱟᱫᱮᱣᱟᱜ ᱜᱟᱲ ᱠᱟᱱᱟ, ᱚᱱᱟᱛᱮ ᱦᱤᱱᱫᱩ ᱦᱚᱸ ᱚᱸᱰᱮ ᱠᱚ ᱥᱮᱴᱮᱨᱚᱜ ᱠᱟᱱᱟ᱾ ᱦᱳᱭ᱾ ᱡᱚᱵᱠᱤ ᱱᱚᱣᱟ ᱫᱚ ᱵᱟᱝ ᱠᱟᱱᱟ, ᱟᱵᱚ ᱚᱱᱟ ᱫᱚ ᱦᱤᱱᱫᱩ ᱠᱚᱣᱟᱜ, ᱢᱟᱱᱮ ᱚᱱᱟ ᱫᱚ ᱢᱟᱦᱟᱫᱮᱣᱟᱜ ᱜᱟᱲ ᱫᱚ ᱵᱟᱝ ᱠᱟᱱᱟ᱾ ᱚᱱᱟ ᱫᱚ ᱞᱩᱜᱩ ᱵᱩᱨᱩ ᱫᱚ ᱟᱵᱚᱣᱟᱜ ᱥᱟᱱᱛᱟᱲ ᱠᱚᱣᱟᱜ ᱚᱱᱟ ᱫᱚ ᱛᱷᱟᱱ ᱠᱟᱱᱟ᱾ ᱛᱚ ᱚᱱᱟ ᱦᱤᱥᱟᱹᱵ ᱛᱮ ᱟᱵᱚ ᱱᱚᱣᱟ ᱡᱳᱨ ᱮᱢᱚᱜ ᱦᱩᱭᱩᱜᱼᱟ ᱡᱮ ᱵᱟᱝ, ᱚᱱᱟ ᱫᱚ ᱟᱞᱮ ᱥᱟᱱᱛᱟᱲ ᱠᱚᱣᱟᱜ ᱛᱷᱟᱱ ᱠᱟᱱᱟ, ᱡᱮᱢᱚᱱ ᱥᱟᱵᱨᱤᱢᱟᱞᱟ ᱡᱟᱡᱽᱢᱮᱱᱴ ᱡᱮᱢᱚᱱ ᱟᱞᱚ ᱞᱟᱹᱜᱩᱜ ᱢᱟ᱾ ᱤᱱᱟᱹᱠᱷᱟᱱ ᱪᱤᱠᱟᱹᱜᱼᱟ ᱡᱮ ᱥᱟᱵᱨᱤᱢᱟᱞᱟ ᱡᱟᱡᱽᱢᱮᱱᱴ ᱡᱟᱦᱟᱸ ᱮᱢ ᱠᱮᱜᱼᱟᱭ, ᱚᱸᱰᱮ ᱜᱮ ᱡᱩᱫᱤ ᱛᱟᱦᱮᱱᱟ, ᱡᱮᱢᱚᱱ ᱥᱚᱝᱵᱤᱫᱷᱟᱱ ᱠᱮ ᱢᱩᱛᱟᱵᱤᱠ ᱫᱚ ᱱᱚᱣᱟ ᱢᱮᱱᱟᱜᱼᱟ, ᱡᱟᱦᱟᱸ ᱫᱷᱚᱨᱚᱢ ᱨᱮᱱᱟᱜ ᱜᱟᱲ ᱠᱟᱱᱟ, ᱚᱱᱟ ᱫᱷᱚᱨᱚᱢ ᱨᱤᱱᱤᱡ ᱴᱨᱟᱥᱴᱤ ᱫᱚ, ᱚᱱᱟ ᱜᱟᱲ ᱨᱤᱱᱤᱡ ᱴᱨᱟᱥᱴᱤ ᱫᱚ ᱚᱱᱟ ᱫᱷᱚᱨᱚᱢ ᱡᱟᱦᱟᱸᱭ ᱢᱟᱱᱟᱣ ᱩᱱᱤ ᱜᱮ ᱦᱩᱭ ᱫᱟᱲᱮᱭᱟᱜᱼᱟ᱾ ᱛᱮᱦᱮᱧ ᱡᱩᱫᱤ ᱚᱱᱟ ᱥᱚᱨᱠᱟᱨᱤᱭᱟᱜ ᱛᱤᱨᱮ ᱪᱟᱞᱟᱜᱼᱟ, ᱮᱱᱠᱷᱟᱱ ᱚᱸᱰᱮ ᱡᱩᱫᱤ ᱴᱨᱟᱥᱴᱤ ᱰᱤᱥᱤ ᱦᱩᱭᱩᱜᱚᱜᱼᱟᱭ, ᱮᱱᱠᱷᱟᱱ ᱚᱸᱰᱮᱱᱤᱡ ᱴᱨᱟᱥᱴᱤ ᱫᱚ ᱮᱴᱟᱜ ᱫᱚ ᱵᱟᱭ ᱦᱩᱭ ᱫᱟᱲᱮᱭᱟᱜᱼᱟ᱾ ᱤᱱᱟᱹᱠᱷᱟᱱ ᱢᱟᱱᱮ ᱚᱸᱰᱮᱱᱤᱡ ᱰᱤᱥᱤ ᱫᱚ ᱚᱠᱚᱭ ᱦᱩᱭᱩᱜᱼᱟ? ᱚᱱᱟ ᱫᱷᱚᱨᱚᱢ ᱨᱤᱱᱤᱡ ᱦᱚᱲ ᱜᱮ ᱦᱩᱭᱩᱜᱼᱟ, ᱡᱟᱦᱟᱸ ᱞᱩᱜᱩᱵᱩᱨᱩ ᱫᱷᱚᱨᱚᱢᱮ ᱢᱟᱱᱟᱣᱮᱫᱼᱟ᱾ ᱟᱫᱚ ᱚᱱᱮ ᱚᱱᱟᱛᱮ ᱟᱵᱚᱣᱟᱜ ᱡᱟᱦᱟᱸ, ᱚᱱᱟ ᱟᱵᱚ ᱯᱷᱳᱠᱟᱥ ᱦᱩᱭᱩᱜᱼᱟ ᱡᱮ ᱞᱩᱜᱩᱵᱩᱨᱩ ᱫᱚ ᱟᱵᱚᱣᱟᱜ ᱠᱟᱱᱟ, ᱟᱵᱚᱣᱟᱜ ᱫᱷᱚᱨᱚᱢ ᱥᱛᱷᱟᱱ ᱠᱟᱱᱟ᱾ ᱟᱫᱚ ᱰᱤᱥᱴᱤᱝᱠᱴ ᱢᱤᱫᱴᱤᱡ ᱟᱭᱰᱮᱱᱴᱤᱯᱷᱟᱭ ᱦᱩᱭᱩᱜᱼᱟ ᱚᱱᱟ ᱫᱚ᱾ ᱦᱮᱸ, ᱚᱱᱟ ᱟᱭᱰᱮᱱᱴᱤᱯᱷᱤᱠᱮᱥᱚᱱ ᱞᱟᱹᱜᱤᱫ ᱜᱮ ᱱᱚᱣᱟ ᱤᱭᱟᱹ ᱥᱟᱱᱟᱢ ᱤᱭᱟᱹ ᱪᱟᱞᱟᱜ ᱠᱟᱱᱟ᱾ ᱢᱤᱫᱴᱮᱡ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ᱾ ᱵᱨᱮᱠ ᱛᱟᱭᱚᱢ ᱤᱧ ᱦᱤᱡᱩᱜ ᱠᱷᱟᱱ ᱟᱢ ᱥᱚᱸᱜᱮ ᱥᱚᱝᱵᱤᱫᱷᱟᱱ ᱨᱮᱭᱟᱜ ᱤᱧ ᱠᱟᱛᱷᱟᱭᱟ, ᱤᱧ ᱜᱟᱞᱢᱟᱨᱟᱣᱟ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱟᱨ ᱫᱟ ᱥᱚᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱢᱟᱹᱡᱷᱤ ᱭᱩᱵᱨᱟᱡᱽ ᱴᱩᱰᱩ, ᱚᱠᱚᱭ ᱫᱚ ᱟᱭᱢᱟ ᱞᱮᱠᱟᱱ ᱜᱩᱱ ᱟᱨ ᱡᱟᱱᱠᱟᱨᱤ ᱱᱩᱭ ᱴᱷᱮᱱ ᱢᱮᱱᱟᱜᱼᱟ᱾ ᱚᱱᱟ ᱩᱰᱩᱠ ᱨᱮᱭᱟᱜ ᱤᱧ ᱠᱩᱨᱩᱢᱩᱴᱩ ᱠᱟᱱᱟ, ᱚᱱᱟ ᱵᱟᱰᱟᱭ ᱨᱮᱭᱟᱜ ᱤᱧ ᱠᱩᱨᱩᱢᱩᱴᱩ ᱠᱟᱱᱟ᱾ ᱥᱚᱝᱵᱤᱫᱷᱟᱱ ᱨᱮᱭᱟᱜ ᱠᱟᱛᱷᱟ ᱥᱮᱫ ᱞᱟᱝ ᱦᱤᱡᱩᱜᱼᱟ᱾ ᱥᱚᱝᱵᱤᱫᱷᱟᱱ ᱫᱚ ᱟᱹᱰᱤ ᱢᱟᱨᱟᱝ ᱪᱮᱯᱴᱟᱨ ᱠᱟᱱᱟ, ᱟᱹᱰᱤ ᱢᱟᱨᱟᱝ ᱡᱤᱱᱤᱥ ᱠᱟᱱᱟ᱾ ᱚᱱᱟᱨᱮ ᱟᱵᱚ ᱟᱹᱫᱤᱵᱟᱹᱥᱤ ᱞᱟᱹᱜᱤᱫ, ᱥᱟᱱᱛᱟᱲ ᱞᱟᱹᱜᱤᱫ ᱪᱮᱫ ᱠᱚ ᱵᱤᱥᱮᱥ ᱯᱨᱟᱣᱫᱷᱟᱱ ᱢᱮᱱᱟᱜᱼᱟ, ᱚᱠᱟ ᱫᱚ ᱟᱵᱚ ᱵᱟᱵᱚ ᱵᱟᱲᱟᱭ ᱛᱤᱭᱳᱜ ᱠᱟᱫᱟ? ᱫᱮᱠᱷᱚ, ᱱᱚᱣᱟ ᱫᱚ ᱯᱟᱨᱴᱤᱠᱩᱞᱟᱨ ᱢᱤᱫᱴᱤᱡ ᱠᱚᱢᱤᱭᱩᱱᱤᱴᱤ ᱞᱟᱹᱜᱤᱫ ᱫᱚ, ᱡᱮᱢᱚᱱ ᱥᱟᱱᱛᱟᱲ ᱞᱟᱹᱜᱤᱫ ᱫᱚ ᱵᱟᱹᱱᱩᱜ ᱟᱹᱱᱤᱡ, ᱯᱩᱨᱟᱹ ᱟᱹᱫᱤᱵᱟᱹᱥᱤ ᱠᱚᱢᱤᱭᱩᱱᱤᱴᱤ ᱞᱟᱹᱜᱤᱫ, ᱡᱟᱦᱟᱸ ᱛᱤᱱᱟᱹᱜ ᱵᱷᱟᱨᱚᱛ ᱨᱮᱱ ᱟᱹᱫᱤᱵᱟᱹᱥᱤ ᱠᱚ ᱢᱮᱱᱟᱜ ᱠᱚᱣᱟ, ᱡᱚᱛᱚ ᱠᱚ ᱞᱟᱹᱜᱤᱫ ᱜᱮ᱾ ᱡᱮᱢᱚᱱ ᱟᱨᱴᱤᱠᱮᱞ 12, 12 ᱵᱚᱱ ᱧᱮᱞ ᱠᱷᱟᱱ ᱫᱚ, ᱚᱸᱰᱮ ᱥᱴᱮᱴ ᱨᱮᱭᱟᱜ ᱰᱮᱯᱷᱤᱱᱮᱥᱚᱱ ᱢᱮᱱᱟᱜᱼᱟ᱾ ᱥᱴᱮᱴ ᱨᱮᱭᱟᱜ ᱰᱮᱯᱷᱤᱱᱮᱥᱚᱱ ᱫᱚ ᱱᱚᱣᱟᱭ ᱞᱟᱹᱭᱮᱜᱼᱟ ᱡᱮ ᱯᱮ ᱨᱚᱠᱚᱢᱟᱜ ᱥᱴᱮᱴ ᱢᱮᱱᱟᱜᱼᱟ᱾ ᱯᱮᱦᱞᱟ ᱫᱚ ᱦᱩᱭᱱᱟ Parliament and central government, second ᱫᱚ ᱦᱩᱭᱱᱟ ᱥᱴᱮᱴ ᱜᱚᱵᱷᱚᱨᱱᱢᱮᱱᱴ ᱟᱨ ᱮᱥᱮᱢᱵᱞᱤ, ᱛᱷᱟᱨᱰ ᱫᱚ ᱦᱩᱭᱱᱟ ᱞᱳᱠᱟᱞ ᱚᱨ ᱟᱫᱟᱨ ᱚᱛᱷᱚᱨᱤᱴᱤ᱾ ᱮᱱᱠᱷᱟᱱ ᱞᱳᱠᱟᱞ ᱚᱨ ᱟᱫᱟᱨ ᱚᱛᱷᱚᱨᱤᱴᱤ ᱫᱚ ᱚᱠᱚᱭ ᱠᱟᱱᱟ? ᱡᱟᱦᱟᱸᱭ ᱠᱟᱹᱱᱩᱱᱮ ᱵᱮᱱᱟᱣ ᱫᱟᱲᱮᱭᱟᱜᱼᱟ᱾ ᱜᱨᱟᱢ ᱥᱚᱵᱷᱟ, ᱜᱨᱟᱢ ᱥᱚᱵᱷᱟ ᱫᱚ ᱪᱮᱫ ᱮ ᱪᱤᱠᱟᱹᱭᱟ? ᱟᱡᱟᱜ ᱮᱞᱟᱠᱟ ᱨᱮ ᱟᱡᱟᱜ ᱠᱟᱹᱱᱩᱱᱮ ᱵᱮᱱᱟᱣᱟᱭ, ᱠᱟᱹᱱᱩᱱᱮ ᱞᱟᱹᱜᱩ ᱦᱚᱪᱚᱭᱟ, ᱦᱮᱸ ᱪᱮ? ᱟᱨ ᱫᱚᱱᱰᱤᱛ ᱦᱚᱸ ᱫᱚᱱᱰᱤᱛ ᱠᱚᱣᱟᱭ᱾ ᱢᱟᱱᱮ ᱮᱠᱡᱤᱠᱤᱭᱩᱴᱤᱵᱷ, ᱞᱮᱡᱤᱥᱞᱮᱴᱤᱵᱷ ᱟᱨ ᱡᱩᱰᱤᱥᱤᱭᱟᱨᱤ ᱡᱮᱛᱮ ᱯᱮᱭᱟ ᱯᱟᱣᱟᱨ ᱜᱨᱟᱢ ᱥᱚᱵᱷᱟ ᱧᱟᱢ ᱟᱠᱟᱫ᱾ ᱡᱮᱞᱮᱠᱟ ᱛᱮᱦᱮᱧ ᱟᱵᱚ ᱛᱤᱥ ᱵᱚᱱ ᱵᱚᱸᱜᱟᱜᱼᱟ, ᱚᱱᱟ ᱫᱚ ᱚᱠᱚᱭ ᱰᱤᱥᱟᱭᱤᱰᱟᱭ? ᱜᱨᱟᱢ ᱥᱚᱵᱷᱟ᱾ ᱛᱮᱦᱮᱧ ᱡᱟᱦᱟᱱᱟᱜ ᱢᱚᱦᱟᱢᱟᱨᱤ ᱦᱩᱭᱩᱜ ᱠᱟᱱᱟ, ᱫᱩᱲᱩᱵ ᱟᱠᱚ ᱡᱮ ᱱᱚᱣᱟ ᱱᱚᱣᱟ ᱠᱚᱵᱚᱱ ᱠᱟᱹᱢᱤᱭᱟ, ᱱᱚᱣᱟ ᱱᱚᱣᱟ ᱠᱚ ᱵᱟᱵᱚᱱ ᱠᱟᱹᱢᱤᱭᱟ, ᱢᱚᱦᱟᱢᱟᱨᱤ ᱨᱚᱠᱟᱣ ᱞᱟᱹᱜᱤᱫ, ᱚᱱᱟ ᱚᱠᱚᱭ ᱰᱤᱥᱟᱭᱤᱰᱟᱭ? ᱜᱨᱟᱢ ᱥᱚᱵᱷᱟᱭ ᱰᱤᱥᱟᱭᱤᱰᱟᱭ᱾ ᱥᱟᱶᱛᱮ ᱱᱚᱣᱟ ᱦᱚᱸ ᱧᱮᱞᱟ ᱡᱮ ᱚᱱᱟ ᱡᱟᱦᱟᱸ ᱜᱨᱟᱢ ᱥᱚᱵᱷᱟ ᱨᱮ ᱛᱟᱦᱮᱱᱟ, ᱚᱱᱟ ᱴᱷᱤᱠ ᱢᱚᱛᱚ ᱯᱟᱞᱚᱱ ᱦᱩᱭᱩᱜ ᱠᱟᱱᱟ ᱡᱮ ᱵᱟᱝ, ᱚᱱᱟ ᱮᱠᱡᱤᱠᱤᱭᱩᱴᱤᱵᱷ ᱨᱮᱭᱟᱜ ᱦᱚᱸᱭ ᱠᱟᱹᱢᱤ ᱠᱮᱜᱼᱟ᱾ ᱟᱨ ᱥᱟᱶᱛᱮ ᱡᱩᱫᱤ ᱡᱟᱦᱟᱸᱭ ᱚᱱᱟ ᱵᱟᱠᱚ ᱯᱟᱞᱚᱱᱮᱜᱼᱟ ᱥᱮ ᱡᱟᱦᱟᱸᱭ ᱡᱩᱫᱤ ᱠᱚ ᱩᱞᱞᱚᱝᱜᱷᱚᱱᱟ, ᱚᱱᱟ ᱢᱤᱫᱴᱤᱡ ᱯᱟᱱᱤᱥᱢᱮᱱᱴ ᱮ ᱮᱢᱟ ᱠᱚᱣᱟᱭ᱾ ᱛᱚ ᱛᱚ ᱱᱚᱣᱟ ᱦᱤᱥᱟᱹᱵ ᱛᱮ ᱮᱸᱰᱮᱠᱷᱟᱱ ᱥᱴᱮᱴ ᱮ ᱠᱟᱹᱢᱤᱭᱮᱫᱼᱟ᱾ ᱟᱫᱚ ᱟᱨᱴᱤᱠᱮᱞ 12 ᱨᱮᱱᱟᱜ ᱰᱮᱯᱷᱤᱱᱮᱥᱚᱱ ᱞᱮᱠᱟᱛᱮ ᱜᱨᱟᱢ ᱥᱚᱵᱷᱟ ᱫᱚ ᱢᱤᱫᱴᱤᱡ ᱥᱴᱮᱴ ᱠᱟᱱᱟ᱾ ᱟᱪᱪᱷᱟ, ᱟᱨᱴᱤᱠᱮᱞ 13(3) ᱠᱚ ᱵᱚᱱ ᱧᱮᱞᱟ᱾ 13(3) ᱠᱚ ᱫᱚ ᱪᱮᱫ ᱢᱮᱱᱟ? ᱤᱭᱩᱥᱮᱡᱽ ᱮᱱᱰ ᱠᱟᱥᱴᱚᱢ ᱫᱚ ᱞᱚ ᱠᱟᱱᱟ᱾ ᱡᱮᱢᱚᱱ ᱜᱨᱟᱢ ᱥᱚᱵᱷᱟ ᱵᱚᱱ ᱫᱩᱲᱩᱵ ᱠᱟᱱᱟ, ᱜᱨᱟᱢ ᱥᱚᱵᱷᱟ ᱫᱚ ᱢᱤᱫᱴᱤᱡ ᱫᱚᱨᱵᱟᱨ ᱪᱟᱹᱴᱱᱤ ᱫᱚ ᱵᱟᱝ ᱠᱟᱱᱟ, ᱚᱱᱟ ᱫᱚ ᱟᱵᱚ ᱢᱤᱫᱴᱤᱡ ᱥᱤᱥᱴᱮᱢ ᱠᱟᱱᱟ, ᱟᱵᱚᱣᱟᱜ ᱤᱭᱩᱥᱮᱡᱽ ᱮᱱᱰ ᱠᱟᱥᱴᱚᱢ ᱠᱟᱱᱟ᱾ ᱟᱨ ᱟᱨᱴᱤᱠᱮᱞ 13 ᱨᱮ ᱪᱮᱫ ᱮ ᱞᱟᱹᱭᱮᱜᱼᱟ? ᱡᱮ ᱤᱭᱩᱥᱮᱡᱽ ᱮᱱᱰ ᱠᱟᱥᱴᱚᱢ ᱦᱚᱸ ᱠᱟᱹᱱᱩᱱ ᱠᱟᱱᱟ᱾ ᱢᱟᱱᱮ ᱡᱟᱦᱟᱸ ᱜᱮ ᱟᱵᱚᱣᱟᱜ ᱥᱤᱥᱴᱮᱢ ᱠᱟᱱᱟ, ᱟᱵᱚᱣᱟᱜ ᱴᱨᱮᱰᱤᱥᱚᱱ ᱠᱟᱱᱟ, ᱚᱱᱟ ᱦᱚᱸ ᱞᱚ ᱠᱟᱱᱟ᱾ ᱟᱨ ᱱᱤᱛᱚᱜ ᱞᱚ ᱠᱳᱰ ᱫᱚ ᱢᱟᱱᱟᱣᱮᱫᱼᱟ, ᱚᱱᱟ ᱫᱚ ᱡᱟᱦᱟᱸ ᱜᱮ ᱟᱵᱚᱣᱟᱜ ᱴᱨᱮᱰᱤᱥᱚᱱ ᱢᱩᱛᱟᱵᱤᱠ ᱵᱚᱱ ᱠᱟᱹᱢᱤᱭᱮᱫᱼᱟ, ᱡᱟᱦᱟᱱᱟᱜ ᱜᱮ ᱦᱩᱭᱩᱜ, ᱱᱚᱣᱟ ᱤᱵᱷᱮᱱ ᱱᱚᱣᱟ ᱦᱚᱸ ᱡᱮᱢᱚᱱ ᱟᱞᱮ ᱥᱮᱱ ᱫᱚ ᱠᱩᱲᱤ ᱦᱚᱯᱚᱱ ᱫᱚ ᱦᱟᱥᱟ ᱫᱚ ᱵᱟᱠᱚ ᱧᱟᱢᱟ᱾ ᱢᱟᱱᱮ ᱵᱟᱯᱚᱛᱤ ᱥᱚᱢᱯᱚᱛᱤ ᱨᱮ, ᱢᱟᱱᱮ ᱴᱨᱮᱰᱤᱥᱚᱱᱟᱞ ᱡᱟᱦᱟᱸ ᱦᱟᱥᱟ ᱠᱟᱱᱟ, ᱯᱟᱨᱚᱢᱯᱚᱨᱤᱠ ᱦᱟᱥᱟ ᱠᱟᱱᱟ, ᱚᱱᱟ ᱫᱚ ᱠᱩᱲᱤ ᱦᱚᱯᱚᱱ ᱫᱚ ᱥᱮᱭᱟᱨ ᱫᱚ ᱵᱟᱠᱚ ᱧᱟᱢᱟ᱾ ᱠᱳᱨᱴ ᱦᱚᱸ ᱚᱱᱟᱭ ᱢᱟᱱᱟᱣᱮᱫᱼᱟ᱾ ᱪᱮᱫᱟᱜ? ᱚᱱᱟ ᱦᱤᱥᱟᱹᱵ ᱛᱮᱜᱮ ᱛᱮᱦᱮᱧ ᱠᱷᱚᱱᱟᱜ ᱡᱟᱦᱟᱸ ᱛᱤᱥ ᱠᱷᱚᱱᱟᱜ ᱱᱚᱣᱟ ᱟᱹᱛᱩ ᱥᱨᱤᱥᱴᱤ ᱟᱠᱟᱱᱟ, ᱤᱱᱟᱹ ᱦᱤᱞᱳᱜ ᱠᱷᱚᱱᱟᱜ ᱜᱮ ᱦᱟᱥᱟ ᱫᱚ ᱠᱚᱲᱟ ᱦᱚᱯᱚᱱ ᱠᱚ ᱧᱟᱢᱮᱫᱼᱟ ᱠᱚ᱾ ᱱᱚᱣᱟ ᱞᱟᱹᱜᱤᱫ ᱦᱚᱸ ᱠᱟᱱᱟ ᱡᱮ ᱴᱩᱰᱩ ᱠᱚᱣᱟᱜ ᱦᱟᱥᱟ ᱫᱚ ᱴᱩᱰᱩ ᱨᱮᱜᱮ ᱛᱟᱦᱮᱱᱟ᱾ ᱡᱩᱫᱤ ᱢᱚᱱᱮ ᱠᱚᱨᱚ ᱠᱩᱲᱤ ᱦᱚᱯᱚᱱ ᱴᱩᱰᱩ ᱠᱟᱱᱟᱭ, ᱩᱱᱤᱭᱟᱜ ᱵᱟᱯᱞᱟ ᱦᱩᱭᱱᱟ ᱦᱟᱸᱥᱫᱟᱜ ᱨᱮ, ᱡᱩᱫᱤ ᱚᱱᱟ ᱦᱟᱹᱴᱤᱧᱚᱜᱼᱟ, ᱮᱱᱠᱷᱟᱱ ᱦᱟᱸᱥᱫᱟᱜ ᱛᱤᱨᱮ ᱪᱟᱞᱟᱣ ᱮᱱᱟ ᱦᱟᱥᱟ᱾ ᱮᱱᱠᱷᱟᱱ ᱟᱵᱚ ᱫᱚ ᱴᱨᱮᱰᱤᱥᱚᱱ ᱠᱟᱱᱟ ᱡᱮ ᱴᱩᱰᱩ ᱠᱚᱣᱟᱜ ᱦᱟᱥᱟ ᱫᱚ ᱴᱩᱰᱩ ᱨᱮᱜᱮ ᱛᱟᱦᱮᱱᱟ᱾ ᱚᱱᱟ ᱟᱵᱚᱣᱟᱜ ᱴᱨᱮᱰᱤᱥᱚᱱ ᱢᱟᱱᱟᱣᱮᱫᱼᱟ, ᱠᱳᱨᱴ ᱦᱚᱸ ᱢᱟᱱᱟᱣᱮᱫᱼᱟ᱾ ᱥᱩᱨ ᱫᱤᱱ ᱜᱮ ᱱᱚᱣᱟ ᱨᱮ ᱥᱚᱝᱥᱳᱫᱷᱚᱱ ᱨᱮᱭᱟᱜ ᱮᱦᱚᱵ ᱟᱠᱟᱱᱟ᱾ ᱥᱩᱨ ᱫᱤᱱ ᱜᱮ ᱱᱚᱣᱟ ᱨᱮ ᱥᱚᱝᱥᱳᱫᱷᱚᱱ ᱦᱮᱡ ᱟᱠᱟᱱᱟ, ᱧᱮᱞᱮᱫ ᱠᱟᱱᱟ᱾ ᱩᱨᱟᱸᱣ ᱡᱚᱱᱡᱟᱛᱤ ᱨᱮ ᱱᱚᱣᱟ ᱨᱮᱭᱟᱜ ᱡᱟᱡᱽᱢᱮᱱᱴ ᱦᱮᱡ ᱟᱠᱟᱱᱟ ᱡᱮ ᱠᱩᱲᱤ ᱦᱚᱯᱚᱱ ᱦᱚᱸ ᱥᱚᱢᱯᱚᱛᱤ ᱨᱮ ᱚᱫᱷᱤᱠᱟᱨ ᱮ ᱧᱟᱢᱟ᱾ ᱵᱟᱝ ᱜᱮ᱾ ᱠᱩᱲᱤ ᱦᱚᱯᱚᱱ ᱫᱚ ᱡᱮᱢᱚᱱ ᱟᱵᱟᱨ ᱴᱨᱮᱰᱤᱥᱚᱱ ᱟᱵᱚᱣᱟᱜ ᱠᱟᱱᱟ, ᱚᱱᱟ ᱞᱚ ᱠᱟᱱ ᱜᱮᱭᱟ, ᱤᱭᱩᱥᱮᱡᱽ ᱮᱱᱰ ᱠᱟᱥᱴᱚᱢ ᱞᱚ ᱠᱟᱱ ᱜᱮᱭᱟ᱾ ᱛᱚ ᱞᱚ ᱡᱟᱦᱟᱸ ᱢᱮᱱᱟᱜᱼᱟ, ᱢᱟᱱᱮ ᱴᱨᱮᱰᱤᱥᱚᱱ ᱚᱱᱟ ᱢᱟᱱᱟᱣᱮᱫᱼᱟ᱾ ᱟᱵᱚᱣᱟᱜ ᱴᱨᱮᱰᱤᱥᱚᱱ ᱨᱮ ᱫᱚ ᱠᱩᱲᱤ ᱦᱚᱯᱚᱱ ᱦᱟᱥᱟ ᱵᱟᱠᱚ ᱧᱟᱢᱟ᱾ ᱮᱱᱠᱷᱟᱱ ᱞᱚ ᱠᱟᱱᱟ ᱱᱚᱣᱟ ᱫᱚ᱾ ᱴᱷᱤᱠ ᱜᱮᱭᱟ, ᱱᱚᱣᱟ ᱢᱟ ᱴᱨᱮᱰᱤᱥᱚᱱ ᱠᱟᱱᱟ᱾ ᱞᱚ ᱪᱮᱫ ᱮ ᱢᱮᱱᱫᱟ? ᱞᱚ ᱨᱮ ᱥᱚᱝᱥᱳᱫᱷᱚᱱ ᱦᱚᱸ ᱦᱩᱭ ᱫᱟᱲᱮᱭᱟᱜᱼᱟ, ᱴᱨᱮᱰᱤᱥᱚᱱᱟᱞ ᱨᱮ ᱥᱚᱝᱥᱳᱫᱷᱚᱱ ᱫᱚ ᱵᱟᱹᱱᱩᱜᱼᱟ, ᱟᱹᱰᱤ ᱡᱟᱹᱥᱛᱤ ᱜᱩᱧᱡᱟᱭᱤᱥ ᱫᱚ ᱵᱟᱹᱱᱩᱜᱼᱟ, ᱢᱮᱱᱠᱷᱟᱱ ᱞᱚ ᱨᱮᱫᱚ ᱥᱚᱝᱥᱳᱫᱷᱚᱱ ᱨᱮᱭᱟᱜ ᱜᱩᱧᱡᱟᱭᱤᱥ ᱢᱮᱱᱟᱜᱼᱟ᱾ ᱴᱷᱤᱠ ᱜᱮᱭᱟ, ᱞᱚ ᱫᱚ ᱪᱮᱫ ᱠᱟᱱᱟ? ᱴᱨᱮᱰᱤᱥᱚᱱ ᱠᱟᱱᱟ᱾ ᱡᱩᱫᱤ ᱞᱚᱢ ᱥᱩᱫᱷᱟᱹᱨ ᱞᱮᱠᱷᱟᱱ ᱴᱨᱮᱰᱤᱥᱚᱱ ᱥᱩᱫᱷᱟᱹᱨ ᱦᱩᱭᱩᱜᱼᱟ᱾ ᱞᱚ ᱪᱮᱧᱡᱽ ᱥᱩᱢᱩᱝ ᱫᱚ ᱵᱟᱭ ᱜᱟᱱᱚᱜᱼᱟ ᱪᱮ? ᱴᱨᱮᱰᱤᱥᱚᱱ ᱢᱟ ᱫᱚ ᱞᱚ ᱠᱟᱱ ᱜᱮᱭᱟ᱾ ᱮᱱᱠᱷᱟᱱ ᱴᱨᱮᱰᱤᱥᱚᱱ ᱫᱚ ᱪᱮᱠᱟᱢ ᱵᱚᱫᱚᱞ ᱫᱟᱲᱮᱭᱟᱜᱼᱟ? ᱚᱱᱟ ᱢᱟ ᱴᱨᱮᱰᱤᱥᱚᱱ ᱠᱟᱱᱟ᱾ ᱛᱚ ᱴᱨᱮᱰᱤᱥᱚᱱ ᱡᱮᱦᱮᱛᱩ ᱵᱟᱢ ᱵᱚᱫᱚᱞ ᱫᱟᱲᱮᱭᱟᱜᱼᱟ, ᱚᱱᱟ ᱦᱤᱥᱟᱹᱵ ᱛᱮ ᱞᱚ ᱦᱚᱸ ᱵᱟᱢ ᱵᱚᱫᱚᱞ ᱫᱟᱲᱮᱭᱟᱜᱼᱟ᱾ ᱵᱤᱥᱮᱥ ᱠᱟᱛᱮ ᱴᱨᱮᱰᱤᱥᱚᱱᱟᱞ ᱨᱤᱞᱮᱴᱮᱰ ᱡᱟᱦᱟᱸ ᱛᱤᱱᱟᱹᱜ ᱜᱮ ᱠᱟᱹᱱᱩᱱ ᱢᱮᱱᱟᱜᱼᱟ, ᱡᱮᱢᱚᱱ ᱵᱤᱦᱟ ᱵᱟᱯᱞᱟ᱾ ᱟᱪᱪᱷᱟ, ᱵᱤᱦᱟ ᱵᱟᱯᱞᱟ ᱫᱚ ᱡᱟᱦᱟᱸ ᱜᱮ ᱟᱹᱫᱤᱵᱟᱹᱥᱤ ᱥᱚᱢᱟᱡᱽ ᱨᱮ ᱡᱟᱦᱟᱸ ᱞᱮᱠᱟ ᱵᱤᱦᱟ ᱵᱟᱯᱞᱟ, ᱚᱱᱟ ᱠᱳᱨᱴ ᱮᱢ ᱪᱮᱞᱮᱧᱡᱽ ᱫᱟᱲᱮᱭᱟᱜᱼᱟ? ᱵᱟᱝᱜᱮ᱾ ᱡᱮᱦᱮᱛᱩ ᱚᱱᱟ ᱫᱚ ᱴᱨᱮᱰᱤᱥᱚᱱ ᱨᱮ ᱢᱮᱱᱟᱜᱼᱟ, ᱴᱨᱮᱰᱤᱥᱚᱱᱟᱞ ᱠᱟᱥᱴᱚᱢ ᱞᱮᱠᱟᱛᱮ ᱩᱱᱤᱭᱟᱜ ᱵᱟᱯᱞᱟ ᱫᱚ ᱦᱩᱭ ᱟᱠᱟᱱᱟ, ᱮᱱᱠᱷᱟᱱ ᱪᱮᱠᱟᱢ ᱵᱚᱫᱚᱞ ᱫᱟᱲᱮᱭᱟᱜᱼᱟ ᱠᱟᱹᱱᱩᱱ ᱫᱚ? ᱪᱮᱫᱟᱜ ᱠᱟᱹᱱᱩᱱ ᱢᱟ ᱴᱨᱮᱰᱤᱥᱚᱱ ᱠᱟᱱᱟ, ᱠᱟᱹᱱᱩᱱ ᱢᱟ ᱢᱤᱫᱴᱤᱡ ᱯᱚᱨᱚᱢᱯᱚᱨᱟ ᱠᱟᱱᱟ, ᱛᱚ ᱚᱱᱟ ᱢᱟ ᱵᱟᱢ ᱵᱚᱫᱚᱞ ᱫᱟᱲᱮᱭᱟᱜᱼᱟ᱾ ᱯᱚᱧᱪᱟᱭᱮᱛ ᱪᱩᱱᱟᱣ ᱟᱨ ᱯᱮᱥᱟ, ᱱᱚᱣᱟ ᱠᱤᱱ ᱛᱟᱞᱟᱨᱮ ᱱᱤᱛ ᱦᱟᱹᱵᱤᱡ, ᱟᱪᱪᱷᱟ, ᱯᱮᱥᱟ ᱟᱨ ᱯᱚᱧᱪᱟᱭᱮᱛ ᱚᱫᱷᱤᱱᱤᱭᱚᱢ ᱡᱟᱦᱟᱸ ᱢᱮᱱᱟᱜᱼᱟ, ᱦᱮᱸ ᱥᱮ, ᱯᱚᱧᱪᱟᱭᱮᱛ ᱪᱩᱱᱟᱣ, ᱯᱮᱥᱟ ᱟᱨ ᱯᱚᱧᱪᱟᱭᱮᱛ ᱪᱩᱱᱟᱣ ᱵᱟᱨᱮᱛᱮ ᱠᱟᱹᱴᱤᱡ ᱤᱧ ᱞᱟᱹᱭᱟᱹᱧ᱾ ᱡᱮᱢᱚᱱ ᱢᱟᱲᱟᱝ ᱫᱚ ᱯᱚᱧᱪᱟᱭᱮᱛ ᱫᱚ ᱛᱟᱦᱮᱸ ᱠᱟᱱᱟ Directive Principle of State Policy Article 40 ᱨᱮ, 40 ᱨᱮ ᱛᱟᱦᱮᱸ ᱠᱟᱱᱟ᱾ Directive Principle of State Policy ᱨᱮ ᱰᱷᱮᱨ ᱯᱟᱣᱟᱨ ᱵᱟᱹᱱᱩᱜ ᱟᱹᱱᱤᱡ, ᱟᱢ ᱠᱳᱨᱴ ᱚᱯᱷ ᱞᱚ ᱨᱮ ᱵᱟᱢ ᱪᱮᱞᱮᱧᱡᱽ ᱫᱟᱲᱮᱭᱟᱜᱼᱟ᱾ ᱚᱱᱟ ᱢᱤᱫᱴᱮᱱ 73rd constitution amendment ᱠᱚ ᱟᱹᱜᱩ ᱠᱮᱜᱼᱟ᱾ 73rd constitution amendment ᱦᱮᱡ ᱞᱮᱱᱠᱷᱟᱱ ᱫᱚ ᱯᱟᱨᱴ 9 ᱠᱚ ᱡᱳᱜᱽ ᱠᱮᱜᱼᱟ ᱥᱚᱝᱵᱤᱫᱷᱟᱱ ᱨᱮ, 243 ᱠᱷᱚᱱᱟᱜ 243M ᱫᱷᱟᱹᱨᱤᱡ ᱟᱨᱴᱤᱠᱮᱞ ᱠᱚ ᱡᱳᱜᱽ ᱠᱮᱜᱼᱟ᱾ ᱟᱨ 11 ᱥᱤᱰᱤᱭᱩᱞ, 11ᱣᱟ ᱥᱤᱰᱤᱭᱩᱞ ᱠᱚ ᱥᱚᱝᱵᱤᱫᱷᱟᱱ ᱨᱮᱠᱚ ᱮᱰ ᱠᱮᱜᱼᱟ᱾ ᱚᱱᱟᱨᱮ ᱡᱚᱠᱷᱚᱱ 73rd constitution amendment ᱵᱮᱱᱟᱣ ᱮᱱᱟ, ᱵᱷᱟᱨᱚᱛ ᱨᱮᱱᱟᱜ ᱥᱚᱝᱵᱤᱫᱷᱟᱱ ᱨᱮ ᱟᱨᱴᱤᱠᱮᱞ 243M ᱞᱮᱠᱟᱛᱮ ᱡᱮ ᱯᱚᱧᱪᱟᱭᱮᱛ ᱫᱚ ᱥᱤᱰᱩᱞ ᱮᱨᱤᱭᱟ ᱫᱚ ᱵᱟᱭ ᱞᱟᱹᱜᱩᱜᱼᱟ᱾ ᱥᱤᱰᱩᱞ ᱮᱨᱤᱭᱟ ᱨᱮ ᱥᱮ ᱴᱨᱟᱭᱵᱮᱞ ᱮᱨᱤᱭᱟ ᱡᱟᱦᱟᱸ ᱠᱚ ᱢᱮᱛᱟᱜᱼᱟ ᱥᱤᱠᱥ ᱥᱤᱰᱩᱞ ᱮᱨᱤᱭᱟ, ᱢᱟᱱᱮ ᱯᱷᱤᱯᱛᱷ ᱥᱤᱰᱩᱞ ᱮᱨᱤᱭᱟ ᱟᱨ ᱥᱤᱠᱥ ᱥᱤᱰᱩᱞ ᱮᱨᱤᱭᱟ ᱨᱮᱫᱚ ᱯᱚᱧᱪᱟᱭᱮᱛ ᱫᱚ ᱵᱟᱝ ᱞᱟᱹᱜᱩᱜᱼᱟ᱾ ᱛᱚ ᱪᱩᱸᱠᱤ ᱯᱚᱧᱪᱟᱭᱮᱛ ᱞᱟᱹᱜᱩ ᱦᱩᱭᱩᱜᱼᱟ ᱥᱤᱰᱩᱞ ᱮᱨᱤᱭᱟ ᱨᱮ, ᱚᱱᱟ ᱠᱷᱟᱹᱛᱤᱨ ᱪᱮᱫ ᱠᱚ ᱟᱹᱜᱩ ᱠᱮᱜᱼᱟ? ᱯᱮᱥᱟ ᱮᱠᱴ ᱠᱚ ᱟᱹᱜᱩ ᱠᱮᱜᱼᱟ, ᱵᱷᱩᱨᱤᱭᱟ ᱠᱚᱢᱤᱴᱤ ᱵᱮᱱᱟᱣ ᱮᱱᱟ, ᱦᱮᱸ ᱪᱮ? ᱵᱷᱩᱨᱤᱭᱟ ᱠᱚᱢᱤᱴᱤ ᱱᱚᱣᱟ ᱨᱤᱠᱚᱢᱮᱱᱰᱮᱥᱚᱱ ᱮᱢ ᱠᱮᱜᱼᱟᱭ ᱡᱮ ᱵᱟᱝᱟ, ᱥᱤᱰᱩᱞ ᱮᱨᱤᱭᱟ ᱨᱮᱦᱚᱸ ᱯᱚᱧᱪᱟᱭᱮᱛ ᱞᱟᱹᱜᱩ ᱫᱚᱨᱠᱟᱨᱚᱜ ᱠᱟᱱᱟ᱾ ᱵᱷᱩᱨᱤᱭᱟ ᱠᱚᱢᱤᱴᱤᱭᱟᱜ ᱨᱤᱠᱚᱢᱮᱱᱰᱮᱥᱚᱱ ᱠᱮ ᱟᱫᱷᱟᱨ ᱯᱟᱨ ᱛᱮᱦᱮᱧ ᱯᱮᱥᱟ ᱮᱠᱴ ᱠᱚ ᱟᱹᱜᱩ ᱠᱮᱜᱼᱟ᱾ ᱯᱮᱥᱟ ᱢᱟᱱᱮ PPESA Act, Provision of Panchayat Extension to the Scheduled Areas ᱦᱮᱡ ᱮᱱᱟ᱾ ᱮᱱᱠᱷᱟᱱ ᱠᱟᱛᱷᱟ ᱱᱚᱰᱮ ᱨᱟᱠᱟᱵ ᱠᱟᱱᱟ ᱡᱮ ᱯᱮᱥᱟ ᱮᱠᱴ ᱫᱚ ᱪᱮᱫ ᱠᱟᱱᱟ? ᱯᱮᱥᱟ ᱮᱠᱴ ᱫᱚ ᱪᱮᱫ ᱦᱚᱸ ᱵᱟᱝ ᱠᱟᱱᱟ, ᱥᱤᱰᱩᱞ ᱮᱨᱤᱭᱟ ᱨᱮ ᱯᱚᱧᱪᱟᱭᱮᱛ ᱞᱟᱹᱜᱩ ᱨᱮᱭᱟᱜ ᱢᱤᱫᱴᱤᱡ ᱱᱤᱭᱚᱢ ᱠᱟᱱᱟ᱾ ᱟᱨ ᱚᱠᱟ ᱯᱚᱧᱪᱟᱭᱮᱛ ᱢᱟ ᱟᱹᱰᱤ ᱜᱟᱱ ᱦᱩᱭ ᱫᱟᱲᱮᱭᱟᱜᱼᱟ᱾ ᱮᱱᱠᱷᱟᱱ ᱚᱠᱟ ᱯᱚᱧᱪᱟᱭᱮᱛ ᱯᱚᱧᱪᱟᱭᱮᱛ ᱫᱚ ᱚᱱᱟ ᱯᱚᱧᱪᱟᱭᱮᱛ ᱨᱮᱭᱟᱜ ᱯᱩᱨᱵᱚ ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ ᱨᱮ ᱯᱟᱨᱴ 9 ᱨᱮ ᱢᱮᱱᱟᱜᱼᱟ, ᱚᱱᱟ ᱥᱤᱰᱩᱞ ᱮᱨᱤᱭᱟ ᱞᱟᱹᱜᱩᱭᱮᱱᱟ᱾ ᱚᱱᱟ ᱦᱤᱥᱟᱹᱵ ᱛᱮ ᱱᱤᱛᱚᱜ ᱫᱚ ᱚᱱᱟ ᱯᱮᱥᱟ ᱮᱠᱴ ᱠᱮ ᱛᱟᱦᱟᱛ ᱥᱚᱝᱵᱤᱫᱷᱟᱱ ᱨᱮᱫᱚ ᱵᱟᱝ, ᱠᱟᱹᱱᱩᱱ ᱠᱚ ᱵᱮᱱᱟᱣ ᱠᱮᱫ ᱠᱷᱟᱱ ᱚᱱᱟ ᱟᱫᱷᱟᱨ ᱛᱮᱜᱮ ᱯᱚᱧᱪᱟᱭᱮᱛ ᱤᱞᱮᱠᱥᱚᱱ ᱦᱩᱭᱩᱜ᱾ ᱡᱩᱫᱤ ᱯᱮᱥᱟ ᱮᱠᱴ ᱠᱮ ᱛᱟᱦᱟᱛ ᱜᱮ ᱛᱚ ᱯᱚᱧᱪᱟᱭᱮᱛ ᱢᱟ ᱞᱟᱹᱜᱩ ᱟᱠᱟᱱᱟ ᱱᱚᱰᱮ ᱥᱤᱰᱩᱞ ᱮᱨᱤᱭᱟ ᱨᱮᱢᱟ, ᱛᱚ ᱚᱱᱟ ᱠᱮ ᱛᱟᱦᱟᱛ ᱱᱤᱛᱚᱜ ᱤᱞᱮᱠᱥᱚᱱ ᱦᱩᱭᱩᱜ ᱠᱟᱱᱟ᱾ ᱤᱞᱮᱠᱥᱚᱱ ᱩᱱᱟᱹᱜ ᱥᱟᱹᱦᱤ ᱜᱮᱭᱟ? ᱤᱞᱮᱠᱥᱚᱱ ᱚᱠᱟ ᱤᱞᱮᱠᱥᱚᱱ ᱠᱚ ᱢᱮᱱᱮᱫ ᱠᱟᱱ ᱜᱮᱨ ᱥᱚᱝᱵᱤᱫᱷᱟᱱᱤᱠ ᱜᱮᱭᱟ, ᱟᱢᱟᱜ ᱪᱮᱫ ᱛᱟᱨᱠ? ᱵᱟᱝᱟ, ᱱᱚᱣᱟ ᱫᱚ ᱫᱮᱠᱷᱚ, ᱥᱟᱢᱟᱡᱤᱠ ᱵᱮᱵᱚᱥᱛᱷᱟ ᱨᱮ ᱪᱮᱫ ᱮᱯᱷᱮᱠᱴ ᱚᱱᱟ ᱵᱷᱮᱜᱟᱨ ᱡᱤᱱᱤᱥ ᱠᱟᱱᱟ᱾ ᱤᱧ ᱦᱚᱸ ᱯᱚᱧᱪᱟᱭᱮᱛ ᱫᱚᱧ ᱵᱤᱨᱳᱫᱷ ᱪᱤᱠᱟᱹᱛᱮ, ᱥᱟᱢᱟᱡᱤᱠ ᱵᱮᱵᱚᱥᱛᱷᱟ ᱨᱮ ᱱᱚᱣᱟ ᱫᱚ ᱱᱮᱜᱮᱴᱤᱵᱷ ᱮᱯᱷᱮᱠᱴ ᱦᱩᱭᱩᱜ ᱠᱟᱱᱟ᱾ ᱮᱠᱮᱡ ᱜᱟᱭᱨ ᱥᱟᱝᱵᱤᱫᱷᱟᱱᱤᱠ ᱫᱚ ᱵᱟᱝ ᱠᱟᱱᱟ᱾ 243 M ᱨᱮᱜᱮ ᱱᱚᱣᱟ ᱢᱮᱱᱟᱜᱼᱟ ᱡᱮ ᱯᱟᱨᱞᱟᱢᱮᱱᱴ ᱟᱜᱟᱨ ᱪᱟᱦᱮ, ᱡᱩᱫᱤ ᱪᱟᱦᱟᱣᱟᱭ, ᱥᱤᱰᱩᱞ ᱮᱨᱤᱭᱟ ᱥᱮ ᱴᱨᱟᱭᱵᱟᱞ ᱮᱨᱤᱭᱟᱡᱽ ᱨᱮ, ᱢᱟᱱᱮ Fifth Schedule area, Sixth Schedule area ᱨᱮᱦᱚᱸ ᱯᱚᱧᱪᱟᱭᱮᱛ ᱦᱩᱭ ᱫᱟᱲᱮᱭᱟᱜᱼᱟ᱾ ᱥᱚᱝᱵᱤᱫᱷᱟᱱ ᱞᱮᱠᱟ ᱛᱮᱜᱮ ᱯᱮᱥᱟ ᱮᱠᱴ ᱠᱚ ᱟᱹᱜᱩ ᱠᱮᱜᱼᱟ ᱠᱚ ᱟᱨ ᱥᱤᱰᱩᱞ ᱮᱨᱤᱭᱟ ᱨᱮ ᱯᱚᱧᱪᱟᱭᱮᱛ ᱠᱚ ᱵᱤᱥᱛᱟᱨ ᱠᱮᱜᱼᱟ ᱠᱚ᱾ ᱚᱱᱟ ᱫᱚ ᱜᱟᱭᱨ ᱠᱟᱹᱱᱩᱱ ᱦᱚᱸ ᱵᱟᱝ, ᱚᱥᱟᱝᱵᱤᱫᱷᱟᱱᱤᱠ ᱦᱚᱸ ᱵᱟᱝ ᱠᱟᱱᱟ᱾ ᱤᱠᱷᱟᱹᱡ ᱡᱩᱫᱤ ᱢᱮᱱᱟ ᱟᱢ ᱪᱮᱫ ᱥᱤᱰᱩᱞ ᱮᱨᱤᱭᱟ ᱨᱮ ᱯᱚᱧᱪᱟᱭᱮᱛ ᱯᱷᱮᱵᱟᱨᱟ, ᱤᱧ ᱫᱚ ᱥᱤᱰᱩᱞ ᱮᱨᱤᱭᱟ ᱨᱮ ᱯᱚᱧᱪᱟᱭᱮᱛ ᱫᱚ ᱵᱟᱹᱧ ᱯᱷᱮᱵᱟᱨᱟ᱾ ᱪᱮᱫ ᱞᱟᱹᱜᱤᱫ? ᱱᱚᱣᱟᱛᱮ ᱟᱵᱚᱣᱟᱜ ᱥᱟᱢᱟᱡᱤᱠ ᱵᱮᱵᱚᱥᱛᱷᱟ ᱨᱮ ᱱᱮᱜᱮᱴᱤᱵᱷ ᱮᱯᱷᱮᱠᱴ ᱯᱟᱲᱟᱜᱼᱟ᱾ ᱢᱤᱫ ᱟᱛᱳ ᱨᱮᱜᱮ ᱵᱟᱨᱭᱟ ᱞᱮᱠᱟᱱ ᱢᱟᱹᱡᱷᱤ ᱠᱤᱱ ᱦᱩᱭᱩᱜᱼᱟ᱾ ᱟᱛᱳ ᱨᱮ ᱡᱮᱢᱚᱱ ᱦᱩᱭᱱᱟ, ᱢᱩᱠᱷᱤᱭᱟᱹ ᱛᱤᱸᱜᱩᱱᱟ ᱟᱛᱳ ᱨᱤᱱᱤᱡ ᱜᱮ᱾ ᱪᱮᱫ ᱞᱮᱠᱟ ᱨᱤᱡᱟᱨᱵᱷ ᱥᱤᱴ ᱢᱮᱱᱟᱜᱼᱟ ᱢᱩᱠᱷᱤᱭᱟᱹ ᱞᱟᱹᱜᱤᱫ, ᱡᱮᱛᱮ ᱜᱮ ᱟᱹᱫᱤᱵᱟᱹᱥᱤ ᱠᱚᱠᱚ ᱛᱤᱸᱜᱩᱱᱟ, ᱟᱛᱳ ᱨᱮ ᱟᱹᱫᱤᱵᱟᱹᱥᱤ ᱠᱚ ᱢᱮᱱᱟᱜ ᱠᱚᱣᱟ, ᱮᱱᱠᱷᱟᱱ ᱟᱠᱚ ᱛᱟᱞᱟ ᱨᱮ ᱢᱤᱫᱴᱤᱡ ᱰᱤᱥᱯᱤᱭᱩᱴ ᱨᱟᱠᱟᱵᱼᱟ ᱪᱮ ᱵᱟᱝᱟ? ᱟᱨ ᱡᱟᱦᱟᱱᱟᱜ ᱚᱱᱠᱟ ᱡᱷᱟᱜᱽᱲᱟ ᱦᱩᱭᱩᱜ ᱠᱷᱟᱱ ᱱᱩᱭᱮ ᱵᱤᱪᱟᱹᱨᱟ ᱥᱮ ᱱᱩᱭᱮ ᱵᱤᱪᱟᱹᱨᱟ, ᱱᱚᱣᱟ ᱦᱚᱸ ᱢᱤᱫᱴᱮᱱ ᱚᱱᱟ ᱢᱤᱫᱴᱮᱱ ᱠᱚᱱᱯᱷᱤᱭᱩᱡᱽ ᱨᱟᱠᱟᱵ ᱠᱟᱱᱟ᱾ ᱛᱟᱠᱮ ᱡᱮᱢᱚᱱ ᱮᱠᱡᱤᱠᱤᱭᱩᱴᱤᱵᱷ ᱯᱟᱣᱟᱨ, ᱯᱷᱟᱭᱱᱟᱱᱥᱤᱭᱟᱞ ᱯᱟᱣᱟᱨ ᱫᱚ ᱟᱥᱛᱮ ᱟᱥᱛᱮ ᱯᱚᱧᱪᱟᱭᱮᱛ ᱠᱚ ᱮᱢᱟ ᱠᱚ ᱠᱟᱱᱟ ᱠᱚ, ᱢᱩᱠᱷᱤᱭᱟᱹ ᱧᱟᱢᱮᱜᱼᱟ᱾ ᱤᱱᱟᱹ ᱠᱷᱟᱱ ᱫᱚ ᱢᱩᱠᱷᱤᱭᱟᱹ ᱫᱚ ᱢᱟᱹᱡᱷᱤ ᱠᱷᱚᱱᱟᱜ ᱡᱟᱹᱥᱛᱤ ᱯᱟᱣᱟᱨ ᱠᱚ ᱮᱢᱟᱭ ᱠᱟᱱᱟ᱾ ᱤᱱᱟᱹ ᱠᱟᱛᱮ ᱜᱨᱟᱢ ᱥᱚᱵᱷᱟ ᱨᱮᱭᱟᱜ ᱫᱩᱲᱩᱵ ᱦᱚᱸ ᱢᱩᱠᱷᱤᱭᱟᱹ ᱜᱮ ᱞᱤᱰᱟ᱾ ᱤᱱᱟᱹ ᱠᱷᱟᱱ ᱟᱥᱛᱮ ᱪᱤᱠᱟᱹᱭᱟᱭ ᱡᱮ ᱢᱩᱠᱷᱤᱭᱟᱹ ᱫᱚ ᱜᱨᱟᱢ ᱥᱚᱵᱷᱟ ᱨᱮ ᱡᱟᱦᱟᱸ ᱯᱟᱣᱟᱨ ᱟᱥᱛᱮ ᱟᱥᱛᱮ ᱟᱡ ᱮ ᱦᱟᱛᱟᱣᱟ᱾ ᱤᱱᱟᱹᱠᱷᱟᱱ ᱜᱨᱟᱢ ᱥᱚᱵᱷᱟ ᱨᱮ ᱡᱟᱦᱟᱸ ᱚᱫᱷᱤᱠᱟᱨ, ᱜᱨᱟᱢ ᱥᱚᱵᱷᱟ ᱨᱮ ᱚᱫᱷᱤᱠᱟᱨ ᱪᱟᱵᱟᱜᱼᱟ, ᱢᱟᱱᱮ ᱪᱮᱫ ᱞᱮᱠᱟ ᱴᱨᱮᱰᱤᱥᱚᱱ ᱨᱮ ᱮᱯᱷᱮᱠᱴᱚᱜ ᱠᱟᱱᱟ᱾ ᱤᱱᱟᱹᱠᱷᱟᱱ ᱢᱩᱠᱷᱤᱭᱟᱹ ᱦᱩᱭ ᱞᱮᱱᱠᱷᱟᱱ ᱫᱚ ᱥᱮ ᱯᱚᱧᱪᱟᱭᱮᱛ ᱦᱩᱭ ᱞᱮᱱᱠᱷᱟᱱ ᱫᱚ ᱟᱵᱚᱣᱟᱜ ᱡᱟᱦᱟᱸ ᱴᱨᱮᱰᱤᱥᱚᱱ ᱢᱮᱱᱟᱜᱼᱟ, ᱚᱱᱟ ᱴᱨᱮᱰᱤᱥᱚᱱ ᱨᱮ ᱱᱮᱜᱮᱴᱤᱵᱷ ᱮᱯᱷᱮᱠᱴ ᱦᱩᱭᱩᱜ ᱠᱟᱱᱟ᱾ ᱚᱱᱟ ᱦᱤᱥᱟᱹᱵ ᱛᱮ ᱤᱧ ᱫᱩᱧ ᱢᱮᱱᱟ ᱯᱚᱧᱪᱟᱭᱮᱛ ᱤᱞᱮᱠᱥᱚᱱ ᱫᱚ ᱥᱤᱰᱩᱞ ᱮᱨᱤᱭᱟ ᱫᱚ ᱵᱟᱝ ᱦᱩᱭᱩᱜ ᱫᱚᱨᱠᱟᱨ᱾ ᱢᱮᱱᱠᱷᱟᱱ ᱥᱚᱝᱵᱤᱫᱷᱟᱱᱤᱠ ᱟᱫᱷᱟᱨ ᱛᱮᱫᱚ ᱦᱩᱭ ᱫᱟᱲᱮᱭᱟᱜᱼᱟ᱾ ᱦᱮᱸ, ᱥᱚᱝᱵᱤᱫᱷᱟᱱ ᱨᱮ ᱫᱚ ᱦᱩᱭᱩᱜ ᱠᱟᱱ ᱜᱮᱭᱟ᱾ ᱦᱚᱸ, ᱟᱵᱚ ᱡᱩᱫᱤ ᱢᱮᱱᱟᱵᱚᱱ ᱡᱮ ᱵᱟᱝᱟ ᱯᱚᱧᱪᱟᱭᱮᱛ ᱤᱞᱮᱠᱥᱚᱱ ᱟᱞᱚ ᱦᱩᱭᱩᱜ ᱢᱟ, ᱮᱱᱠᱷᱟᱱ ᱟᱵᱚ ᱫᱚ ᱯᱮᱥᱟ ᱮᱠᱴ ᱪᱮᱞᱮᱧᱡᱽ ᱦᱩᱭᱩᱜᱼᱟ᱾ ᱯᱮᱥᱟ ᱮᱠᱴ ᱫᱚ ᱯᱟᱨᱞᱟᱢᱮᱱᱴ ᱮ ᱯᱟᱥ ᱟᱠᱟᱫᱼᱟᱭ, ᱟᱨ ᱱᱚᱣᱟ ᱥᱚᱢᱚᱥᱥᱟ ᱫᱚ ᱥᱤᱨᱯ ᱡᱷᱟᱲᱠᱷᱚᱸᱰ ᱨᱮᱭᱟᱜ ᱫᱚ ᱵᱟᱝ ᱠᱟᱱᱟ, 10ᱴᱤ ᱥᱴᱮᱴ ᱟᱜ ᱯᱨᱚᱵᱞᱮᱢ ᱠᱟᱱᱟ, ᱡᱟᱦᱟᱸ ᱨᱮ ᱥᱤᱰᱩᱞ ᱮᱨᱤᱭᱟ ᱢᱮᱱᱟᱜᱼᱟ᱾ ᱜᱚᱴᱟ ᱡᱟᱭᱜᱟ ᱨᱮ ᱯᱚᱧᱪᱟᱭᱮᱛ ᱞᱟᱹᱜᱩᱭᱮᱱᱟ᱾ ᱛᱚ ᱛᱮᱦᱮᱧ 10ᱴᱤ ᱥᱴᱮᱴ ᱨᱮᱱ ᱦᱚᱲ ᱡᱟᱦᱟᱸ ᱨᱮ ᱥᱤᱰᱩᱞ ᱮᱨᱤᱭᱟ ᱠᱚ ᱢᱮᱱᱟᱜᱼᱟ, ᱩᱱᱠᱩ ᱚᱯᱳᱡᱽ ᱦᱩᱭᱩᱜᱼᱟ ᱡᱮ ᱢᱟ ᱟᱞᱮ ᱫᱚ ᱯᱮᱥᱟ ᱮᱠᱴ ᱫᱚ ᱵᱟᱝ ᱫᱚᱨᱠᱟᱨ, ᱯᱚᱧᱪᱟᱭᱮᱛ ᱫᱚ ᱵᱟᱝ ᱫᱚᱨᱠᱟᱨ᱾ ᱯᱮᱥᱟ ᱮᱠᱴ ᱠᱷᱟᱱ ᱫᱚ ᱯᱚᱧᱪᱟᱭᱮᱛ ᱛᱟᱦᱮᱱ ᱜᱮᱭᱟ᱾ ᱟᱨ ᱯᱚᱧᱪᱟᱭᱮᱛ ᱡᱩᱫᱤ ᱟᱵᱚ ᱤᱞᱮᱠᱥᱚᱱ ᱵᱟᱝ ᱥᱟᱱᱟᱭᱮᱫ ᱵᱚᱱᱟ ᱡᱮ ᱯᱚᱧᱪᱟᱭᱮᱛ ᱟᱞᱚ ᱦᱩᱭᱩᱜ ᱢᱟ ᱱᱚᱰᱮ, ᱮᱱᱠᱷᱟᱱ ᱫᱚ ᱟᱵᱚ ᱯᱮᱥᱟ ᱮᱠᱴ ᱪᱮᱞᱮᱧᱡᱽ ᱦᱩᱭᱩᱜᱼᱟ᱾ ᱚᱠᱟᱨᱮ? ᱥᱩᱯᱨᱤᱢ ᱠᱳᱨᱴ ᱨᱮ ᱪᱮᱞᱮᱧᱡᱽ ᱦᱩᱭᱩᱜᱼᱟ᱾ ᱪᱮᱫᱟᱜ ᱱᱚᱣᱟ ᱯᱟᱨᱞᱟᱢᱮᱱᱴ ᱟᱜ ᱚᱱᱟ ᱫᱚ ᱮᱠᱴ ᱠᱟᱱᱟ᱾ ᱴᱷᱤᱠ ᱜᱮᱭᱟ᱾ ᱛᱷᱚᱲᱟ ᱠᱚᱱᱯᱷᱤᱭᱩᱡᱽ ᱟᱹᱧ, ᱩᱱᱟᱹᱜ ᱥᱚᱝᱵᱤᱫᱷᱟᱱ ᱨᱮᱭᱟᱜ ᱡᱟᱱᱠᱟᱨᱤ ᱵᱟᱹᱱᱩᱜ ᱛᱤᱧᱟᱹ᱾ ᱵᱟᱰᱟᱭ ᱨᱮᱭᱟᱜ, ᱵᱩᱡᱷᱟᱹᱣ ᱨᱮᱭᱟᱜ ᱤᱧ ᱠᱩᱨᱩᱢᱩᱴᱩ ᱠᱟᱱᱟ᱾ ᱢᱤᱫᱴᱮᱱ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱛᱟᱭᱚᱢ ᱤᱧ ᱟᱛᱟᱝ ᱫᱟᱨᱟᱢ ᱯᱮᱭᱟ᱾ ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱵᱨᱮᱠ ᱪᱟᱵᱟᱜ ᱞᱟᱦᱟᱨᱮ ᱚᱠᱟ ᱜᱟᱞᱢᱟᱨᱟᱣ ᱛᱟᱦᱮᱸ ᱠᱟᱱᱟ ᱢᱟᱹᱡᱷᱤ ᱭᱩᱵᱨᱟᱡᱽ ᱴᱩᱰᱩ ᱥᱚᱸᱜᱮ, ᱚᱱᱟᱜᱮ ᱛᱷᱚᱲᱟ ᱜᱟᱱᱤᱧ ᱞᱟᱦᱟᱭᱮᱫᱟ᱾ ᱟᱨ ᱛᱷᱚᱲᱟ ᱨᱟᱡᱽᱱᱤᱛᱤ ᱨᱮᱭᱟᱜ ᱦᱚᱸᱞᱤᱧ ᱪᱚᱨᱪᱟᱭᱟ᱾ ᱨᱟᱡᱽᱱᱤᱛᱤ ᱵᱮᱜᱚᱨ ᱵᱟᱝ ᱫᱚ ᱥᱚᱢᱟᱡᱽ ᱛᱟᱦᱮᱱᱟ, ᱵᱟᱝ ᱫᱚ ᱨᱟᱡᱽ ᱛᱟᱦᱮᱱᱟ, ᱵᱟᱝ ᱫᱚ ᱨᱟᱡᱽᱯᱟᱴ ᱛᱟᱦᱮᱱᱟ᱾ ᱜᱨᱟᱢ ᱥᱚᱵᱷᱟ ᱨᱮᱭᱟᱜ ᱢᱟ ᱯᱚᱨᱤᱥᱛᱷᱤᱛᱤ ᱥᱛᱷᱤᱛᱤ ᱵᱟᱲᱟᱭ ᱜᱮᱭᱟ, ᱱᱤᱛ ᱚᱠᱟ ᱞᱮᱠᱟ ᱜᱨᱟᱢ ᱥᱚᱵᱷᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱟᱢᱟᱡᱤᱠ ᱥᱚᱝᱜᱚᱴᱷᱚᱱ ᱪᱮᱫ ᱞᱮᱠᱟ ᱛᱮᱵᱚᱱ ᱟᱫ ᱤᱫᱤᱭᱮᱫᱟ, ᱱᱚᱣᱟ ᱦᱚᱸᱵᱚᱱ ᱧᱮᱞ ᱛᱚᱨᱟᱭᱮᱫᱟ᱾ ᱨᱟᱡᱽᱱᱤᱛᱤ, ᱱᱚᱣᱟ ᱪᱩᱱᱟᱣ, ᱪᱟᱦᱮ ᱚᱱᱟ ᱫᱚ ᱯᱚᱧᱪᱟᱭᱮᱛ ᱪᱩᱱᱟᱣ ᱦᱩᱭᱩᱜ, ᱪᱟᱦᱮ ᱚᱱᱟ ᱫᱚ ᱵᱤᱫᱷᱟᱭᱚᱠ ᱪᱩᱱᱟᱣ ᱦᱩᱭᱩᱜ, ᱪᱟᱦᱮ ᱥᱟᱝᱥᱚᱫ ᱪᱩᱱᱟᱣ ᱦᱩᱭᱩᱜ, ᱨᱟᱡᱽᱱᱤᱛᱤ ᱟᱵᱚᱣᱟᱜ ᱥᱳᱥᱟᱭᱴᱤ ᱨᱮ ᱛᱤᱱᱟᱹᱜ ᱵᱚᱞᱚ ᱠᱟᱱᱟ ᱭᱟ ᱵᱚᱞᱚ ᱠᱟᱱᱟ? ᱨᱟᱡᱽᱱᱤᱛᱤ ᱫᱚ ᱟᱵᱚ ᱵᱚᱱ ᱪᱟᱦᱚ ᱟᱨ ᱵᱟᱵᱚᱱ ᱪᱟᱦᱚ, ᱦᱩᱭᱩᱜ ᱛᱟᱵᱚᱱ ᱜᱮᱭᱟ᱾ ᱮᱦᱚᱵ ᱠᱷᱚᱱᱟᱜ ᱢᱩᱪᱟᱹᱫ ᱫᱷᱟᱹᱨᱤᱡ, ᱭᱟᱱᱤ ᱠᱤ ᱯᱷᱮᱢᱤᱞᱤ ᱠᱷᱚᱱᱟᱜ ᱮᱦᱚᱵ ᱠᱟᱛᱮ ᱥᱟᱢᱟᱡᱤᱠ ᱵᱮᱵᱚᱥᱛᱷᱟ ᱫᱷᱟᱹᱨᱤᱡ ᱚᱱᱟ ᱫᱚ ᱮᱯᱷᱮᱠᱴ ᱜᱮᱭᱟ᱾ ᱦᱮᱸ᱾ ᱪᱮᱠᱟᱛᱮ ᱮᱯᱷᱮᱠᱴᱟ? ᱦᱟᱨ ᱰᱤᱥᱤᱡᱚᱱ ᱯᱚᱞᱤᱴᱤᱠᱟᱞ ᱰᱤᱥᱤᱡᱚᱱ ᱨᱮ ᱮᱯᱷᱮᱠᱴᱚᱜᱼᱟ᱾ ᱯᱮᱴᱨᱳᱞ ᱨᱮᱭᱟᱜ ᱫᱟᱢ ᱩᱱᱟᱹᱜ ᱵᱟᱲᱦᱟᱜ ᱠᱟᱱᱟ, ᱚᱱᱟ ᱫᱚ ᱪᱮᱫ ᱠᱟᱱᱟ? ᱯᱚᱞᱤᱴᱤᱠᱟᱞ ᱰᱤᱥᱤᱡᱚᱱ ᱠᱟᱱᱟ᱾ ᱦᱮᱸ᱾ ᱮᱯᱷᱮᱠᱴ ᱫᱚ ᱠᱟᱱᱟ ᱯᱷᱮᱢᱤᱞᱤ᱾ ᱮᱡᱩᱠᱮᱥᱚᱱ ᱫᱚ ᱚᱠᱟᱭ ᱮᱯᱷᱮᱠᱴᱟ? ᱜᱚᱨᱢᱮᱱᱴ ᱯᱚᱞᱤᱥᱤ ᱜᱮ ᱮᱯᱷᱮᱠᱴᱟ᱾ ᱛᱟᱨᱯᱚᱨᱮ ᱠᱟᱹᱱᱩᱱ, ᱢᱮᱨᱮᱡᱽ ᱮᱠᱴ, ᱡᱟᱦᱟᱸ ᱠᱚ ᱦᱩᱭᱩᱜᱼᱟ, ᱡᱮᱛᱮ ᱚᱠᱚᱭ ᱨᱟᱡᱽᱱᱤᱛᱤᱠ ᱯᱨᱮᱨᱤᱛ ᱡᱟᱦᱟᱸ ᱜᱮ ᱢᱤᱫᱴᱤᱡ ᱯᱚᱞᱤᱴᱤᱠᱮᱞ ᱰᱤᱥᱤᱡᱚᱱ, ᱚᱱᱟᱛᱮ ᱮᱯᱷᱮᱠᱴᱚᱜ ᱠᱟᱱᱟ᱾ ᱚᱱᱟ ᱦᱤᱥᱟᱹᱵ ᱛᱮ ᱦᱟᱨ ᱯᱚᱞᱤᱴᱤᱠᱮᱞ ᱰᱤᱥᱤᱡᱚᱱ ᱨᱮ ᱮᱯᱷᱮᱠᱴᱚᱜᱼᱟ ᱯᱚᱨᱤᱵᱟᱨ ᱠᱷᱚᱱᱟᱜ ᱜᱮ᱾ ᱯᱚᱨᱤᱵᱟᱨ ᱠᱷᱚᱱᱟᱜ ᱥᱚᱢᱟᱡᱽ, ᱡᱟᱛᱮ ᱯᱚᱨᱤᱵᱟᱨ ᱮᱯᱷᱮᱠᱴᱟ ᱢᱟᱱᱮ ᱥᱚᱢᱟᱡᱽ ᱮᱯᱷᱮᱠᱴᱚᱜᱼᱟ᱾ ᱚᱱᱟ ᱦᱤᱥᱟᱹᱵ ᱛᱮ ᱨᱟᱡᱽᱱᱤᱛᱤ ᱡᱩᱫᱤ ᱵᱚᱱ ᱢᱮᱱᱟ, ᱚᱱᱟ ᱫᱚ ᱪᱟᱦᱚ ᱟᱨ ᱵᱟᱵᱚᱱ ᱪᱟᱦᱚ, ᱪᱟᱦᱮ ᱨᱟᱡᱽᱱᱤᱛᱤ ᱛᱟᱦᱮᱱ ᱟᱨ ᱵᱟᱝ ᱨᱮ, ᱨᱟᱡᱽᱱᱤᱛᱤᱠ ᱮᱯᱷᱮᱠᱴ ᱫᱚ ᱰᱟᱭᱨᱮᱠᱴ ᱤᱱᱰᱟᱭᱨᱮᱠᱴ ᱯᱚᱨᱤᱵᱟᱨ ᱮᱵᱷᱨᱤ, ᱢᱟᱱᱮ ᱦᱟᱨ ᱢᱮᱢᱵᱟᱨ ᱠᱷᱚᱱᱟᱜ ᱮᱦᱚᱵ ᱠᱟᱛᱮ ᱥᱚᱢᱟᱡᱽ ᱨᱮ ᱛᱟᱦᱮᱱ ᱜᱮᱭᱟ ᱱᱚᱣᱟ ᱫᱚ᱾ ᱡᱮᱢᱚᱱ ᱡᱩᱫᱤ ᱤᱞᱮᱠᱥᱚᱱ ᱵᱚᱱ ᱢᱮᱱᱟ, ᱪᱟᱦᱮ ᱯᱚᱧᱪᱟᱭᱮᱛ ᱤᱞᱮᱠᱥᱚᱱ ᱦᱩᱭᱩᱜ, ᱪᱟᱦᱮ MLA election ᱦᱩᱭᱩᱜ, ᱪᱟᱦᱮ MP election ᱦᱩᱭᱩᱜ, ᱯᱚᱨᱤᱵᱟᱨ ᱦᱚᱸ ᱰᱤᱯᱷᱟᱨᱮᱱᱴ ᱰᱤᱯᱷᱟᱨᱮᱱᱴ ᱚᱯᱤᱱᱤᱭᱚᱱ ᱫᱚ ᱛᱟᱦᱮᱱ ᱜᱮᱭᱟ᱾ ᱦᱮᱸ, ᱩᱱᱤ ᱫᱚ JMM ᱮ ᱵᱷᱳᱴᱟᱭ ᱠᱟᱱᱟ, ᱱᱩᱭ ᱫᱚ BJP ᱵᱷᱳᱴᱟᱭ ᱠᱟᱱᱟ᱾ ᱦᱚᱸ, ᱢᱤᱫᱴᱤᱡ ᱚᱲᱟᱜ ᱨᱮᱜᱮ ᱱᱚᱝᱠᱟ ᱧᱮᱞᱚᱜᱚᱜᱼᱟ ᱡᱮ ᱢᱤᱫᱴᱤᱡ ᱚᱲᱟᱜ ᱨᱮᱜᱮ ᱵᱟᱨᱭᱟ ᱯᱮᱭᱟ ᱵᱚᱭᱦᱟ ᱵᱟᱨᱭᱟ ᱯᱮᱭᱟ ᱯᱚᱞᱤᱴᱤᱠᱮᱞ ᱯᱟᱨᱴᱤ ᱨᱮᱱ ᱢᱮᱢᱵᱟᱨ ᱟᱠᱟᱱᱟ ᱠᱚ᱾ ᱱᱚᱝᱠᱟ ᱛᱚ ᱦᱩᱭᱩᱜ ᱜᱮᱭᱟ᱾ ᱟᱹᱰᱤ ᱩᱛᱟᱹᱨ ᱢᱮᱱᱟᱜᱼᱟ᱾ ᱪᱮᱠᱟᱛᱮ ᱟᱵᱚ ᱫᱚ ᱰᱮᱢᱳᱠᱨᱮᱴᱤᱠ ᱥᱤᱥᱴᱮᱢ ᱠᱟᱱᱟ᱾ ᱛᱚ ᱰᱮᱢᱳᱠᱨᱮᱴᱤᱠ ᱥᱤᱥᱴᱮᱢ ᱠᱷᱟᱱ ᱯᱚᱞᱤᱴᱤᱠᱮᱞ ᱯᱟᱨᱴᱤ ᱛᱟᱦᱮᱱ ᱜᱮᱭᱟ, ᱟᱨ ᱯᱚᱞᱤᱴᱤᱠᱮᱞ ᱯᱟᱨᱴᱤ ᱛᱟᱦᱮᱱ ᱠᱷᱟᱱ ᱤᱧᱟᱹᱜ ᱨᱟᱭᱤᱴᱥ ᱦᱤᱥᱟᱹᱵ ᱛᱮ ᱡᱚᱛᱚ ᱦᱚᱲᱟᱜ ᱚᱫᱷᱤᱠᱟᱨ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ ᱠᱟᱱᱟ, ᱤᱧ ᱫᱚ ᱡᱟᱦᱟᱸ ᱯᱟᱨᱴᱤ ᱨᱮᱜᱤᱧ ᱪᱟᱞᱟᱣ ᱫᱟᱲᱮᱭᱟᱜᱼᱟ᱾ ᱟᱪᱪᱷᱟ, ᱡᱷᱟᱲᱠᱷᱚᱸᱰ ᱨᱮᱭᱟᱜ ᱨᱟᱡᱽᱯᱟᱴ ᱪᱮᱫ ᱞᱮᱠᱟ ᱪᱟᱞᱟᱜ ᱠᱟᱱᱟ? ᱪᱮᱫ ᱞᱮᱠᱟᱢ ᱟᱴᱠᱟᱨ ᱮᱫᱟ? ᱦᱮᱸ? ᱡᱷᱟᱲᱠᱷᱚᱸᱰ ᱨᱮᱭᱟᱜ ᱨᱟᱡᱽᱯᱟᱴ ᱪᱮᱫ ᱞᱮᱠᱟ ᱪᱟᱞᱟᱜ ᱠᱟᱱᱟ? ᱡᱷᱟᱲᱠᱷᱚᱸᱰ ᱨᱮᱭᱟᱜ ᱨᱟᱡᱽᱯᱟᱴ ᱫᱚ ᱴᱷᱤᱠ ᱜᱮ ᱪᱟᱞᱟᱜ ᱠᱟᱱᱟ ᱱᱤᱛ ᱵᱟᱨᱥᱤᱧ ᱫᱚ᱾ ᱵᱮᱥ ᱜᱮ ᱪᱟᱞᱟᱜ᱾ ᱦᱮᱢᱚᱱᱛ ᱥᱚᱨᱮᱱ ᱫᱚᱧ ᱥᱟᱨᱦᱟᱣᱮᱭᱟ, ᱵᱷᱟᱹᱜᱤ ᱜᱮ ᱠᱟᱹᱢᱤᱭᱮᱫᱼᱟᱭ ᱟᱵᱚᱣᱟᱜ ᱥᱟᱢᱟᱡᱤᱠ ᱵᱮᱵᱚᱥᱛᱷᱟ ᱞᱟᱹᱜᱤᱫ ᱦᱚᱸ ᱟᱨ ᱥᱟᱶᱛᱮ ᱟᱵᱚᱨᱮᱱ ᱦᱚᱲ ᱠᱚ ᱞᱟᱹᱜᱤᱫ ᱦᱚᱸ ᱵᱮᱥᱮ ᱠᱟᱹᱢᱤ ᱠᱟᱱᱟ᱾ ᱥᱚᱝᱵᱤᱫᱷᱟᱱ ᱨᱮᱢ ᱡᱟᱱᱠᱟᱨ ᱠᱟᱱᱟ, ᱱᱚᱣᱟᱛᱮᱧ ᱱᱚᱛᱮ ᱠᱷᱚᱱᱤᱧ ᱟᱹᱪᱩᱨ ᱟᱹᱜᱩᱭᱮᱫ ᱢᱮᱭᱟ᱾ ᱱᱚᱰᱮ ᱟᱵᱚᱣᱟᱜ ᱰᱚᱢᱤᱥᱟᱭᱤᱞ ᱯᱚᱞᱤᱥᱤ ᱵᱟᱹᱱᱩᱜᱼᱟ, ᱥᱛᱷᱟᱱᱤᱭᱚ ᱱᱤᱛᱤ ᱵᱟᱹᱱᱩᱜᱼᱟ᱾ ᱥᱛᱷᱟᱱᱤᱭᱚ ᱱᱤᱛᱤ ᱞᱟᱹᱜᱤᱫ ᱛᱮ ᱥᱚᱨᱠᱟᱨᱟᱜ ᱥᱴᱮᱱᱰ ᱦᱚᱸᱢ ᱟᱸᱡᱚᱢ ᱛᱤᱭᱳᱜ ᱟᱠᱟᱫ ᱜᱮᱭᱟ᱾ ᱥᱚᱨᱠᱟᱨ ᱪᱮᱫ ᱞᱮᱠᱟᱱ ᱥᱛᱷᱟᱱᱤᱭᱚ ᱱᱤᱛᱤ ᱵᱮᱱᱟᱣ ᱞᱮᱠᱷᱟᱱ ᱡᱷᱟᱲᱠᱷᱚᱸᱰ ᱨᱮᱭᱟᱜ ᱥᱛᱷᱟᱱᱤᱭᱚ ᱱᱤᱛᱤ ᱵᱚᱱ ᱢᱮᱱ ᱫᱟᱲᱮᱭᱟᱜᱼᱟ ᱚᱱᱟ ᱫᱚ? ᱢᱟᱱᱮ ᱰᱚᱢᱤᱥᱟᱭᱤᱞ ᱱᱤᱛᱤ᱾ ᱦᱳᱭ, ᱰᱚᱢᱤᱥᱟᱭᱤᱞ ᱱᱤᱛᱤ ᱤᱫᱤ ᱠᱟᱛᱮ ᱫᱚ ᱱᱤᱛᱚᱜ ᱢᱮᱱᱟᱜ ᱟᱠᱟᱫ ᱡᱮᱢᱚᱱ 1932 ᱨᱮᱭᱟᱜ ᱠᱷᱟᱛᱤᱭᱟᱱ, ᱦᱮᱸᱥᱮ, ᱥᱮ 1964 ᱨᱮᱭᱟᱜ ᱠᱷᱟᱛᱤᱭᱟᱱ᱾ ᱛᱚ ᱚᱱᱟ ᱨᱮ ᱫᱮᱠᱷᱚ, ᱰᱚᱢᱤᱥᱟᱭᱤᱞ ᱫᱚ ᱪᱮᱫ ᱠᱟᱱᱟ? ᱡᱟᱦᱟᱸ ᱱᱚᱰᱮᱱᱤᱡ ᱦᱚᱲ ᱠᱟᱱᱟᱭ, ᱡᱟᱦᱟᱱᱟᱜ ᱵᱟᱝ ᱡᱟᱦᱟᱸ ᱢᱤᱫᱴᱤᱡ ᱠᱨᱟᱭᱴᱮᱨᱤᱭᱟ ᱢᱟ ᱛᱟᱦᱮᱸ ᱫᱚᱨᱠᱟᱨᱚᱜ ᱠᱟᱱ ᱜᱮᱭᱟ ᱪᱮ? ᱦᱮᱸ, ᱪᱟᱦᱮ ᱠᱷᱟᱛᱤᱭᱟᱱ ᱛᱟᱦᱮᱱ, ᱪᱟᱦᱮ ᱡᱟᱦᱟᱱ ᱰᱮᱴ ᱛᱟᱹᱨᱤᱠᱷ᱾ ᱦᱳᱭ, ᱰᱮᱴ ᱛᱟᱦᱮᱱ, ᱛᱚᱵᱮ ᱱᱟ ᱛᱚ ᱦᱩᱭᱩᱜᱚᱜᱼᱟ᱾ ᱟᱨ ᱚᱱᱟ ᱢᱤᱫᱴᱤᱡ ᱰᱮᱴ, ᱢᱚᱱᱮ ᱠᱚᱨᱚ ᱱᱟᱣᱟ ᱢᱤᱫᱴᱤᱡ ᱦᱚᱲᱮ ᱦᱮᱡ ᱮᱱᱟᱭ, ᱩᱱᱤ ᱰᱮᱴ ᱮ ᱵᱮᱱᱟᱣ ᱠᱮᱫ ᱛᱮᱦᱮᱧ, ᱮᱱᱠᱷᱟᱱ ᱢᱤᱫᱴᱤᱡ ᱠᱟᱴ ᱚᱯᱷ ᱰᱮᱴ ᱢᱟ ᱛᱟᱦᱮᱸ ᱫᱚᱨᱠᱟᱨᱚᱜ ᱠᱟᱱ ᱜᱮᱭᱟ ᱡᱮ ᱱᱤᱱᱟᱹᱜ ᱫᱤᱱ ᱠᱷᱚᱱᱟᱜ ᱢᱟᱲᱟᱝ ᱠᱷᱚᱱᱟᱜ ᱡᱟᱦᱟᱸᱭ ᱱᱚᱰᱮ ᱢᱮᱱᱟᱜ ᱠᱚᱣᱟ, ᱩᱱᱠᱩ ᱫᱚ ᱱᱚᱰᱮ ᱨᱮᱱ ᱵᱟᱥᱤᱱᱫᱟ ᱠᱟᱱᱟ ᱠᱚ ᱥᱮ ᱱᱚᱰᱮ ᱨᱮᱱ ᱰᱚᱢᱤᱥᱟᱭᱤᱞ ᱠᱟᱱᱟ ᱠᱚ᱾ ᱛᱚ ᱰᱚᱢᱤᱥᱟᱭᱤᱞ ᱱᱤᱛᱤ ᱡᱩᱫᱤ ᱢᱮᱱ ᱞᱮᱠᱷᱟᱱ ᱡᱟᱦᱟᱱᱟᱜ ᱢᱤᱫᱴᱮᱡ ᱟᱫᱷᱟᱨ ᱢᱟ ᱫᱚᱨᱠᱟᱨᱚᱜ ᱠᱟᱱᱟ, ᱪᱟᱦᱮ 1932 ᱠᱷᱟᱛᱤᱭᱟᱱ ᱦᱩᱭᱩᱜ, ᱡᱟᱦᱟᱸ ᱜᱮ ᱦᱩᱭᱩᱜ᱾ ᱟᱪᱪᱷᱟ, ᱡᱩᱫᱤᱢ ᱢᱮᱱᱟ ᱡᱮ ᱟᱵᱚ ᱪᱮᱫᱟᱜ ᱰᱚᱢᱤᱥᱟᱭᱤᱞ ᱫᱚᱨᱠᱟᱨᱚᱜ ᱠᱟᱱᱟ, ᱱᱚᱣᱟ ᱞᱟᱹᱜᱤᱫ ᱫᱚᱨᱠᱟᱨᱚᱜ ᱠᱟᱱᱟ ᱡᱮ ᱟᱹᱫᱤᱵᱟᱹᱥᱤ ᱠᱚᱫᱚ ᱵᱷᱳᱞᱟ ᱵᱷᱟᱞᱟ ᱜᱮ ᱠᱳᱱᱳ ᱮᱡᱩᱠᱮᱴᱮᱰ ᱵᱟᱹᱱᱩᱜ ᱠᱚᱣᱟ᱾ ᱟᱨ ᱩᱱᱟᱹᱜ ᱠᱤᱥᱟᱹᱬ ᱦᱚᱸᱠᱚ ᱵᱟᱝ ᱠᱟᱱᱟ ᱠᱚ᱾ ᱵᱟᱦᱨᱮ ᱨᱮᱱ ᱦᱚᱲ ᱡᱩᱫᱤ ᱠᱚ ᱦᱟᱹᱵᱤᱜᱼᱟ, ᱮᱱᱠᱷᱟᱱ ᱚᱴᱳᱢᱮᱴᱤᱠ ᱱᱚᱰᱮᱱ ᱦᱚᱲ ᱪᱤᱠᱟᱹᱜ ᱟᱠᱚ? ᱢᱟᱭᱱᱚᱨᱤᱴᱤ ᱨᱮᱠᱚ ᱦᱤᱡᱩᱜᱼᱟ᱾ ᱟᱨ ᱥᱟᱶᱛᱮ ᱢᱟᱭᱱᱚᱨᱤᱴᱤ ᱥᱩᱢᱩᱝ ᱫᱚ ᱵᱟᱝ ᱜᱮ, ᱱᱚᱰᱮᱱ ᱚᱛ ᱦᱟᱥᱟ ᱠᱚᱠᱚ ᱟᱹᱠᱷᱨᱤᱧᱟ, ᱠᱤᱨᱤᱧᱟᱠᱚ᱾ ᱚᱱᱟᱛᱮ ᱪᱤᱠᱟᱹᱜᱼᱟ? ᱮᱸᱰᱮᱠᱷᱟᱱ ᱢᱟᱭᱜᱨᱮᱥᱚᱱ ᱦᱩᱭᱩᱜᱚᱜᱼᱟ ᱟᱨ ᱰᱤᱥᱯᱞᱮᱥᱢᱮᱱᱴ ᱟᱹᱰᱤ ᱥᱚᱛᱚ ᱦᱩᱭᱩᱜᱼᱟ᱾ ᱡᱩᱫᱤ ᱠᱚ ᱰᱤᱥᱯᱞᱮᱥᱚᱜᱼᱟ ᱠᱚ, ᱮᱸᱰᱮᱠᱷᱟᱱ ᱟᱠᱚᱣᱟᱜ ᱥᱟᱢᱟᱡᱤᱠ ᱵᱮᱵᱚᱥᱛᱷᱟ ᱜᱮ ᱨᱟᱹᱯᱩᱫᱚᱜᱼᱟ᱾ ᱢᱤᱫᱴᱮᱡ ᱥᱟᱢᱟᱨᱤᱧ ᱵᱟᱰᱟᱭᱟ ᱟᱢ ᱴᱷᱮᱱ ᱠᱷᱚᱱ, ᱛᱤᱱᱟᱹᱜ ᱞᱮᱠᱟᱱ ᱥᱟᱝᱵᱤᱫᱷᱟᱱᱤᱠ ᱯᱨᱟᱣᱫᱷᱟᱱ ᱨᱮᱭᱟᱜ ᱡᱷᱟᱲᱠᱷᱚᱸᱰ ᱨᱮ ᱩᱞᱞᱚᱝᱜᱷᱚᱱ ᱦᱩᱭ ᱠᱟᱱᱟ? ᱫᱮᱠᱷᱚ, ᱡᱷᱟᱲᱠᱷᱚᱸᱰ ᱨᱮ ᱩᱞᱞᱚᱝᱜᱷᱚᱱ ᱫᱚ ᱥᱟᱢᱟᱡᱤᱠ ᱵᱮᱵᱚᱥᱛᱷᱟ ᱞᱮᱠᱟᱛᱮ ᱠᱤᱪᱷᱩ ᱜᱟᱱ ᱦᱩᱭ ᱟᱠᱟᱱ ᱜᱮᱭᱟ᱾ ᱡᱮᱢᱚᱱ ᱱᱟᱦᱟᱜ ᱱᱚᱰᱮ ᱜᱤᱛᱤ ᱡᱷᱩᱯᱲᱤ ᱢᱟᱢᱞᱟ ᱢᱤᱫᱴᱤᱡ ᱢᱮᱱᱟᱜᱼᱟ, ᱣᱟᱴᱟᱨ ᱴᱨᱤᱴᱢᱮᱱᱴ ᱯᱞᱟᱱᱴ ᱵᱮᱱᱟᱜ ᱠᱟᱱᱟ᱾ ᱚᱱᱟ ᱫᱚ ᱯᱷᱤᱯᱛᱷ ᱥᱤᱰᱩᱞ ᱨᱮᱭᱟᱜ ᱯᱨᱟᱣᱫᱷᱟᱱ ᱩᱞᱞᱚᱝᱜᱷᱚᱱ ᱦᱩᱭ ᱟᱠᱟᱱᱟ᱾ ᱪᱮᱫ ᱞᱮᱠᱟᱛᱮ ᱩᱞᱞᱚᱝᱜᱷᱚᱱ ᱦᱩᱭ ᱟᱠᱟᱱᱟ? ᱡᱮ ᱯᱷᱤᱯᱛᱷ ᱥᱤᱰᱩᱞ ᱮᱨᱤᱭᱟ ᱨᱮᱫᱚ ᱡᱟᱦᱟᱸ ᱜᱮ ᱯᱨᱚᱡᱮᱠᱴ ᱦᱤᱡᱩᱜᱚᱜᱼᱟ, ᱪᱟᱦᱮ ᱥᱚᱨᱠᱟᱨᱤ ᱯᱨᱚᱡᱮᱠᱴ ᱦᱩᱭᱩᱜ, ᱪᱟᱦᱮ ᱯᱨᱟᱭᱵᱷᱮᱴ, ᱡᱟᱦᱟᱸ ᱜᱮ ᱯᱷᱮᱠᱴᱨᱤ ᱵᱮᱱᱟᱣ ᱥᱮ ᱡᱟᱦᱟᱱᱟᱜ ᱜᱮ ᱩᱱᱤ ᱯᱨᱚᱡᱮᱠᱴ ᱮ ᱵᱮᱱᱟᱣᱟ, ᱛᱚ ᱜᱨᱟᱢ ᱥᱚᱵᱷᱟ ᱨᱮ ᱚᱱᱩᱢᱚᱛᱤ ᱫᱚ ᱡᱟᱹᱨᱩᱨᱤ ᱠᱟᱱ ᱜᱮᱭᱟ᱾ ᱮᱠᱮ ᱜᱤᱫᱤ ᱡᱷᱩᱯᱲᱤ ᱡᱟᱦᱟᱸ ᱣᱟᱴᱟᱨ ᱴᱨᱤᱴᱢᱮᱱᱴ ᱯᱞᱟᱱᱴ ᱵᱮᱱᱟᱜ ᱠᱟᱱᱟ, ᱚᱱᱟ ᱫᱚ ᱜᱨᱟᱢ ᱥᱚᱵᱷᱟ ᱫᱚ ᱵᱟᱝ ᱦᱩᱭ ᱟᱠᱟᱱᱟ᱾ ᱟᱨ ᱫᱚᱥᱨᱟ, ᱯᱩᱨᱟᱹ ᱡᱷᱟᱲᱠᱷᱚᱸᱰ ᱨᱮ ᱟᱜᱟᱨ ᱱᱚᱝᱠᱟᱱ ᱯᱚᱨᱤᱥᱛᱷᱤᱛᱤ ᱵᱟᱝ, ᱢᱤᱫᱴᱤᱡ ᱩᱫᱟᱦᱚᱨᱚᱱ ᱤᱧ ᱮᱢᱮᱫ, ᱦᱮᱸ ᱪᱮ, ᱚᱱᱠᱟ ᱜᱮ ᱟᱹᱰᱤ ᱜᱟᱱ ᱦᱩᱭᱩᱜ ᱠᱟᱱᱟ᱾ ᱮᱱᱠᱷᱟᱱ ᱡᱮᱢᱚᱱ ᱱᱟᱦᱟᱜ ᱡᱚᱜᱽᱯᱟᱞ ᱥᱤᱝ ᱡᱟᱡᱽᱢᱮᱱᱴ ᱫᱚ ᱱᱚᱣᱟᱭ ᱢᱮᱱ ᱟᱠᱟᱫᱼᱟ, ᱥᱩᱯᱨᱤᱢ ᱠᱳᱨᱴ ᱨᱮᱭᱟᱜ ᱡᱟᱡᱽᱢᱮᱱᱴ ᱠᱟᱱᱟ, ᱡᱮ ᱡᱟᱦᱟᱸ ᱛᱤᱱᱟᱹᱜ ᱜᱮ ᱢᱚᱱᱮ ᱠᱚᱨᱚ ᱯᱟᱵᱽᱞᱤᱠ ᱯᱞᱮᱥᱮᱥ ᱢᱮᱱᱟᱜᱼᱟ, ᱢᱟᱲᱜᱷᱟᱴᱤ ᱦᱩᱭᱱᱟ, ᱫᱷᱚᱨᱚᱢ ᱥᱛᱷᱟᱱ ᱦᱩᱭᱱᱟ, ᱪᱟᱨᱟᱜᱟ ᱦᱩᱭᱱᱟ, ᱦᱮᱸ ᱪᱮ, ᱴᱚᱢᱴᱚᱢ ᱥᱴᱮᱱᱰ ᱠᱚ ᱦᱩᱭᱱᱟ, ᱚᱱᱟ ᱨᱮᱫᱚ ᱠᱚᱱᱥᱴᱨᱟᱠᱥᱚᱱ ᱫᱚ ᱵᱟᱭ ᱦᱩᱭ ᱫᱟᱲᱮᱭᱟᱜᱼᱟ᱾ ᱡᱟᱦᱟᱸ ᱞᱮᱠᱟ ᱯᱟᱨᱢᱟᱱᱮᱱᱴ ᱠᱚᱱᱥᱴᱨᱟᱠᱥᱚᱱ ᱫᱚ ᱵᱟᱭ ᱦᱩᱭ ᱫᱟᱲᱮᱭᱟᱜᱼᱟ᱾ ᱟᱨ ᱱᱚᱰᱮ ᱵᱮᱱᱟᱜ ᱠᱟᱱᱟ᱾ ᱟᱪᱪᱷᱟ, ᱚᱱᱠᱟ ᱜᱮ ᱡᱩᱫᱤ ᱟᱵᱚ ᱵᱚᱱ ᱧᱮᱞᱟ ᱡᱷᱟᱲᱠᱷᱚᱸᱰ ᱨᱮ, ᱱᱚᱜᱼᱚ ᱱᱚᱝᱠᱟᱱ ᱟᱹᱰᱤ ᱜᱟᱱ, ᱡᱮᱢᱚᱱ ᱱᱟᱦᱟᱜ ᱡᱟᱦᱟᱸ ᱜᱮ ᱢᱤᱫᱴᱤᱡ ᱥᱟᱝᱵᱤᱫᱷᱟᱱᱤᱠ ᱚᱫᱷᱤᱠᱟᱨ ᱛᱟᱵᱚᱱ ᱢᱮᱱᱟᱜᱼᱟ, ᱦᱮᱸ ᱪᱮ, ᱥᱟᱝᱵᱤᱫᱷᱟᱱᱤᱠ ᱚᱫᱷᱤᱠᱟᱨ ᱡᱟᱦᱟᱸ ᱟᱠᱚ ᱧᱟᱢ ᱫᱚᱨᱠᱟᱨ ᱠᱟᱱᱟ, ᱯᱷᱤᱯᱛᱷ ᱥᱤᱰᱩᱞ ᱨᱮ ᱡᱟᱦᱟᱸ ᱯᱨᱟᱣᱫᱷᱟᱱ ᱢᱮᱱᱟᱜᱼᱟ, ᱛᱚ ᱚᱱᱟ ᱯᱨᱟᱣᱫᱷᱟᱱ ᱫᱚ ᱴᱷᱤᱠ ᱢᱚᱛᱚ ᱞᱟᱹᱜᱩ ᱫᱚ ᱵᱟᱝ ᱦᱩᱭᱩᱜ ᱠᱟᱱᱟ᱾ ᱦᱮᱸ ᱪᱮ, ᱡᱮᱢᱚᱱ ᱱᱟᱦᱟᱜ ᱢᱤᱫᱴᱤᱡ ᱴᱨᱟᱭᱵᱮᱞᱥ ᱠᱚ, ᱡᱮᱢᱚᱱ ᱱᱟᱦᱟᱜ ᱡᱚᱛᱚ ᱠᱷᱚᱱᱟᱜ ᱢᱟᱲᱟᱝ ᱵᱚᱱ ᱧᱮᱞᱟ ᱦᱟᱥᱟ ᱤᱫᱤ ᱠᱟᱛᱮ, ᱯᱷᱤᱯᱛᱷ ᱥᱤᱰᱩᱞ ᱨᱮ ᱱᱚᱣᱟ ᱯᱨᱟᱣᱫᱷᱟᱱ ᱢᱮᱱᱟᱜᱼᱟ ᱡᱮ ᱥᱤᱰᱩᱞ ᱮᱨᱤᱭᱟ ᱨᱮᱫᱚ ᱦᱟᱥᱟ ᱮᱞᱚᱴᱢᱮᱱᱴ ᱫᱚ ᱥᱤᱨᱯ ᱟᱨ ᱥᱤᱨᱯ ᱟᱹᱫᱤᱵᱟᱹᱥᱤ ᱠᱚᱜᱮ ᱠᱚ ᱧᱟᱢᱟ᱾ ᱢᱟᱱᱮ ᱦᱟᱥᱟ ᱮᱞᱚᱴᱢᱮᱱᱴ ᱫᱚ ᱮᱴᱟᱜ ᱠᱚᱫᱚ ᱡᱟᱦᱟᱸᱭ ᱵᱟᱦᱨᱤ ᱠᱟᱱᱟ ᱠᱚ, ᱡᱮ ᱟᱫᱟᱨ ᱫᱮᱱ ᱥᱤᱰᱩᱞ ᱴᱨᱟᱭᱤᱵᱥ, ᱩᱱᱟᱹᱜ ᱧᱩᱛᱩᱢ ᱫᱚ ᱵᱟᱭ ᱮᱞᱚᱴᱚᱜᱼᱟ᱾ ᱜᱚᱴᱟ ᱜᱮ ᱯᱩᱨᱟᱹ ᱡᱷᱟᱲᱠᱷᱚᱸᱰ ᱨᱮ ᱡᱩᱫᱤ ᱵᱚᱱ ᱧᱮᱞᱟ, ᱟᱹᱰᱤ ᱜᱟᱱ ᱡᱟᱭᱜᱟ ᱨᱮ ᱡᱟᱦᱟᱸ ᱠᱟᱱᱟ ᱦᱟᱥᱟ, ᱚᱱᱟ ᱢᱟ ᱥᱚᱨᱠᱟᱨ ᱦᱚᱸᱭ ᱦᱟᱹᱴᱤᱧᱮᱫ ᱠᱟᱱ, ᱥᱚᱨᱠᱟᱨ ᱦᱚᱸᱭ ᱮᱢᱟ ᱠᱚ ᱠᱟᱱᱟ᱾ ᱥᱚᱨᱠᱟᱨ ᱦᱚᱸᱭ ᱮᱢᱟ ᱠᱚ ᱠᱟᱱᱟ᱾ ᱵᱚᱞᱮ ᱵᱟᱝ, ᱦᱤᱡᱩᱜ ᱯᱮ ᱱᱚᱰᱮ, ᱱᱚᱰᱮ ᱩᱫᱽᱭᱳᱜᱽ ᱞᱟᱜᱟᱣ ᱯᱮ, ᱛᱚ ᱱᱚᱰᱮ ᱱᱚᱣᱟ ᱠᱚᱱᱥᱴᱨᱟᱠᱥᱚᱱ ᱯᱮ, ᱤᱱᱰᱟᱥᱴᱨᱤᱭᱟᱞ ᱯᱟᱨᱠ ᱵᱮᱱᱟᱣ ᱯᱮ᱾ ᱤᱱᱟᱹ ᱠᱷᱟᱱ ᱵᱟᱝᱢᱟ ᱱᱚᱣᱟ ᱢᱟ ᱯᱷᱤᱯᱛᱷ ᱥᱤᱰᱩᱞ ᱨᱮ ᱩᱞᱞᱚᱝᱜᱷᱚᱱ ᱠᱟᱱᱟ, ᱠᱚᱢᱯᱞᱤᱴ ᱱᱚᱣᱟ ᱫᱚ ᱵᱷᱟᱭᱳᱞᱮᱥᱚᱱ ᱠᱟᱱᱟ᱾ ᱨᱟᱡᱽᱵᱷᱚᱵᱚᱱ ᱡᱮᱢᱚᱱ, ᱦᱚᱸ᱾ ᱦᱟᱥᱟ ᱫᱚ ᱱᱚᱰᱮ ᱫᱚ ᱮᱴᱟᱜ ᱦᱚᱲ ᱫᱚ ᱵᱟᱭ ᱦᱟᱛᱟᱣ ᱫᱟᱲᱮᱭᱟᱜᱼᱟ, ᱯᱷᱤᱯᱛᱷ ᱥᱤᱰᱩᱞ ᱠᱮ ᱢᱩᱛᱟᱵᱤᱠ᱾ ᱤᱱᱟᱹ ᱠᱷᱟᱱ ᱫᱚ ᱡᱩᱫᱤ ᱵᱟᱭ ᱦᱟᱛᱟᱣ ᱫᱟᱲᱮᱭᱟᱜᱼᱟ, ᱤᱱᱟᱹ ᱠᱷᱟᱱ ᱥᱚᱨᱠᱟᱨ ᱪᱮᱫ ᱞᱮᱠᱟᱛᱮ ᱩᱱᱤ ᱫᱚ ᱦᱟᱥᱟ ᱮᱢᱟᱭ ᱠᱟᱱᱟᱭ ᱯᱷᱮᱠᱴᱨᱤ ᱵᱟᱭᱴᱷᱟᱣ ᱞᱟᱹᱜᱤᱫ? ᱟᱹᱰᱤᱜᱟᱱ ᱠᱚᱞᱚᱱᱤ ᱵᱮᱱᱟᱜ ᱠᱟᱱᱟ, ᱧᱮᱞᱮᱜᱼᱟ ᱵᱚᱱ ᱨᱟᱸᱪᱤ, ᱡᱟᱢᱥᱮᱫᱽᱯᱩᱨ, ᱫᱩᱢᱠᱟ ᱠᱚᱨᱮ ᱦᱚᱸ᱾ ᱵᱟᱦᱨᱮ ᱦᱚᱲ, ᱟᱹᱰᱤᱜᱟᱱ ᱦᱚᱲ ᱦᱟᱥᱟ ᱠᱤᱨᱤᱧ ᱠᱟᱛᱮ ᱢᱮᱱᱟᱜ ᱠᱚᱣᱟ᱾ ᱮᱱᱠᱷᱟᱱ ᱪᱮᱫ ᱞᱮᱠᱟᱛᱮ ᱩᱱᱠᱩ ᱫᱚ ᱦᱟᱥᱟ ᱠᱚ ᱦᱟᱛᱟᱣ ᱠᱮᱜᱼᱟ? ᱡᱚᱵᱠᱤ ᱥᱚᱝᱵᱤᱫᱷᱟᱱ ᱨᱮᱫᱚ ᱵᱟᱦᱨᱮ ᱦᱚᱲ ᱦᱟᱥᱟ ᱜᱮ ᱵᱟᱭ ᱦᱟᱛᱟᱣ ᱫᱟᱲᱮᱭᱟᱜᱼᱟ, ᱩᱱᱤᱭᱟᱜ ᱦᱟᱥᱟ ᱠᱤᱨᱤᱧ ᱨᱮᱭᱟᱜ ᱚᱫᱷᱤᱠᱟᱨ ᱜᱮ ᱵᱟᱹᱱᱩᱜ ᱛᱟᱭᱟ᱾ ᱛᱮᱦᱮᱧ ᱡᱩᱫᱤ ᱩᱱᱤ ᱦᱟᱥᱟ ᱠᱤᱨᱤᱧ ᱠᱟᱛᱮ ᱢᱮᱱᱟᱭᱟ, that means ᱩᱱᱤ ᱫᱚ ᱥᱚᱝᱵᱤᱫᱷᱟᱱᱮ ᱵᱷᱟᱭᱳᱞᱮᱴ ᱟᱠᱟᱫᱼᱟᱭ᱾ ᱚᱱᱠᱟ ᱵᱚᱱ ᱧᱮᱞ ᱠᱷᱟᱱ ᱢᱟ ᱜᱚᱴᱟ ᱡᱷᱟᱲᱠᱷᱚᱸᱰ ᱨᱮᱢᱟ ᱥᱚᱝᱵᱤᱫᱷᱟᱱ ᱨᱮᱭᱟᱜ ᱠᱳᱭ ᱚᱥᱛᱤᱛᱣᱚ ᱜᱮ ᱵᱟᱝ ᱧᱮᱞᱚᱜᱼᱟ᱾ ᱥᱚᱝᱵᱤᱫᱷᱟᱱ ᱨᱮ ᱠᱳᱱᱳ ᱚᱥᱛᱤᱛᱣᱚ ᱜᱮ ᱵᱟᱝ ᱧᱮᱞᱚᱜ ᱠᱟᱱᱟ᱾ ᱯᱷᱤᱯᱛᱷ ᱥᱤᱰᱩᱞ ᱨᱮ ᱯᱨᱟᱣᱫᱷᱟᱱ ᱢᱟ ᱮᱠᱫᱚᱢ ᱜᱮ ᱵᱟᱝ ᱧᱮᱞᱚᱜ ᱠᱟᱱᱟ᱾ CNT act ᱢᱮᱱᱟᱜᱼᱟ, ᱥᱟᱱᱛᱟᱲ ᱯᱟᱨᱜᱟᱱᱟ ᱴᱮᱱᱮᱱᱥᱤ ᱮᱠᱴ ᱢᱮᱱᱟᱜᱼᱟ᱾ ᱚᱱᱟ ᱨᱮ ᱪᱮᱫ ᱞᱮᱠᱟ ᱦᱩᱭᱩᱜ ᱠᱟᱱᱟ ᱡᱮ CNT act ᱡᱟᱦᱟᱸ ᱮᱞᱟᱠᱟ ᱨᱮ ᱞᱟᱹᱜᱩᱜᱼᱟ, ᱚᱱᱟ ᱮᱞᱟᱠᱟ ᱨᱮᱫᱚ ᱥᱤᱰᱩᱞ ᱴᱨᱟᱭᱤᱵᱥ ᱟᱜ ᱦᱟᱥᱟ ᱠᱚᱫᱚ ᱵᱟᱝ ᱠᱤᱨᱤᱧ ᱟᱹᱠᱷᱨᱤᱧᱚᱜᱼᱟ᱾ ᱥᱤᱰᱩᱞ ᱴᱨᱟᱭᱤᱵᱥ ᱜᱮ ᱦᱟᱛᱟᱣ ᱫᱟᱲᱮᱭᱟᱜᱼᱟᱭ᱾ ᱟᱨ ᱚᱱᱟ ᱦᱚᱸ ᱩᱱᱤ ᱥᱤᱰᱩᱞ ᱴᱨᱟᱭᱤᱵᱥ ᱜᱮ ᱦᱟᱛᱟᱣ ᱫᱟᱲᱮᱭᱟᱜᱼᱟᱭ ᱡᱟᱦᱟᱸᱭ ᱚᱱᱟ ᱛᱷᱟᱱᱟ ᱮᱨᱤᱭᱟ ᱨᱤᱱᱤᱡ ᱠᱟᱱᱟᱭ᱾ ᱮᱱᱠᱷᱟᱱ ᱱᱤᱛᱚᱜ ᱵᱚᱱ ᱧᱮᱞᱟ ᱡᱮ ᱵᱟᱦᱨᱮ ᱨᱮᱱ ᱦᱚᱲ ᱛᱟᱠᱚ ᱫᱚ ᱯᱩᱨᱟᱹ ᱢᱮᱱᱟᱜ ᱠᱚᱣᱟ᱾ ᱡᱟᱢᱥᱮᱫᱽᱯᱩᱨ ᱨᱮᱜᱮ ᱵᱚᱱ ᱧᱮᱞᱟ, ᱯᱩᱨᱟᱹ ᱠᱚ ᱯᱮᱨᱮᱡ ᱪᱟᱵᱟᱭᱮᱱᱟ ᱵᱟᱦᱨᱮ ᱨᱮᱱ ᱦᱚᱲ, ᱟᱨ ᱡᱮᱛᱮ ᱟᱹᱫᱤᱵᱟᱹᱥᱤ ᱦᱟᱥᱟ ᱪᱮᱛᱟᱱ ᱨᱮ ᱠᱚ ᱚᱲᱟᱜ ᱟᱠᱟᱱᱟ᱾ ᱨᱟᱡᱽᱱᱤᱛᱤ ᱟᱨ ᱥᱚᱛᱛᱟ ᱢᱚᱱ ᱜᱮᱭᱟᱭ, ᱛᱷᱤᱨ ᱟᱠᱟᱱᱟᱭ᱾ ᱦᱳᱭ, ᱨᱟᱡᱽᱱᱤᱛᱤ ᱟᱨ ᱡᱟᱦᱟᱸ ᱥᱚᱛᱛᱟ, ᱟᱨ ᱡᱩᱫᱤ ᱵᱚᱱ ᱧᱮᱞᱟ ᱨᱟᱡᱽᱱᱤᱛᱤᱭᱟᱜ ᱠᱟᱹᱴᱤᱡ ᱠᱟᱛᱷᱟ ᱢᱮᱱ ᱧᱚᱜ, ᱰᱷᱮᱨ ᱫᱚ ᱵᱟᱹᱧ ᱢᱮᱱᱟ᱾ ᱟᱵᱚ ᱛᱮᱦᱮᱧ ᱵᱷᱳᱴ ᱵᱚᱱ ᱮᱢᱮᱜᱼᱟ, ᱟᱨ ᱩᱱᱤ ᱜᱮ ᱫᱟᱲᱮᱭᱟᱜᱼᱟ ᱡᱟᱦᱟᱸ ᱢᱮᱡᱚᱨᱤᱴᱤ ᱵᱷᱳᱴ ᱮ ᱧᱟᱢᱟ᱾ ᱮᱱᱠᱷᱟᱱ ᱱᱚᱝᱠᱟᱱ ᱱᱚᱝᱠᱟᱱ ᱪᱷᱮᱛᱨᱚ ᱢᱮᱱᱟᱜᱼᱟ ᱡᱟᱦᱟᱸ ᱨᱮ ᱟᱠᱚ ᱠᱚ, ᱢᱟᱱᱮ, ᱱᱚᱱ ᱴᱨᱟᱭᱤᱵᱥ ᱠᱚᱣᱟᱜ ᱵᱷᱳᱴ ᱰᱷᱮᱨ ᱜᱮᱭᱟ, ᱟᱨ ᱩᱱᱠᱩ ᱫᱚ ᱜᱟᱭᱨ ᱠᱟᱹᱱᱩᱱᱤ ᱛᱟᱹᱨᱤᱠᱟ ᱛᱮ ᱚᱸᱰᱮ ᱠᱚ ᱵᱟᱥᱟᱣ ᱟᱠᱟᱱᱟ ᱠᱚ᱾ ᱮᱱᱠᱷᱟᱱ ᱡᱩᱫᱤ ᱵᱷᱳᱴ ᱮ ᱡᱤᱛᱟᱹᱜ ᱠᱟᱱᱟᱭ ᱩᱱᱠᱩᱣᱟᱜ ᱵᱷᱳᱴ ᱛᱮ ᱡᱟᱦᱟᱸᱭ ᱠᱮᱱᱰᱤᱰᱮᱴ, ᱮᱱᱠᱷᱟᱱ ᱩᱱᱤ ᱢᱟ ᱩᱱᱠᱩᱣᱟᱜ ᱜᱮ ᱠᱟᱛᱷᱟᱭᱟ ᱥᱮ, ᱡᱟᱦᱟᱸᱭ ᱵᱷᱳᱴ ᱨᱟᱡᱽᱱᱤᱛᱤᱭᱟ᱾ ᱩᱱᱠᱩᱣᱟᱜ ᱜᱮ ᱱᱤᱭᱚᱢ ᱮ ᱵᱮᱱᱟᱣᱟ, ᱩᱱᱠᱩ ᱞᱟᱹᱜᱤᱫ ᱜᱮ ᱠᱟᱹᱢᱤᱭᱟ᱾ ᱩᱱᱠᱩ ᱠᱟᱹᱢᱤᱭᱟ᱾ ᱮᱱᱠᱷᱟᱱ ᱩᱱᱤ ᱫᱚ ᱵᱟᱭ ᱢᱮᱱᱟ ᱡᱮ, "ᱵᱟᱝᱟ ᱵᱷᱟᱭ, ᱡᱟᱦᱟᱸ ᱛᱤᱱᱟᱹᱜ ᱜᱮ ᱵᱟᱦᱨᱮ ᱨᱮᱱ ᱦᱚᱲ ᱱᱚᱰᱮ ᱠᱷᱚᱱ ᱠᱟᱱᱟ, ᱟᱯᱮ ᱫᱚ ᱜᱟᱭᱨ ᱠᱟᱹᱱᱩᱱᱤ ᱛᱚᱨ ᱛᱮ ᱱᱚᱰᱮ ᱯᱮ ᱵᱟᱥᱟᱣ ᱠᱟᱱᱟ", ᱫᱚ ᱵᱟᱭ ᱢᱮᱱᱟ᱾ ᱪᱮᱫ ᱞᱟᱹᱜᱤᱫ ᱩᱱᱠᱩᱣᱟᱜ ᱵᱷᱳᱴ ᱛᱮ ᱫᱟᱲᱮᱭᱟᱜ ᱠᱟᱱᱟ? ᱨᱟᱡᱽᱵᱷᱚᱵᱚᱱ ᱨᱮᱭᱟᱜ ᱵᱷᱩᱢᱤᱠᱟ ᱪᱮᱫ ᱮᱢ ᱢᱮᱱᱟ ᱡᱷᱟᱲᱠᱷᱚᱸᱰ ᱨᱮ ᱯᱷᱤᱯᱛᱷ ᱥᱤᱰᱩᱞ ᱨᱮ? ᱨᱟᱡᱽᱵᱷᱚᱵᱚᱱᱟᱜ, ᱨᱟᱡᱽᱯᱟᱞᱟᱜ ᱵᱷᱩᱢᱤᱠᱟ ᱪᱮᱫ ᱞᱮᱠᱟᱢ ᱧᱮᱞ ᱮᱫᱟ? ᱵᱟᱝ, ᱨᱟᱡᱽᱯᱟᱞ ᱫᱚ ᱥᱤᱰᱩᱞ ᱮᱨᱤᱭᱟ ᱨᱤᱱᱤᱡ ᱫᱚ ᱢᱟᱱᱮ ᱜᱟᱨᱡᱮᱱ ᱠᱟᱱᱟᱭ᱾ ᱱᱚᱣᱟ ᱫᱚ ᱨᱟᱡᱽ ᱢᱮᱱᱠᱷᱟᱱ ᱜᱟᱨᱡᱮᱱᱥᱤᱯ ᱵᱟᱝ ᱧᱮᱞᱚᱜ ᱠᱟᱱᱟ᱾ ᱵᱟᱝ, ᱨᱟᱡᱽᱯᱟᱞᱟᱜ ᱡᱟᱦᱟᱸ ᱨᱳᱞ, ᱚᱱᱟ ᱵᱷᱟᱜᱮ ᱫᱚ ᱵᱟᱝ ᱧᱮᱞᱚᱜ ᱠᱟᱱᱟ᱾ ᱩᱱᱤᱭᱟᱜ ᱡᱟᱦᱟᱸ ᱟᱡᱟᱜ ᱢᱤᱫᱴᱤᱡ ᱥᱤᱰᱩᱞ ᱮᱨᱤᱭᱟ ᱤᱫᱤ ᱠᱟᱛᱮ ᱟᱡᱟᱜ ᱡᱟᱦᱟᱸ ᱯᱟᱣᱟᱨ ᱢᱮᱱᱟᱜᱼᱟ, ᱜᱟᱨᱡᱮᱱ ᱠᱟᱱᱟᱭ᱾ ᱥᱤᱰᱩᱞ ᱮᱨᱤᱭᱟ ᱨᱮᱫᱚ ᱵᱟᱨᱭᱟ ᱜᱮ ᱜᱟᱨᱡᱮᱱ ᱢᱮᱱᱟᱜᱼᱟ, ᱨᱟᱡᱽᱡᱚᱯᱟᱞ, ᱚᱱᱟ ᱪᱮᱛᱟᱱ ᱫᱚ ᱯᱨᱮᱥᱤᱰᱮᱱᱴ᱾ ᱛᱚ ᱚᱱᱟ ᱦᱤᱥᱟᱹᱵ ᱛᱮ ᱡᱟᱦᱟᱸ ᱢᱤᱫᱴᱤᱡ ᱨᱟᱡᱽᱯᱟᱞ ᱜᱟᱭᱤᱰᱞᱟᱭᱤᱱ ᱮᱢᱚᱜ ᱫᱚᱨᱠᱟᱨᱚᱜ ᱠᱟᱱᱟ, ᱡᱮᱢᱚᱱ ᱯᱷᱤᱯᱛᱷ ᱥᱤᱰᱩᱞ ᱨᱮᱭᱟᱜ 5 ᱯᱮᱨᱟᱜᱨᱟᱯᱷ ᱡᱩᱫᱤ ᱵᱚᱱ ᱧᱮᱞᱟ, ᱦᱮᱸ ᱪᱮ, law applicable to the schedule area, ᱡᱮ ᱱᱚᱣᱟ ᱫᱚ ᱯᱤᱭᱳᱨᱞᱤ ᱜᱚᱵᱷᱚᱨᱱᱚᱨᱟᱜ ᱡᱩᱨᱤᱥᱰᱤᱠᱥᱚᱱ ᱨᱮ ᱦᱤᱡᱩᱜ ᱠᱟᱱᱟ᱾ ᱛᱚ ᱜᱚᱵᱷᱚᱨᱱᱚᱨ ᱱᱚᱣᱟ ᱧᱮᱞ ᱫᱟᱲᱮᱭᱟᱜᱼᱟᱭ ᱡᱮ ᱟᱹᱫᱤᱵᱟᱹᱥᱤ ᱠᱚᱣᱟᱜ ᱦᱟᱥᱟ ᱮᱴᱟᱜ ᱦᱚᱲ ᱨᱮ ᱦᱟᱥᱛᱟᱱᱛᱚᱨᱤᱛᱚᱜ ᱠᱟᱱᱟ ᱥᱮ ᱵᱟᱝᱟ᱾ ᱟᱨ ᱩᱱᱤᱭᱟᱜ ᱢᱮᱫ ᱞᱟᱛᱟᱨ ᱨᱮᱜᱮ ᱥᱟᱱᱟᱢ ᱠᱟᱹᱢᱤ ᱦᱩᱭᱱᱟ, ᱦᱟᱥᱛᱟᱱᱛᱚᱨᱤᱛ ᱦᱚᱸ ᱦᱩᱭᱱᱟ᱾ ᱟᱭᱢᱟ ᱟᱭᱢᱟ ᱥᱟᱨᱦᱟᱣ ᱴᱨᱟᱭᱤᱵᱽ ᱴᱤᱵᱷᱤ ᱥᱚᱸᱜᱮ ᱱᱚᱣᱟ ᱜᱟᱞᱢᱟᱨᱟᱣ ᱞᱟᱹᱜᱤᱫ, ᱱᱚᱣᱟ ᱚᱠᱛᱮ ᱮᱢᱚᱜ ᱞᱟᱹᱜᱤᱫ᱾ ᱛᱚᱵᱚᱱ ᱟᱸᱡᱚᱢ ᱠᱮᱫᱮᱭᱟ, ᱥᱚᱸᱜᱮ ᱛᱟᱦᱮᱸ ᱠᱟᱱᱟᱭ ᱢᱟᱹᱡᱷᱤ ᱡᱩᱵᱽᱨᱟᱡᱽ ᱴᱩᱰᱩ, ᱚᱠᱚᱭ ᱥᱚᱸᱜᱮ ᱥᱚᱝᱵᱤᱫᱷᱟᱱ ᱨᱮᱭᱟᱜ ᱤᱧ ᱠᱟᱛᱷᱟᱭᱮᱫ ᱠᱟᱱ ᱛᱟᱦᱮᱱᱟ᱾ ᱥᱟᱢᱟᱡᱤᱠ ᱥᱚᱝᱵᱤᱫᱷᱟᱱ, ᱭᱟᱱᱤ ᱟᱵᱚᱣᱟᱜ ᱥᱟᱱᱛᱷᱟᱞᱟᱜ ᱥᱚᱝᱵᱤᱫᱷᱟᱱ ᱦᱚᱸ, ᱚᱠᱟ ᱫᱚ ᱢᱟᱹᱡᱷᱤ ᱯᱟᱨᱜᱟᱱᱟ ᱢᱟᱦᱟᱞ ᱭᱟ ᱥᱟᱢᱟᱡᱤᱠ ᱥᱚᱝᱜᱚᱴᱷᱚᱱ ᱦᱚᱛᱮᱛᱮ ᱚᱱᱟ ᱥᱚᱝᱵᱤᱫᱷᱟᱱ ᱭᱟ ᱚᱱᱟ ᱱᱤᱛᱤ, ᱚᱱᱟ ᱞᱚ ᱠᱟᱹᱱᱩᱱ ᱵᱚ ᱞᱟᱹᱜᱩᱱ ᱯᱟᱞᱚᱱᱮᱫ ᱠᱟᱱ, ᱟᱨ ᱢᱤᱫᱴᱮᱱ ᱥᱚᱝᱵᱤᱫᱷᱟᱱ ᱚᱠᱟ ᱫᱚ ᱥᱚᱝᱥᱚᱫ ᱨᱮ ᱵᱮᱱᱟᱣ ᱟᱠᱟᱱ ᱚᱱᱟ ᱥᱚᱝᱵᱤᱫᱷᱟᱱ᱾ ᱢᱮᱱᱠᱷᱟᱱ ᱥᱚᱝᱵᱤᱫᱷᱟᱱ, ᱥᱟᱢᱟᱡᱤᱠ ᱥᱚᱝᱵᱤᱫᱷᱟᱱ ᱛᱮᱜᱮ ᱚᱱᱟ ᱥᱚᱝᱵᱤᱫᱷᱟᱱ ᱦᱚᱸ ᱵᱟᱪᱷᱟᱣ ᱛᱟᱦᱮᱱᱟ, ᱭᱟᱱᱤ ᱫᱮᱥ ᱨᱮᱭᱟᱜ ᱥᱚᱝᱵᱤᱫᱷᱟᱱ ᱦᱚᱸ ᱵᱟᱪᱷᱟᱣ ᱛᱟᱦᱮᱱᱟ᱾ ᱢᱮᱱᱠᱷᱟᱱ ᱡᱷᱟᱲᱠᱷᱚᱸᱰ ᱨᱮ ᱚᱱᱟ ᱥᱚᱝᱵᱤᱫᱷᱟᱱ ᱫᱚ ᱥᱤᱨᱯ ᱠᱤᱛᱟᱹᱵ ᱨᱮᱜᱮ ᱛᱟᱦᱮᱸᱭᱮᱱᱟ, ᱚᱛ ᱨᱮᱫᱚ ᱵᱟᱝ ᱧᱮᱞ ᱧᱟᱢ ᱞᱮᱱᱟ, ᱭᱟ ᱚᱛ ᱨᱮᱫᱚ ᱥᱚᱝᱵᱤᱫᱷᱟᱱ ᱨᱮᱭᱟᱜ ᱚᱠᱟ ᱯᱨᱟᱣᱫᱷᱟᱱ ᱢᱮᱱᱟᱜᱼᱟ, ᱚᱱᱟ ᱯᱨᱟᱣᱫᱷᱟᱱ ᱫᱚ ᱵᱟᱝ ᱞᱟᱹᱜᱩ ᱞᱮᱱᱟ᱾ ᱛᱚᱵᱮ ᱱᱤᱱᱟᱹᱜ ᱜᱮ ᱱᱚᱣᱟ ᱥᱳ ᱨᱮ᱾ ᱫᱟᱨᱟᱭ ᱫᱚᱢ ᱟᱨᱦᱚᱸ ᱱᱟᱣᱟ ᱯᱮᱲᱟ ᱥᱚᱸᱜᱮ ᱟᱨᱦᱚᱸ ᱱᱚᱣᱟ ᱥᱳ ᱨᱮ ᱟᱯᱮ ᱴᱷᱮᱱᱤᱧ ᱦᱟᱹᱡᱤᱨᱚᱜᱼᱟ᱾ ᱩᱱᱟᱹᱜ ᱦᱟᱹᱵᱤᱡ ᱤᱢᱟᱹᱧ ᱯᱮ ᱚᱠᱛᱮ᱾ ᱡᱚᱦᱟᱨ᱾